ᱨᱮᱱ ᱟᱹᱫᱤᱵᱟᱹᱥᱤ ᱦᱚᱲ ᱦᱩᱭ ᱠᱟᱛᱮ ᱟᱹᱫᱤᱵᱟᱹᱥᱤ ᱵᱟᱧᱪᱟᱣ ᱠᱚᱢᱤᱴᱤ ᱛᱮᱦᱮᱧ ᱢᱤᱫᱴᱮᱱ ᱵᱷᱩᱞ ᱤᱱᱯᱷᱚᱨᱢᱮᱥᱚᱱ ᱮᱢ ᱠᱟᱛᱮ ᱟᱹᱫᱤᱵᱟᱹᱥᱤ ᱫᱩᱱᱤᱭᱟᱹ ᱦᱚᱲ ᱴᱷᱮᱱ ᱯᱮ ᱠᱷᱟᱨᱟᱯ ᱨᱮᱱᱟᱜ ᱯᱮ ᱪᱮᱥᱴᱟᱭᱮᱫᱟ, ᱛᱟᱦᱞᱮ ᱫᱤᱠᱩ ᱠᱚᱫᱚ ᱪᱮᱫ ᱠᱚ ᱪᱤᱠᱟᱹᱭᱟ? ᱫᱤᱠᱩ ᱠᱚᱢᱟ ᱦᱚᱨ ᱟᱯᱮ ᱜᱮᱯᱮ ᱩᱫᱩᱜ ᱟᱠᱚ ᱠᱟᱱᱟ᱾ ᱫᱤᱠᱩ ᱠᱚ ᱦᱚᱨ ᱟᱯᱮ ᱜᱮᱯᱮ ᱩᱫᱩᱜ ᱟᱠᱚ ᱠᱟᱱᱟ᱾ ᱛᱮᱦᱮᱧ ᱢᱟᱦᱟᱛᱚ ᱠᱚ ᱮᱥᱴᱤ ᱞᱟᱹᱜᱤᱫ ᱱᱤᱭᱟᱹ ᱠᱷᱟᱹᱛᱤᱨ ᱜᱮᱠᱚ ᱫᱚᱱ ᱮᱫᱟ ᱡᱮ ᱟᱵᱚ ᱵᱟᱵᱚᱱ ᱴᱷᱤᱠᱟ, ᱟᱵᱚ ᱱᱤᱡᱮ ᱱᱤᱡᱮᱨᱟᱜ ᱛᱟᱭᱚᱢ ᱨᱮ ᱪᱷᱩᱨᱤ ᱮᱢ ᱞᱟᱹᱜᱤᱫ ᱵᱚᱱ ᱪᱮᱥᱴᱟ ᱨᱮ ᱢᱮᱱᱟᱜ ᱵᱚᱱᱟ᱾ ᱮᱴᱟᱜ ᱦᱚᱲ ᱪᱮᱫᱟᱜ ᱥᱩᱡᱳᱜᱽ ᱵᱟᱭ ᱧᱟᱢᱟ? ᱟᱹᱰᱤ ᱠᱷᱟᱨᱟᱯ ᱤᱧ ᱵᱩᱡᱷᱟᱹᱣ ᱠᱮᱫᱟ ᱡᱮ ᱱᱤᱭᱟᱹ ᱡᱟᱦᱟᱸ ᱞᱮᱴᱟᱨ ᱯᱮ ᱤᱥᱩ ᱠᱮᱫᱟ, ᱚᱱᱟ ᱞᱮᱴᱟᱨ ᱫᱚ ᱚᱠᱚᱭ ᱴᱷᱮᱱ ᱦᱚᱸ ᱵᱟᱯᱮ ᱯᱟᱥᱱᱟᱣ ᱞᱮᱫᱟ᱾ ᱵᱤᱨᱵᱟᱦᱟ ᱦᱟᱸᱥᱫᱟ ᱫᱟᱹᱲ ᱠᱮᱫᱟ, ᱵᱤᱨᱵᱟᱦᱟ ᱦᱟᱸᱥᱫᱟ ᱚᱲᱟᱜ ᱨᱮ ᱰᱮᱯᱩᱴᱮᱥᱚᱱ ᱵᱟᱭ ᱦᱟᱛᱟᱣᱟ, ᱛᱟᱛᱮ ᱵᱷᱟᱜᱮ ᱯᱮ ᱢᱤᱛᱟᱹᱧᱟ ᱟᱨ ᱵᱟᱹᱲᱤᱡ ᱯᱮ ᱢᱤᱛᱟᱹᱧᱟ᱾ ᱜᱟᱞᱢᱟᱨᱟᱣ ᱧᱩᱛᱩᱢ ᱛᱮ ᱦᱮᱡ ᱠᱟᱛᱮ ᱦᱮᱱᱚᱥᱛᱟ ᱦᱩᱭ ᱠᱟᱱᱟ ᱢᱮᱱᱛᱮ ᱞᱟᱹᱞᱤᱥ ᱟᱠᱟᱫᱟ ᱵᱤᱨ ᱰᱤᱯᱟᱨᱴᱢᱮᱱᱴ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱯᱩᱨᱩᱞᱤᱭᱟᱹ ᱨᱮᱭᱟᱜ ᱟᱡᱚᱫᱤᱭᱟᱹ ᱵᱩᱨᱩ ᱨᱮ ᱴᱷᱩᱲᱜᱟᱹ ᱯᱨᱚᱡᱮᱠᱴ ᱵᱟᱹᱛᱤᱞ ᱠᱟᱜ ᱨᱮᱭᱟᱜ ᱫᱟᱹᱵᱤ ᱟᱛᱮ ᱯᱟᱨᱚᱢᱮᱱ ᱥᱤᱸᱜᱮ ᱢᱟᱦᱟ ᱦᱤᱞᱳᱜ ᱢᱤᱫ ᱵᱟᱭᱤᱠ ᱨᱮᱞᱤ ᱛᱟᱞᱟᱛᱮ ᱢᱮᱢᱳᱨᱮᱱᱰᱟᱢ ᱡᱚᱢᱟ ᱠᱚ ᱥᱮᱱ ᱞᱮᱱᱟ ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ᱾ ᱮᱱᱦᱤᱞᱳᱜ ᱢᱟᱡᱟᱱ ᱵᱮᱨ ᱚᱠᱛᱮ 200 ᱜᱟᱱ ᱦᱚᱲ ᱡᱷᱟᱲᱜᱨᱟᱢ ᱱᱟᱜᱽᱨᱟᱦᱟ ᱨᱮ ᱢᱤᱪᱷᱤᱞ ᱠᱟᱛᱮ ᱢᱮᱰᱤᱠᱮᱞ ᱠᱚᱞᱮᱡᱽ ᱰᱟᱹᱦᱤ ᱨᱮᱠᱚ ᱡᱟᱣᱨᱟ ᱞᱮᱱᱟ᱾ ᱚᱱᱟ ᱛᱟᱭᱚᱢ ᱢᱚᱱᱛᱨᱤᱭᱟᱜ ᱚᱲᱟᱜ ᱥᱮᱫ ᱠᱚ ᱢᱚᱦᱰᱟ ᱞᱮᱱᱠᱷᱟᱱ ᱚᱱᱟ ᱢᱤᱪᱷᱤᱞ ᱫᱚᱠᱚ ᱟᱴᱚᱠ ᱠᱮᱫᱟ ᱯᱩᱞᱤᱥ᱾ ᱚᱱᱟ ᱛᱟᱭᱚᱢ ᱥᱚᱝᱜᱚᱴᱷᱚᱱ ᱨᱮᱱ 11 ᱡᱚᱱᱟ ᱥᱚᱦᱮᱫ ᱵᱤᱨᱵᱟᱦᱟᱣᱟᱜ ᱵᱟᱥᱟ ᱚᱲᱟᱜ ᱨᱮ ᱥᱮᱱ ᱠᱟᱛᱮ ᱢᱮᱢᱳᱨᱮᱱᱰᱟᱢ ᱠᱚ ᱮᱢ ᱟᱠᱟᱫᱟ᱾ ᱱᱚᱛᱮ ᱵᱤᱨᱵᱟᱦᱟᱭ ᱫᱟᱹᱵᱤ ᱟᱠᱟᱫᱟ, ᱥᱩᱯᱮᱱ ᱦᱮᱢᱵᱨᱚᱢ ᱟᱨ ᱥᱚᱝᱜᱚᱴᱷᱚᱱ ᱨᱮᱱ ᱦᱚᱲ ᱫᱚ ᱟᱡ ᱥᱟᱶᱛᱮ ᱜᱟᱞᱢᱟᱨᱟᱣ ᱞᱟᱹᱜᱤᱫ ᱜᱮ ᱚᱲᱟᱜ ᱛᱮᱠᱚ ᱦᱤᱡᱩᱜᱼᱟ ᱢᱮᱱᱛᱮ ᱠᱟᱛᱷᱟ ᱠᱚ ᱮᱢ ᱞᱮᱱᱟ, ᱰᱮᱯᱩᱴᱮᱥᱚᱱ ᱞᱟᱹᱜᱤᱫ ᱫᱚ ᱵᱟᱝ᱾ ᱚᱱᱟ ᱜᱷᱚᱴᱚᱱᱟ ᱞᱟᱹᱭᱛᱮ ᱟᱞᱮᱨᱮᱱ ᱨᱤᱯᱳᱨᱴᱟᱨ ᱱᱟᱨᱟᱭᱚᱱ ᱦᱮᱢᱵᱨᱚᱢ ᱵᱤᱨᱵᱟᱦᱟ ᱦᱟᱸᱥᱫᱟ ᱟᱨ ᱥᱩᱯᱮᱱ ᱦᱮᱢᱵᱨᱚᱢᱟᱜ ᱠᱟᱛᱷᱟᱭ ᱛᱩᱢᱟᱹᱞ ᱟᱠᱟᱫᱟ᱾ ᱚᱠᱚᱭ ᱪᱮᱫ ᱠᱤᱱ ᱢᱮᱱ ᱟᱠᱟᱫᱟ, ᱟᱸᱡᱚᱢ ᱞᱮᱜᱮ ᱵᱚᱱ᱾ ᱪᱮᱫ ᱮᱠᱪᱩᱭᱮᱞᱤ ᱜᱷᱚᱴᱚᱱᱟ ᱫᱚ ᱪᱮᱫ ᱪᱤᱠᱟᱹ ᱞᱮᱱᱟ? ᱜᱷᱚᱴᱚᱱᱟ ᱫᱚ 15 ᱛᱟᱹᱨᱤᱠᱷ ᱥᱩᱯᱮᱱ ᱦᱮᱢᱵᱨᱚᱢ ᱧᱩᱛᱩᱢᱟᱱᱤ ᱚᱱᱟ ᱜᱟᱶᱛᱟ ᱠᱷᱚᱱ ᱤᱧ ᱯᱷᱳᱱ ᱟᱹᱫᱤᱧ ᱛᱟᱦᱮᱸᱜ ᱟᱭ ᱡᱮ, "ᱫᱤᱫᱤ, ᱟᱞᱮ ᱞᱮ ᱴᱷᱟᱹᱣᱠᱟᱹ ᱠᱟᱫᱟ 22 ᱵᱟᱝᱠᱷᱟᱱ 23 ᱛᱟᱹᱨᱤᱠᱷ ᱟᱢ ᱥᱟᱞᱟᱜ ᱠᱤᱪᱷᱩ ᱦᱚᱲ ᱯᱩᱨᱩᱞᱤᱭᱟᱹ ᱠᱷᱚᱱ ᱜᱟᱞᱢᱟᱨᱟᱣ ᱞᱮ ᱪᱟᱞᱟᱜᱼᱟ᱾" ᱟᱫᱚᱧ ᱢᱮᱛᱟᱜ ᱠᱚ ᱛᱟᱦᱮᱸᱫ, "ᱴᱷᱤᱠ ᱜᱮᱭᱟ, ᱜᱟᱞᱢᱟᱨᱟᱣ ᱫᱚ ᱦᱤᱡᱩᱜ ᱯᱮ, 23 ᱛᱟᱹᱨᱤᱠᱷ ᱤᱧ ᱛᱟᱦᱮᱱᱟ᱾" ᱢᱮᱱᱠᱷᱟᱱ ᱛᱟᱭᱚᱢ ᱛᱮ ᱚᱱᱟ ᱯᱚᱨᱮ, ᱢᱟᱱᱮ, 18 ᱛᱟᱹᱨᱤᱠᱷ ᱟᱨᱦᱚᱸ ᱢᱤᱫᱴᱮᱱ ᱞᱮᱴᱟᱨ ᱠᱚ ᱠᱳᱞ ᱠᱮᱫᱟ, ᱡᱟᱦᱟᱸ ᱨᱮᱫᱚ ᱚᱱᱠᱟ ᱜᱮ ᱚᱞ ᱢᱮᱱᱟᱜᱼᱟ ᱡᱮ ᱠᱤᱪᱷᱩ ᱵᱟᱭᱤᱠ ᱛᱮᱞᱮ ᱦᱤᱡᱩᱜᱼᱟ ᱯᱩᱨᱩᱞᱤᱭᱟᱹ ᱠᱷᱚᱱ ᱟᱢ ᱥᱟᱞᱟᱜ ᱜᱟᱞᱢᱟᱨᱟᱣ ᱠᱷᱟᱹᱛᱤᱨ᱾ ᱛᱚ ᱴᱷᱤᱠ ᱜᱮᱭᱟ, ᱚᱱᱟ ᱦᱚᱸ ᱳᱠᱮ ᱠᱟᱱᱟ᱾ ᱢᱮᱱᱠᱷᱟᱱ ᱛᱟᱭᱚᱢ ᱛᱮ ᱧᱮᱞ ᱦᱩᱭᱱᱟ ᱯᱷᱮᱥᱵᱩᱠ ᱨᱮ ᱢᱤᱫ ᱦᱚᱲᱮ, ᱢᱟᱱᱮ, ᱟᱠᱚᱭᱤᱡ ᱜᱮ ᱤᱭᱟᱹ ᱠᱮᱜᱼᱟᱭ, ᱡᱟᱦᱟᱸ ᱨᱮᱫᱚ ᱞᱟᱹᱭ ᱠᱮᱜᱼᱟᱭ ᱡᱮ ᱵᱤᱨᱵᱟᱦᱟ ᱦᱟᱸᱥᱫᱟ ᱵᱚᱱᱚᱢᱚᱱᱛᱨᱤᱭᱟᱜ ᱚᱲᱟᱜ ᱰᱮᱯᱩᱴᱮᱥᱚᱱ ᱮᱢ ᱞᱟᱹᱜᱤᱫ ᱫᱮᱞᱟ ᱵᱚᱱ᱾ ᱴᱷᱤᱠ ᱜᱮᱭᱟ, ᱛᱚ ᱤᱧᱟᱹᱜ ᱚᱵᱡᱮᱠᱥᱚᱱ ᱚᱸᱰᱮ ᱜᱮ ᱛᱟᱦᱮᱸ ᱠᱟᱱᱟ᱾ ᱟᱫᱚ ᱤᱧ ᱦᱚᱲ ᱠᱚ ᱟᱛᱮᱧ ᱯᱷᱳᱱ ᱦᱚᱪᱚ ᱠᱮᱫ ᱠᱚᱣᱟ ᱡᱮ ᱰᱮᱯᱩᱴᱮᱥᱚᱱ ᱵᱟᱠᱷᱨᱟ ᱢᱟ ᱚᱯᱷᱤᱥ ᱨᱮ ᱦᱤᱡᱩᱜ ᱯᱮ ᱴᱟᱭᱤᱢ ᱟᱛᱮᱫ᱾ ᱠᱟᱹᱞᱤ ᱯᱩᱡᱟᱹ ᱥᱚᱦᱨᱟᱭ ᱠᱚ ᱯᱟᱨᱚᱢ ᱠᱟᱛᱮ ᱦᱤᱡᱩᱜ ᱯᱮ, ᱰᱮᱯᱩᱴᱮᱥᱚᱱ ᱮᱢ ᱯᱮ, ᱤᱧᱟᱹᱜ ᱚᱵᱡᱮᱠᱥᱚᱱ ᱵᱟᱹᱱᱩᱜᱼᱟ, ᱢᱮᱱᱠᱷᱟᱱ ᱚᱲᱟᱜ ᱨᱮᱫᱚ ᱰᱮᱯᱩᱴᱮᱥᱚᱱ ᱵᱟᱹᱧ ᱦᱟᱛᱟᱣᱟ᱾ ᱟᱫᱚ ᱱᱩᱝᱠᱩ ᱠᱚ ᱢᱤᱛᱟᱹᱧ ᱠᱟᱱᱟ, ᱢᱟᱱᱮ ᱡᱟᱦᱟᱸ ᱠᱟᱛᱷᱟ ᱡᱮ ᱵᱟᱝ ᱜᱮ ᱟᱞᱮ ᱫᱚᱞᱮ ᱪᱟᱞᱟᱜ ᱜᱮᱭᱟ, ᱟᱞᱮ ᱡᱷᱚᱛᱚ ᱞᱮ ᱞᱟᱹᱭ ᱟᱠᱟᱫ ᱠᱚᱣᱟ, ᱢᱮᱱᱠᱷᱟᱱ ᱱᱤᱭᱟᱹ ᱫᱚ ᱜᱟᱭᱮᱨ ᱡᱳᱨ ᱠᱟᱱᱟ ᱥᱮ᱾ ᱟᱪᱪᱷᱟ᱾ ᱦᱳᱭᱛᱚ, ᱜᱟᱭᱮᱨ ᱡᱳᱨ ᱛᱮᱢᱟ ᱵᱟᱭ ᱦᱩᱭᱩᱜᱼᱟ᱾ ᱟᱨ ᱛᱮᱦᱮᱧ ᱡᱩᱫᱤ ᱤᱧ ᱢᱤᱫ ᱦᱚᱲᱟᱜ ᱚᱲᱟᱜ, ᱢᱟᱱᱮ ᱚᱲᱟᱜ ᱨᱮ ᱡᱩᱫᱤ ᱰᱮᱯᱩᱴᱮᱥᱚᱱ ᱤᱧ ᱦᱟᱛᱟᱣᱟ, ᱜᱟᱯᱟ ᱛᱚ ᱮᱴᱟᱜ ᱡᱟᱹᱛ ᱠᱚᱠᱚ ᱜᱷᱮᱨᱟᱣ ᱤᱧᱟ ᱚᱲᱟᱜ ᱨᱮ᱾ ᱛᱟᱦᱞᱮ ᱚᱲᱟᱜ ᱨᱮᱫᱚ ᱱᱤᱭᱚᱢ ᱵᱟᱝ ᱠᱟᱱᱟ, ᱠᱷᱟᱹᱞᱤ ᱰᱮᱯᱩᱴᱮᱥᱚᱱ ᱤᱧ ᱦᱟᱛᱟᱣᱟ, ᱛᱟᱭᱚᱢ ᱛᱮ ᱱᱩᱝᱠᱩ ᱦᱚᱲ ᱜᱮᱠᱚ ᱠᱩᱞᱤ ᱠᱤᱧᱟ ᱡᱮ ᱟᱢ ᱰᱮᱯᱩᱴᱮᱥᱚᱱ ᱞᱮ ᱮᱢ ᱠᱟᱜ ᱢᱮᱭᱟ, ᱱᱤᱭᱟᱹ ᱪᱮᱫ ᱪᱤᱠᱟᱹᱭᱮᱱᱟ, ᱟᱢ ᱮᱢᱟᱞᱮᱢ᱾ ᱛᱚ ᱚᱯᱷᱤᱥᱤᱭᱟᱞᱤ ᱵᱷᱟᱵᱛᱮ ᱰᱮᱯᱩᱴᱮᱥᱚᱱ ᱦᱩᱭᱩᱜᱼᱟ᱾ ᱱᱩᱠᱩ ᱫᱚ ᱱᱤᱭᱚᱢ ᱠᱟᱹᱱᱩᱱ ᱫᱚᱠᱚ ᱵᱟᱲᱟᱭ ᱪᱚ ᱵᱟᱝ ᱪᱚ, ᱢᱟᱱᱮ ᱯᱳᱥᱴ ᱨᱤᱧ ᱫᱩᱲᱩᱵ ᱟᱠᱟᱱᱟ ᱢᱮᱱᱛᱮ, ᱥᱟᱱᱛᱟᱲ ᱠᱟᱹᱱᱟᱹᱧ ᱢᱮᱱᱛᱮ, ᱡᱟᱦᱟᱸ ᱨᱮᱜᱮ ᱡᱚᱠᱷᱚᱱ ᱛᱚᱠᱷᱚᱱ ᱰᱮᱯᱩᱴᱮᱥᱚᱱ ᱦᱩᱭᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱨ ᱵᱟᱨᱚᱱ ᱫᱩᱧ ᱵᱟᱨᱚᱱ ᱞᱮᱫ ᱠᱚᱣᱟ ᱡᱮ ᱵᱟᱹᱧ ᱛᱟᱦᱮᱱᱟ, ᱰᱮᱯᱩᱴᱮᱥᱚᱱ ᱵᱟᱠᱷᱨᱟ ᱫᱚ ᱵᱟᱹᱧ ᱛᱟᱦᱮᱱᱟ ᱤᱧ ᱫᱚ, ᱟᱯᱮ ᱜᱟᱞᱢᱟᱨᱟᱣ ᱠᱷᱟᱱ ᱫᱚ ᱵᱟᱨ ᱯᱮ ᱦᱚᱲ ᱫᱚ ᱮᱞᱟᱣ ᱯᱮᱭᱟᱹᱧ ᱚᱲᱟᱜ ᱨᱮ᱾ ᱢᱮᱱᱠᱷᱟᱱ ᱱᱩᱠᱩ ᱫᱚ ᱵᱟᱝᱜᱮ, ᱢᱟᱱᱮ ᱛᱟᱭᱚᱢ ᱛᱮ ᱫᱚᱞᱮ ᱫᱚᱞᱮ ᱰᱮᱯᱩᱴᱮᱥᱚᱱᱮ ᱡᱳᱜᱽ ᱫᱤᱱ, ᱱᱚᱝᱠᱟ ᱠᱟᱛᱮ ᱦᱚᱲ ᱠᱚ ᱢᱟᱱᱮ ᱟᱹᱜᱩ ᱠᱮᱫ ᱠᱚᱣᱟ᱾ ᱱᱤᱭᱟᱹ ᱫᱚ ᱟᱹᱰᱤ ᱢᱟᱱᱮ ᱵᱟᱹᱲᱤᱡ ᱧᱚᱜ ᱤᱧ ᱵᱩᱡᱷᱟᱹᱣ ᱠᱮᱜᱼᱟ᱾ ᱟᱪᱪᱷᱟ᱾ ᱟᱨ ᱮᱠᱪᱩᱭᱮᱞᱤ ᱱᱩᱠᱩ ᱡᱟᱦᱟᱸᱭ ᱠᱚ ᱦᱮᱡ ᱞᱮᱱᱟ ᱯᱩᱨᱩᱞᱤᱭᱟᱹ ᱨᱮ, ᱱᱩᱠᱩ ᱫᱚ ᱚᱠᱟ ᱥᱚᱝᱜᱚᱴᱷᱚᱱ ᱠᱷᱚᱱ ᱠᱚ ᱦᱮᱡ ᱞᱮᱱᱟ, ᱚᱠᱟ ᱥᱚᱝᱜᱚᱴᱷᱚᱱ ᱨᱮᱱ ᱠᱟᱱᱟ ᱠᱚ? ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱮᱱᱛᱮ᱾ ᱢᱮᱱᱠᱷᱟᱱ ᱱᱚᱰᱮ ᱱᱚᱝᱠᱟ ᱪᱤᱴᱷᱤ ᱨᱮᱦᱚᱸ, ᱚᱱᱟ ᱡᱟᱦᱟᱸ ᱯᱷᱮᱥᱵᱩᱠ ᱨᱮ ᱫᱟᱬᱟᱱ ᱠᱟᱱᱟ ᱜᱚᱴᱟ ᱜᱮ, ᱚᱱᱟ ᱪᱤᱴᱷᱤ ᱡᱟᱦᱟᱸ ᱤᱧ ᱴᱷᱮᱱ ᱠᱚ ᱨᱤᱥᱤᱵᱷ ᱦᱚᱪᱚ ᱞᱮᱜᱼᱟ, ᱚᱱᱟ ᱨᱮᱫᱚ ᱞᱟᱹᱭ ᱞᱮᱫᱟ ᱠᱚ ᱯᱩᱨᱩᱞᱤᱭᱟᱹ ᱠᱷᱚᱱ ᱟᱞᱮ ᱥᱚᱝᱜᱚᱴᱷᱚᱱ ᱠᱷᱚᱱ ᱠᱤᱪᱷᱩ ᱵᱟᱭ ᱠᱟᱛᱮ ᱞᱮ ᱦᱤᱡᱩᱜᱼᱟ ᱟᱢ ᱴᱷᱮᱱ᱾ ᱢᱮᱱᱠᱷᱟᱱ ᱛᱟᱭᱚᱢ ᱛᱮ ᱤᱧᱟᱹᱜ ᱚᱸᱰᱮ ᱡᱟᱦᱟᱸᱭ ᱠᱚᱠᱚ ᱵᱚᱞᱚᱭᱮᱱᱟ, ᱱᱚᱣᱟ ᱠᱚᱨᱮᱱ ᱢᱟᱹᱡᱷᱤ ᱯᱟᱨᱜᱟᱱᱟ ᱢᱚᱦᱚᱞ ᱠᱷᱚᱱ ᱠᱚ ᱵᱚᱞᱚ ᱟᱠᱟᱱᱟ, ᱯᱟᱹᱴᱷᱩᱣᱟᱹ ᱜᱟᱶᱛᱟ ᱛᱚᱨᱚᱯ ᱠᱷᱚᱱ, ᱟᱨᱚ ᱟᱭᱢᱟ ᱜᱚᱴᱟᱝ ᱜᱟᱶᱛᱟ ᱠᱷᱚᱱ ᱢᱤᱫ ᱴᱷᱮᱱ ᱠᱚ ᱡᱟᱣᱨᱟᱭᱮᱱ ᱛᱮ ᱦᱮᱡ ᱮᱱᱟ ᱠᱚ᱾ ᱢᱟᱱᱮ ᱱᱤᱭᱟᱹ ᱫᱚ ᱤᱧ ᱴᱷᱮᱱ ᱵᱟᱠᱚ ᱞᱟᱹᱭ ᱞᱮᱜᱼᱟ᱾ ᱜᱟᱞᱢᱟᱨᱟᱣ ᱵᱟᱠᱷᱨᱟ ᱠᱚ ᱦᱤᱡᱩᱜᱼᱟ ᱟᱨ 100 ᱡᱚᱱ ᱦᱚᱲ ᱦᱮᱡ ᱠᱟᱛᱮ ᱜᱮ ᱜᱟᱞᱢᱟᱨᱟᱣ ᱦᱩᱭᱩᱜᱼᱟ᱾ ᱟᱨ ᱚᱲᱟᱜ ᱨᱮ ᱡᱩᱫᱤ ᱱᱚᱝᱠᱟ ᱦᱤᱡᱩᱜ ᱟᱠᱚ ᱡᱟᱦᱟᱸᱭ ᱜᱮ ᱵᱟᱨ ᱯᱮ ᱦᱚᱲ, ᱡᱩᱫᱤ ᱢᱚᱱᱮ ᱢᱮ ᱟᱹᱰᱤ ᱦᱚᱲ ᱠᱚ ᱞᱟᱹᱭᱫᱟ ᱡᱮ ᱜᱟᱞᱢᱟᱨᱟᱣ ᱫᱟᱲᱮ ᱠᱮᱜᱮᱭᱟᱢ᱾ ᱟᱪᱪᱷᱟ, ᱜᱟᱞᱢᱟᱨᱟᱣ ᱫᱚ ᱵᱟᱨ ᱯᱮ ᱦᱚᱲ ᱚᱲᱟᱜ ᱨᱮᱠᱚ ᱵᱚᱞᱚ ᱠᱚᱜᱼᱟ ᱟᱨ ᱵᱟᱹᱠᱤ ᱦᱚᱲ ᱫᱚ ᱵᱟᱦᱨᱮ ᱨᱮᱠᱚ ᱡᱟᱣᱨᱟ ᱠᱚᱜᱼᱟ, ᱛᱟᱦᱞᱮ ᱤᱧ ᱨᱮᱱ ᱚᱲᱟᱜ ᱦᱚᱲ ᱫᱚ ᱚᱰᱚᱠ ᱵᱚᱞᱚᱱ ᱢᱟ ᱵᱚᱱᱫᱚᱭᱮᱱ ᱛᱟᱠᱚᱣᱟ, ᱥᱮ ᱤᱧ ᱨᱮᱱ ᱚᱱᱟ ᱥᱩᱨ ᱥᱩᱯᱩᱨ ᱡᱟᱦᱟᱸ ᱠᱚ ᱢᱮᱱᱟᱜ ᱠᱚᱣᱟ ᱩᱱᱠᱩ ᱦᱚᱸ ᱚᱰᱚᱠ ᱵᱚᱞᱚᱱ ᱵᱚᱱᱫᱚᱜ ᱠᱟᱱ ᱛᱟᱠᱚᱣᱟ᱾ ᱛᱟᱦᱞᱮ ᱟᱯᱮ ᱫᱚ ᱢᱟᱱᱮ ᱡᱳᱨ ᱠᱟᱛᱮ ᱠᱤ ᱡᱟᱦᱟᱸ ᱰᱮᱯᱩᱴᱮᱥᱚᱱ ᱤᱧ ᱠᱚ ᱞᱟᱹᱭᱟᱹᱧ ᱢᱟ ᱥᱮ, ᱤᱧ ᱫᱚ ᱵᱟᱨ ᱵᱟᱨ ᱠᱩᱠᱞᱤᱧ ᱫᱚᱦᱚᱭᱮᱫᱟ ᱡᱮ ᱛᱟᱦᱞᱮ ᱰᱮᱯᱩᱴᱮᱥᱚᱱ ᱜᱮᱠᱚ ᱚᱞ ᱠᱮᱭᱟ ᱞᱮᱴᱟᱨ ᱨᱮ᱾ ᱞᱮᱴᱟᱨ ᱨᱮᱫᱚ ᱰᱮᱯᱩᱴᱮᱥᱚᱱ ᱵᱟᱝ ᱚᱞ ᱠᱟᱛᱮ ᱪᱮᱫᱟᱜ ᱠᱚ ᱰᱤᱥᱠᱟᱥᱚᱱ ᱠᱚ ᱚᱞ ᱠᱮᱫᱟ? ᱟᱨ ᱯᱷᱮᱥᱵᱩᱠ ᱨᱮᱫᱚ ᱫᱚᱞᱮ ᱫᱚᱞᱮ ᱡᱳᱜᱽ ᱫᱤᱱ ᱰᱮᱯᱩᱴᱮᱥᱚᱱᱮ, ᱢᱟᱱᱮ ᱚᱲᱟᱜ ᱨᱮ ᱰᱮᱯᱩᱴᱮᱥᱚᱱ ᱯᱮ ᱦᱤᱡᱩᱜ ᱠᱟᱱᱟ ᱫᱚᱞᱮ ᱫᱚᱞᱮ᱾ ᱱᱚᱜᱼᱚᱭ ᱱᱤᱭᱟᱹ ᱠᱟᱛᱷᱟ ᱠᱚ, ᱢᱟᱱᱮ ᱚᱠᱟ ᱨᱮᱪᱚ, ᱢᱟᱱᱮ ᱪᱮᱫᱠᱟ, ᱢᱟᱱᱮ ᱟᱹᱲᱤᱥ ᱫᱚ ᱚᱱᱠᱟ, ᱚᱱᱟ ᱠᱷᱟᱹᱛᱤᱨ ᱵᱮᱥᱤ ᱵᱩᱡᱷᱟᱹᱣ ᱮᱱᱟ ᱟᱨᱠᱤ᱾ ᱟᱫᱚ ᱩᱱᱠᱩ ᱡᱮ ᱱᱚᱰᱮ ᱠᱚ ᱦᱮᱡ ᱮᱱᱟ ᱤᱭᱟᱹ ᱠᱟᱛᱮ ᱱᱚᱰᱮ, ᱟᱫᱚ ᱠᱚ ᱯᱷᱮᱥᱵᱩᱠ ᱨᱮ ᱱᱤᱛᱚᱜ ᱧᱮᱞ ᱮᱫᱟ ᱠᱤᱝᱵᱟ ᱥᱟᱱᱛᱟᱲ ᱦᱚᱸ ᱟᱹᱰᱤ ᱦᱚᱲ ᱠᱚ ᱞᱟᱹᱭ ᱵᱟᱲᱟᱭᱮᱫᱼᱟ ᱡᱮ ᱵᱤᱨᱵᱟᱦᱟ ᱦᱟᱸᱥᱫᱟ ᱟᱵᱚᱨᱮᱱ ᱢᱤᱱᱤᱥᱴᱟᱨ ᱦᱩᱭ ᱠᱟᱛᱮ ᱨᱮᱦᱚᱸ ᱟᱵᱚᱨᱮᱱ ᱥᱟᱱᱛᱟᱲ ᱫᱚᱨᱚᱫᱤ, ᱢᱟᱱᱮ ᱥᱟᱱᱛᱟᱲᱤ ᱩᱱᱟᱹᱜ ᱫᱤᱱᱮ ᱥᱮᱵᱟ ᱢᱤᱱᱤᱥᱴᱟᱨ ᱵᱤᱨᱵᱟᱦᱟ ᱦᱟᱸᱥᱫᱟ ᱟᱵᱚᱨᱮᱱ ᱢᱤᱱᱤᱥᱴᱟᱨ ᱫᱚ ᱵᱟᱝ, ᱮᱠᱞᱟ ᱥᱟᱱᱛᱟᱲ ᱨᱮᱱ ᱢᱤᱱᱤᱥᱴᱟᱨ ᱵᱟᱝ ᱠᱟᱹᱱᱟᱹᱧ ᱤᱧ ᱫᱚ᱾ ᱢᱤᱫᱴᱮᱱ ᱡᱚᱱᱚᱯᱨᱚᱛᱤᱱᱤᱫᱷᱤ ᱫᱚ ᱛᱤᱥ ᱦᱚᱸ ᱢᱤᱫᱴᱮᱱ ᱠᱚᱢᱤᱭᱩᱱᱤᱴᱤ ᱨᱤᱱᱤᱡ ᱵᱟᱝ ᱠᱟᱱᱟᱭ᱾ ᱛᱮᱦᱮᱧ ᱫᱚ ᱢᱤᱱᱤᱥᱴᱟᱨ ᱢᱟᱱᱮ ᱳᱭᱮᱥᱴ ᱵᱮᱝᱜᱚᱞ ᱨᱮᱱ ᱡᱷᱚᱛᱚ ᱡᱟᱦᱟᱸ ᱛᱤᱱᱟᱹᱜ ᱡᱟᱹᱛ ᱨᱮ ᱢᱮᱱᱟᱜ ᱠᱚᱣᱟ ᱡᱷᱚᱛᱚ ᱨᱮᱱ ᱢᱤᱱᱤᱥᱴᱟᱨ ᱠᱟᱹᱱᱟᱹᱧ᱾ ᱜᱟᱯᱟ ᱛᱮᱦᱮᱧ ᱡᱩᱫᱤ ᱟᱯᱮ ᱯᱮ ᱞᱟᱹᱭᱟ ᱡᱮ ᱵᱟᱝ ᱟᱹᱫᱤᱵᱟᱹᱥᱤ ᱦᱚᱲ ᱦᱩᱭ ᱠᱟᱛᱮ ᱟᱞᱮᱭᱟᱜ ᱠᱟᱛᱷᱟ ᱵᱟᱭ ᱟᱸᱡᱚᱢ ᱞᱮᱫᱟ, ᱜᱟᱯᱟ ᱠᱤᱪᱷᱩ ᱢᱟᱦᱟᱛᱚ ᱦᱚᱸᱠᱚ ᱦᱤᱡᱩᱜᱼᱟ, ᱞᱟᱹᱭᱟ ᱟᱞᱮ ᱨᱮᱱ ᱢᱚᱱᱛᱨᱤ ᱟᱞᱮ ᱦᱚᱸᱛᱚ ᱵᱷᱳᱴ ᱞᱮ ᱮᱢ ᱠᱟᱫᱟ, ᱟᱢ ᱪᱮᱫᱟᱜ ᱟᱞᱮᱭᱟᱜ ᱠᱟᱛᱷᱟ ᱵᱟᱢ ᱟᱸᱡᱚᱢ ᱮᱫᱟ? ᱜᱟᱯᱟ ᱫᱤᱠᱩ ᱠᱚᱦᱚᱸ ᱠᱚ ᱦᱤᱡᱩᱜᱼᱟ, ᱩᱱᱠᱩ ᱦᱚᱸᱛᱚ ᱵᱷᱳᱴ ᱠᱚ ᱮᱢ ᱠᱟᱜᱼᱟ᱾ ᱡᱚᱱᱚᱯᱨᱚᱛᱤᱱᱤᱫᱷᱤ ᱫᱚ ᱛᱤᱥ ᱨᱮᱦᱚᱸ ᱯᱟᱨᱥᱚᱱᱟᱞ ᱤᱭᱟᱹ ᱫᱚ ᱵᱟᱝ, ᱯᱨᱚᱯᱟᱨᱴᱤ ᱫᱚ ᱵᱟᱝ ᱠᱟᱱᱟᱞᱮ ᱟᱞᱮ ᱫᱚ᱾ ᱟᱫᱚ ᱚᱱᱟ ᱠᱷᱟᱹᱛᱤᱨ ᱛᱮ ᱛᱟᱦᱞᱮ ᱢᱩᱪᱟᱹᱫ ᱨᱮ ᱟᱫᱚ ᱠᱚ ᱞᱟᱹᱭᱫᱟ ᱱᱩᱱᱟᱹᱜ ᱯᱩᱞᱤᱥ ᱠᱚ ᱜᱷᱮᱨᱟᱣ ᱠᱮᱫ ᱠᱚᱣᱟ ᱡᱮ ᱱᱩᱠᱩ ᱦᱚᱲ ᱯᱩᱞᱤᱥ ᱫᱚ ᱧᱮᱞ ᱯᱮ, ᱱᱚᱰᱮ ᱦᱚᱸ ᱢᱤᱫᱴᱮᱱ ᱠᱟᱛᱷᱟ, ᱯᱩᱞᱤᱥ ᱫᱚ ᱤᱧ ᱡᱚᱠᱷᱚᱱ ᱢᱤᱫᱴᱮᱱ ᱯᱚᱫ ᱨᱮ ᱢᱤᱱᱟᱹᱧᱟ, ᱯᱩᱞᱤᱥᱟᱜ ᱫᱚ ᱰᱤᱭᱩᱴᱤ ᱠᱟᱱᱟ᱾ ᱟᱯᱮ ᱵᱟᱨ ᱯᱮ ᱦᱚᱲ ᱦᱤᱡᱩᱜ ᱟᱯᱮ ᱤᱧᱟᱹᱜ ᱚᱲᱟᱜ ᱨᱮ ᱜᱟᱞᱢᱟᱨᱟᱣ, ᱛᱤᱥ ᱦᱚᱸ ᱯᱩᱞᱤᱥ ᱵᱟᱠᱚ ᱜᱷᱮᱨᱟᱣ ᱠᱟᱫᱟ, ᱢᱮᱱᱠᱷᱟᱱ ᱡᱚᱠᱷᱚᱱ ᱫᱚᱢᱮ ᱦᱚᱲ ᱠᱚ ᱦᱤᱡᱩᱜᱼᱟ, ᱛᱚ ᱤᱧᱟᱹᱜ ᱥᱮᱯᱴᱤ ᱨᱮᱱᱟᱜ ᱫᱟᱭᱤᱛᱛᱚ ᱩᱱᱠᱩᱣᱟᱜ ᱫᱚ ᱰᱤᱭᱩᱴᱤ ᱨᱮ ᱯᱟᱲᱟᱜᱼᱟ᱾ ᱯᱩᱞᱤᱥ ᱫᱚ ᱟᱠᱚ ᱛᱮᱠᱚ ᱦᱤᱡᱩᱜᱼᱟ, ᱠᱷᱚᱵᱚᱨ ᱠᱚ ᱧᱟᱢᱟ ᱜᱚᱴᱟ ᱦᱟᱱᱛᱮ ᱱᱟᱛᱮ ᱠᱷᱚᱱ, ᱚᱠᱚᱭ ᱢᱟᱱᱮ ᱚᱱᱟ ᱪᱮᱫ ᱪᱤᱠᱟᱹᱭᱟᱠᱚ ᱵᱟᱠᱚ ᱪᱤᱠᱟᱹᱭᱟ, ᱯᱩᱞᱤᱥ ᱫᱚ ᱥᱮᱯᱴᱤ ᱜᱮᱠᱚ ᱠᱚᱠᱚᱭᱟ᱾ ᱟᱢ ᱫᱚ ᱤᱧ ᱫᱚ ᱢᱟᱱᱮ ᱵᱮᱠᱛᱤᱜᱚᱛᱚ ᱵᱷᱟᱵ ᱛᱮ ᱯᱮ ᱧᱮᱞᱤᱧ ᱠᱟᱱᱟ ᱛᱚ, ᱤᱧ ᱴᱷᱮᱱ ᱫᱚ ᱮᱡ ᱮ ᱢᱤᱱᱤᱥᱴᱟᱨ ᱟᱯᱮ ᱫᱚ ᱰᱮᱯᱩᱴᱮᱥᱚᱱ ᱯᱮ ᱦᱤᱡᱩᱜ ᱠᱟᱱᱟ, ᱛᱟᱦᱞᱮ ᱢᱤᱱᱤᱥᱴᱟᱨ ᱴᱷᱮᱱ ᱰᱮᱯᱩᱴᱮᱥᱚᱱ ᱯᱮ ᱦᱤᱡᱩᱜ ᱠᱟᱱᱟ ᱟᱨ ᱯᱩᱞᱤᱥ ᱫᱚ ᱢᱟᱱᱮ ᱵᱤᱨᱵᱟᱦᱟ ᱦᱟᱸᱥᱫᱟ ᱨᱮᱱ ᱯᱟᱨᱥᱚᱱᱟᱞ ᱠᱟᱱ ᱛᱮᱠᱚ? ᱜᱚᱵᱷᱢᱮᱱᱴ ᱨᱮᱱ ᱢᱤᱱᱤᱥᱴᱟᱨ ᱴᱷᱮᱱ ᱦᱤᱡᱩᱜ ᱠᱟᱱ ᱯᱩᱞᱤᱥ ᱫᱚᱠᱚ ᱛᱟᱦᱮᱱᱟ, ᱟᱠᱚᱣᱟᱜ ᱰᱤᱭᱩᱴᱤ ᱠᱚᱠᱚ ᱠᱚᱨᱟᱣᱟ᱾ ᱛᱟᱦᱞᱮ ᱟᱵᱚᱨᱮᱱ ᱥᱟᱱᱛᱟᱲ ᱠᱚ ᱪᱮᱫ ᱮᱢ ᱢᱮᱛᱟ ᱠᱚᱣᱟ ᱡᱮ ᱟᱢ ᱫᱚ ᱢᱚᱱᱛᱨᱤ ᱫᱚ ᱮᱠᱞᱟ ᱩᱱᱠᱩ ᱥᱟᱱᱛᱟᱲ ᱠᱚ ᱫᱚ ᱵᱟᱝ ᱠᱟᱱᱟ? ᱦᱳᱭ, ᱚᱱᱟ ᱫᱚ ᱟᱯᱮ ᱜᱮ ᱦᱩᱫᱤᱥ ᱛᱟᱵᱚᱱ ᱯᱮᱥᱮ᱾ ᱮᱠᱞᱟ ᱥᱟᱱᱛᱟᱲᱟᱜ ᱮᱠᱞᱟ ᱵᱷᱳᱴ ᱢᱟᱱᱮ ᱧᱟᱢ ᱠᱟᱛᱮ ᱜᱮ ᱡᱟᱦᱟᱸᱭ ᱠᱚ ᱡᱤᱛᱟᱹᱜ ᱠᱟᱱᱟ? ᱤᱧ ᱡᱟᱦᱟᱸ ᱥᱤᱴ ᱠᱷᱚᱱᱤᱧ ᱡᱤᱛᱟᱹᱣ ᱠᱟᱱᱟ, ᱚᱱᱟ ᱫᱚ ᱥᱟᱱᱛᱟᱲ ᱦᱚᱸ ᱵᱷᱳᱴ ᱠᱚ ᱮᱢ ᱠᱟᱫᱤᱧᱟ, ᱢᱟᱦᱟᱛᱚ ᱦᱚᱸ, ᱵᱟᱝᱜᱟᱞᱤ ᱠᱚᱦᱚᱸ, ᱵᱤᱦᱟᱨᱤ ᱠᱚᱦᱚᱸ, ᱡᱚᱛᱚ᱾ ᱛᱚ ᱤᱧ ᱫᱚ ᱡᱷᱚᱛᱚ ᱨᱮᱱ ᱠᱟᱹᱱᱟᱹᱧ᱾ ᱥᱟᱱᱛᱟᱲ ᱠᱟᱹᱱᱟᱹᱧ ᱢᱮᱱᱛᱮ ᱟᱢ ᱡᱩᱫᱤ ᱢᱤᱫᱴᱮᱱ ᱤᱥᱠᱩᱞ ᱨᱮ ᱢᱟᱥᱴᱟᱨᱮᱢ ᱤᱭᱟᱹ ᱠᱟᱱᱟ, ᱢᱟᱱᱮ ᱢᱟᱥᱴᱟᱨᱤᱭᱮᱢ ᱪᱟᱞᱟᱣ ᱠᱟᱱᱟ, ᱛᱟᱦᱞᱮ ᱠᱤ ᱟᱢ ᱮᱠᱷᱮᱱ ᱥᱟᱱᱛᱟᱲ ᱜᱤᱫᱽᱨᱟᱹ ᱨᱮᱱ ᱢᱟᱥᱴᱟᱨ ᱠᱟᱱᱟᱢ ᱥᱮ ᱫᱤᱠᱩ ᱜᱤᱫᱽᱨᱟᱹ ᱨᱮᱱ ᱦᱚᱸ ᱢᱟᱥᱴᱟᱨ ᱠᱟᱱᱟᱢ? ᱥᱮ ᱚᱱᱟ ᱤᱥᱠᱩᱞ ᱨᱤᱱᱤᱡ ᱢᱟᱥᱴᱟᱨ ᱠᱟᱱᱟᱢ? ᱚᱱᱟ ᱛᱚ ᱵᱩᱡᱷᱟᱹᱣ ᱦᱩᱭᱩᱜᱼᱟ᱾ ᱠᱷᱟᱹᱞᱤ ᱜᱟᱭᱮᱨ ᱡᱳᱨᱮ ᱠᱟᱛᱷᱟ ᱞᱟᱹᱭ ᱞᱮᱠᱷᱟᱱ ᱢᱟ ᱵᱟᱭ ᱜᱟᱱᱚᱜᱼᱟ᱾ ᱡᱚᱱᱚᱯᱨᱚᱛᱤᱱᱤᱫᱷᱤ ᱠᱟᱱᱟᱞᱮ ᱟᱞᱮ ᱫᱚ, ᱡᱚᱱᱚᱯᱨᱚᱛᱤᱱᱤᱫᱷᱤ ᱫᱚ ᱡᱷᱚᱛᱚ ᱦᱚᱲ ᱨᱮᱱ ᱠᱟᱱᱟᱞᱮ᱾ ᱚᱵᱚᱥᱥᱳᱭ ᱥᱟᱱᱛᱟᱲ ᱠᱟᱹᱱᱟᱹᱧ, ᱥᱟᱱᱛᱟᱲ ᱠᱟᱹᱱᱟᱹᱧ ᱢᱮᱱᱛᱮ ᱡᱮ ᱮᱠᱫᱚᱢ ᱯᱟᱨᱥᱚᱱᱟᱞᱤ ᱠᱷᱟᱹᱞᱤ ᱥᱟᱱᱛᱟᱲ ᱞᱟᱹᱜᱤᱫ ᱜᱮ ᱢᱚᱱᱛᱨᱤ ᱠᱟᱹᱱᱟᱹᱧ, ᱚᱱᱟ ᱫᱚ ᱵᱟᱝ᱾ ᱚᱠᱟᱨᱮ ᱚᱞ ᱢᱮᱱᱟᱜᱼᱟ ᱡᱮ ᱤᱧ ᱫᱚ ᱥᱟᱱᱛᱟᱲ ᱠᱚᱭᱤᱡ ᱢᱤᱱᱤᱥᱴᱟᱨ ᱠᱟᱹᱱᱟᱹᱧ, ᱠᱷᱟᱹᱞᱤ ᱥᱟᱱᱛᱟᱲ ᱠᱚ ᱠᱷᱟᱹᱛᱤᱨ ᱜᱮ ᱠᱟᱹᱢᱤ ᱦᱩᱭᱩᱜ ᱛᱤᱧᱟ, ᱵᱟᱹᱠᱤ ᱠᱚᱫᱚ ᱵᱟᱹᱧ ᱧᱮᱞ ᱠᱚᱣᱟ? ᱟᱫᱚ ᱛᱟᱦᱚᱞᱮ ᱱᱚᱜᱼᱚᱭ ᱡᱮ ᱟᱵᱚᱨᱮᱱ ᱥᱟᱱᱛᱟᱲ ᱵᱚᱭᱦᱟ ᱵᱩᱦᱤᱱ ᱠᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ ᱱᱤᱛ ᱦᱚᱸ, ᱡᱮ ᱛᱟᱦᱚᱞᱮ ᱠᱷᱟᱴᱚ ᱢᱟᱪᱷᱟᱛᱮ ᱪᱮᱫ ᱮᱢ ᱢᱮᱛᱟ ᱠᱚᱣᱟ ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ? ᱟᱨ ᱱᱤᱭᱟᱹ ᱢᱤᱫᱴᱮᱱ ᱠᱟᱛᱷᱟ, ᱱᱤᱭᱟᱹ ᱞᱟᱦᱟ ᱱᱚᱝᱠᱟ ᱫᱚ ᱵᱟᱭ ᱦᱩᱭ ᱠᱟᱱᱟ ᱡᱮ ᱤᱧ ᱥᱟᱱᱛᱟᱲ ᱠᱚ ᱥᱟᱞᱟᱜ ᱵᱟᱹᱧ ᱧᱟᱯᱟᱢ ᱟᱠᱟᱱᱟ᱾ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱠᱚ ᱱᱤᱭᱟᱹ ᱫᱷᱟᱣ ᱦᱚᱸᱠᱚ ᱦᱮᱡ ᱞᱮᱱᱟ ᱱᱚᱰᱮ, ᱱᱩᱠᱩ ᱠᱤᱪᱷᱩ ᱫᱤᱱ ᱞᱟᱦᱟ ᱤᱧ ᱥᱟᱞᱟᱜ ᱠᱚ ᱧᱟᱯᱟᱢ ᱥᱮᱱ ᱟᱠᱟᱱᱟ᱾ ᱛᱟᱨᱯᱚᱨᱮ ᱟᱨᱦᱚᱸ ᱟᱹᱰᱤ ᱚᱱᱠᱟᱱ ᱜᱟᱶᱛᱟ ᱠᱚᱠᱚ ᱦᱤᱡᱩᱜᱼᱟ ᱥᱮ ᱥᱚᱝᱜᱚᱴᱷᱚᱱ ᱨᱮᱱ ᱦᱚᱲ ᱠᱚ ᱦᱮᱡ ᱟᱠᱟᱱᱟ, ᱵᱟᱸᱠᱩᱲᱟ ᱠᱷᱚᱱ ᱠᱚ ᱦᱮᱡ ᱟᱠᱟᱱᱟ, ᱯᱩᱨᱩᱞᱤᱭᱟᱹ ᱠᱷᱚᱱ ᱠᱚ ᱦᱮᱡ ᱟᱠᱟᱱᱟ, ᱵᱚᱨᱫᱷᱚᱢᱟᱱ ᱥᱮᱫ ᱠᱷᱚᱱ, ᱵᱤᱨᱵᱷᱩᱢ ᱠᱷᱚᱱ ᱠᱚ ᱦᱮᱡ ᱟᱠᱟᱱᱟ, ᱡᱷᱚᱛᱚ ᱦᱚᱲ ᱥᱟᱞᱟᱜ ᱤᱧ ᱧᱟᱯᱟᱢ ᱟᱠᱟᱱᱟ᱾ ᱡᱷᱚᱛᱚ ᱦᱚᱲ ᱥᱟᱞᱟᱜ ᱠᱟᱛᱮ, ᱢᱟᱱᱮ, ᱚᱸᱰᱮ ᱤᱧᱟᱹᱜ ᱚᱲᱟᱜ ᱨᱮᱜᱮ ᱧᱟᱯᱟᱢ ᱠᱟᱛᱮ ᱜᱟᱞᱢᱟᱨᱟᱣ ᱦᱩᱭ ᱟᱠᱟᱱᱟ᱾ ᱤᱧ ᱱᱤᱝᱠᱩ ᱦᱚᱧ ᱢᱮᱛᱟᱜ ᱠᱚ ᱛᱟᱦᱮᱸᱫ, ᱟᱯᱮ ᱦᱤᱡᱩᱜ ᱯᱮ, ᱤᱧ ᱥᱟᱞᱟᱜ ᱵᱟᱨ ᱯᱮ ᱦᱚᱲ ᱡᱟᱦᱟᱸᱭ ᱯᱮ ᱦᱤᱡᱩᱜ ᱞᱟᱹᱜᱤᱫ ᱜᱟᱞᱢᱟᱨᱟᱣ ᱵᱟᱠᱷᱨᱟ, ᱢᱮᱱᱠᱷᱟᱱ ᱡᱟᱦᱟᱸ ᱟᱠᱚ, ᱢᱟᱱᱮ, ᱤᱧ ᱥᱟᱞᱟᱜ ᱡᱟᱦᱟᱸ ᱠᱚ ᱠᱟᱹᱢᱤ ᱠᱮᱫᱟ, ᱡᱮ ᱪᱤᱴᱷᱤ ᱫᱚᱠᱚ ᱮᱢᱟᱹᱧ ᱠᱟᱱᱟ ᱰᱤᱥᱠᱟᱥᱮᱱ, ᱟᱨ ᱯᱷᱮᱥᱵᱩᱠ ᱨᱮᱫᱚ ᱫᱚᱢᱮ ᱠᱚ ᱟᱲᱟᱜ ᱮᱫᱟ ᱡᱮ ᱫᱚᱞᱮ ᱫᱚᱞᱮ ᱵᱤᱨᱵᱟᱦᱟ ᱦᱟᱸᱥᱫᱟᱨ ᱵᱟᱲᱤᱛᱮ ᱰᱮᱯᱩᱴᱮᱥᱚᱱ ᱮ ᱡᱳᱜᱽ ᱫᱤᱱ᱾ ᱴᱷᱤᱠ ᱜᱮᱭᱟ, ᱱᱤᱭᱟᱹ ᱱᱚᱝᱠᱟ ᱠᱟᱛᱮ ᱫᱚ ᱟᱹᱫᱤᱵᱟᱹᱥᱤ ᱥᱚᱢᱟᱡᱽ ᱫᱚ ᱵᱟᱵᱚᱱ ᱞᱟᱦᱟ ᱫᱟᱲᱮᱭᱟᱜᱼᱟ᱾ ᱛᱮᱦᱮᱧ ᱢᱤᱫᱴᱮᱱ ᱤᱧ ᱥᱟᱱᱛᱟᱲ ᱦᱩᱭ ᱠᱟᱛᱮ, ᱟᱹᱫᱤᱵᱟᱹᱥᱤ ᱠᱩᱲᱤ ᱜᱤᱫᱽᱨᱟᱹ ᱦᱩᱭ ᱠᱟᱛᱮ, ᱛᱮᱦᱮᱧ ᱤᱧ ᱪᱮᱛᱟᱱ ᱱᱚᱝᱠᱟ ᱠᱟᱛᱮ ᱡᱳᱨ ᱡᱚᱵᱚᱥᱛᱤ ᱯᱮ ᱠᱚᱨᱟᱣ ᱮᱫᱟ᱾ ᱫᱟᱲᱮ ᱢᱮᱱᱟᱜ ᱠᱷᱟᱱ ᱫᱮᱠᱚ ᱢᱤᱱᱤᱥᱴᱟᱨ ᱠᱚ ᱜᱷᱮᱨᱟᱣ ᱠᱚ ᱛᱟᱵᱚᱱ ᱯᱮᱥᱮ᱾ ᱱᱤᱛ ᱫᱷᱟᱹᱵᱤᱡ ᱛᱚ ᱚᱠᱚᱭ ᱫᱮᱠᱚ ᱦᱚᱸ ᱚᱱᱠᱟ ᱚᱲᱟᱜ ᱨᱮᱫᱚ ᱵᱟᱯᱮ ᱜᱷᱮᱨᱟᱣ ᱞᱮᱫ ᱠᱚᱣᱟ᱾ ᱢᱟᱱᱮ ᱥᱟᱱᱛᱟᱲ ᱫᱚ ᱥᱟᱱᱛᱟᱲ ᱪᱮᱛᱟᱱ ᱜᱮ ᱡᱩᱞᱩᱢ ᱵᱚᱱ ᱩᱫᱩᱜᱟ ᱥᱮ ᱪᱮᱫᱠᱟ? ᱟᱫᱚ ᱱᱚᱝᱠᱟ ᱦᱚᱸ ᱢᱤᱫᱴᱟᱝ ᱠᱟᱛᱷᱟ ᱟᱸᱡᱚᱢᱚᱜ ᱠᱟᱱᱟ, ᱟᱞᱮ ᱢᱤᱰᱤᱭᱟ ᱠᱚᱣᱟᱜ ᱤᱭᱟᱹᱨᱮ, ᱞᱩᱛᱩᱨ ᱨᱮ ᱛᱟᱨᱠᱳᱜ ᱠᱟᱱᱟ ᱡᱮ ᱟᱵᱚᱨᱮᱱ ᱡᱚᱠᱷᱚᱱ ᱵᱤᱨ ᱵᱟᱦᱟ ᱦᱟᱸᱥᱫᱟ ᱡᱚᱠᱷᱚᱱ ᱢᱤᱱᱤᱥᱴᱟᱨ ᱵᱟᱭ ᱵᱮᱱᱟᱣ ᱞᱮᱱ ᱛᱟᱦᱮᱸᱫ, ᱩᱱ ᱫᱚ ᱟᱵᱚᱨᱮᱱ ᱡᱟᱹᱛ ᱪᱮᱛᱟᱱ ᱨᱮ ᱩᱱᱤᱭᱟᱜ ᱡᱟᱦᱟᱸ ᱫᱟᱭᱟ ᱫᱩᱞᱟᱹᱲ ᱫᱚᱨᱚᱫ ᱛᱟᱦᱮᱸ ᱠᱟᱱᱟ, ᱡᱟᱦᱟᱸ ᱧᱮᱞ ᱧᱟᱢᱚᱜ ᱠᱟᱱ ᱛᱟᱦᱮᱸᱫ, ᱛᱮᱦᱮᱧ ᱫᱚ ᱚᱱᱟ ᱟᱹᱰᱤ ᱛᱮᱫ ᱜᱮ ᱚᱨᱦᱟᱣ ᱮᱱᱟ ᱟᱨ ᱠᱚᱢ ᱮᱱᱟ᱾ ᱵᱤᱨ ᱵᱟᱦᱟ ᱦᱟᱸᱥᱫᱟ ᱛᱮᱦᱮᱧ ᱚᱱᱟ ᱫᱚᱠᱚ ᱵᱩᱡᱷᱟᱹᱣ ᱜᱮᱭᱟ, ᱚᱱᱟ ᱫᱚᱠᱚ ᱵᱩᱡᱷᱟᱹᱣ ᱜᱮᱭᱟ᱾ ᱮᱡ ᱮ ᱢᱤᱱᱤᱥᱴᱟᱨ ᱢᱚᱢᱚᱛᱟ ᱵᱚᱱᱫᱳᱯᱟᱫᱽᱫᱷᱟᱭ ᱴᱷᱮᱱ ᱡᱟᱦᱟᱸ ᱦᱤᱞᱳᱜ ᱯᱷᱮᱠ ST certificate ᱟᱛᱮ ᱤᱧ ᱯᱨᱚᱛᱤᱵᱟᱫ ᱠᱮᱫᱟ, ᱩᱱ ᱦᱤᱞᱳᱜ ᱦᱚᱸ ᱢᱤᱱᱤᱥᱴᱟᱨ ᱜᱤᱧ ᱛᱟᱦᱮᱸ ᱠᱟᱱᱟ᱾ ᱡᱟᱦᱟᱸ ᱦᱤᱞᱳᱜ ᱱᱤᱭᱟᱹ ᱫᱷᱟᱣ ᱦᱚᱸ ᱡᱚᱠᱷᱚᱱᱤᱧ ᱞᱟᱹᱭ ᱠᱮᱫᱟ ᱡᱮ ᱫᱤᱫᱤ, ᱵᱤᱫᱷᱟᱱ ᱥᱚᱵᱷᱟ ᱨᱮ ᱟᱵᱚ, ᱢᱟᱱᱮ ᱟᱞᱮᱭᱟᱜ ᱫᱷᱚᱨᱚᱢ ᱠᱳᱰ ᱯᱟᱥ ᱦᱚᱪᱚᱭ ᱢᱮ, ᱚᱱᱟ ᱫᱷᱚᱨᱚᱢ ᱠᱳᱰ ᱨᱮᱱᱟᱜ ᱤᱭᱟᱹ ᱟᱹᱜᱩᱭ ᱢᱮ, ᱚᱱᱟ ᱦᱚᱸ ᱩᱱ ᱥᱚᱢᱚᱭ ᱦᱚᱸ ᱠᱤᱱᱛᱩ ᱢᱤᱱᱤᱥᱴᱟᱨ ᱠᱟᱛᱮ ᱜᱤᱧ ᱨᱚᱲ ᱠᱟᱫᱟ᱾ ᱱᱤᱛᱚᱜ ᱫᱚ ᱠᱤᱪᱷᱩ ᱦᱚᱲ ᱠᱚ ᱢᱚᱱᱮᱭᱮᱫᱟ ᱡᱮ ᱢᱤᱱᱤᱥᱴᱟᱨ ᱟᱠᱟᱱᱟ ᱵᱟᱭ ᱨᱚᱲ, ᱵᱷᱟᱭ ᱠᱤᱪᱷᱩ ᱠᱤᱪᱷᱩ ᱯᱨᱳᱴᱳᱠᱚᱞ ᱫᱚ ᱤᱧ ᱦᱚᱸ ᱢᱟᱱᱟᱣ ᱵᱟᱛᱟᱣ ᱦᱩᱭᱩᱜ ᱛᱤᱧᱟ, ᱥᱮ ᱤᱧ ᱦᱚᱸ ᱡᱷᱚᱛᱚ ᱦᱚᱲ ᱞᱮᱠᱟ ᱦᱟᱺᱰᱤ ᱵᱷᱟᱹᱴᱤ ᱠᱚᱨᱮᱧ ᱫᱩᱲᱩᱵ ᱵᱟᱲᱟᱜᱼᱟ, ᱛᱚᱵᱮ ᱱᱟ ᱠᱚ ᱵᱩᱡᱷᱟᱹᱣᱟ ᱥᱟᱱᱛᱟᱲᱟᱜ ᱫᱚᱨᱚᱫ ᱢᱮᱱᱟᱜ ᱛᱤᱧᱟ ᱤᱧᱟᱜ᱾ ᱡᱟᱦᱟᱸ ᱡᱟᱭᱜᱟ ᱨᱮ ᱨᱚᱲ ᱦᱩᱭᱩᱜᱼᱟ, ᱤᱧ ᱨᱚᱲ ᱠᱟᱱᱟ ᱟᱹᱫᱤᱵᱟᱹᱥᱤ ᱠᱚ ᱞᱟᱹᱜᱤᱫ᱾ ᱢᱟᱱᱮ ᱵᱷᱟᱴᱤ ᱵᱷᱟᱴᱤᱧ ᱫᱟᱬᱟᱱᱟ, ᱦᱟᱴ ᱯᱟᱛᱟ ᱠᱚᱨᱮᱧ ᱫᱟᱬᱟᱱᱟ, ᱮᱱᱮᱡ ᱟᱹᱪᱩᱨᱤᱧ, ᱦᱚᱲ ᱠᱚᱧ ᱥᱟᱵ ᱟᱹᱪᱩᱨ ᱠᱚᱣᱟ, ᱛᱚᱵᱮᱱᱟ ᱥᱟᱱᱛᱟᱲ ᱫᱚᱨᱚᱫ ᱫᱚᱧ ᱵᱩᱡᱷᱟᱹᱜᱼᱟ ᱥᱮ ᱪᱮᱫᱠᱟ? ᱵᱤᱨᱵᱟᱦᱟ ᱢᱟᱹᱭ, ᱥᱟᱱᱛᱟᱲᱤ ᱱᱤᱭᱩᱡᱽ ᱪᱮᱱᱮᱞ ᱟᱹᱰᱤ ᱫᱟᱢᱟᱱ ᱠᱟᱛᱷᱟᱢ ᱮᱢᱟᱫᱮᱭᱟ᱾ ᱱᱚᱣᱟ ᱫᱤᱥᱚᱢ ᱦᱚᱲ ᱠᱚ ᱟᱸᱡᱚᱢᱟ᱾ ᱟᱨ ᱱᱚᱣᱟ ᱜᱮ ᱛᱟᱦᱞᱮ ᱤᱭᱟᱹᱭᱮᱱᱟ, ᱵᱤᱨᱵᱟᱦᱟ ᱦᱟᱸᱥᱫᱟ ᱫᱚ ᱱᱤᱛᱚᱜ ᱠᱤᱪᱷᱩ ᱦᱚᱲᱟᱜ ᱢᱳᱴᱤᱵᱷ ᱦᱩᱭ ᱠᱟᱱᱟ, ᱠᱤᱪᱷᱩ ᱦᱚᱲᱟᱜ ᱦᱚᱭᱛᱳ ᱢᱳᱴᱤᱵᱷ ᱦᱩᱭ ᱠᱟᱱᱟ ᱡᱮ ᱵᱤᱨᱵᱟᱦᱟ ᱦᱟᱸᱥᱫᱟ ᱠᱮᱨᱮᱠᱴᱟᱨ, ᱟᱥᱚᱞᱮ ᱟᱠᱚᱣᱟᱜ ᱠᱮᱨᱮᱠᱴᱟᱨ ᱵᱚᱫᱚᱞ ᱟᱠᱟᱱᱟ᱾ ᱟᱠᱚ ᱢᱚᱱᱮ ᱢᱚᱱᱮ ᱛᱮᱠᱚ ᱩᱭᱦᱟᱹᱨ ᱮᱫᱟ ᱵᱤᱨᱵᱟᱦᱟ ᱦᱟᱸᱥᱫᱟ ᱢᱚᱱᱛᱨᱤ ᱜᱚᱫ ᱮᱱᱛᱮ ᱵᱤᱨᱵᱟᱦᱟ ᱦᱟᱸᱥᱫᱟ ᱵᱚᱫᱚᱞ ᱟᱠᱟᱱᱟᱭ, ᱢᱮᱱᱠᱷᱟᱱ ᱵᱤᱨᱵᱟᱦᱟ ᱦᱟᱸᱥᱫᱟᱣᱟᱜ ᱡᱟᱦᱟᱸ ᱠᱟᱹᱢᱤ ᱠᱟᱱ ᱛᱟᱭᱟ, ᱵᱤᱨᱵᱟᱦᱟ ᱦᱟᱸᱥᱫᱟ ᱡᱟᱦᱟᱸ ᱠᱷᱟᱹᱛᱤᱨ ᱦᱚᱲ ᱵᱷᱳᱴ ᱠᱚᱠᱚ ᱮᱢ ᱠᱟᱭᱫᱮᱭᱟ, ᱥᱮᱛᱟᱜ ᱟᱹᱭᱩᱵ ᱚᱱᱟ ᱠᱷᱟᱹᱛᱤᱨ ᱮ ᱠᱟᱹᱢᱤ ᱠᱟᱱᱟ᱾ ᱩᱠᱩᱨ ᱢᱤᱫ ᱫᱷᱟᱣ ᱦᱚᱸᱛᱚ ᱵᱟᱯᱮ ᱢᱤᱛᱟᱹᱧ ᱠᱟᱱᱟ ᱡᱮ ᱦᱳᱭ ᱵᱤᱨᱵᱟᱦᱟ ᱦᱟᱸᱥᱫᱟ ᱜᱮ ᱢᱤᱫᱴᱮᱱ ᱨᱚᱲ ᱠᱮᱫᱟᱭ, ᱢᱚᱢᱚᱛᱟ ᱵᱚᱱᱫᱳᱯᱟᱫᱽᱫᱷᱟᱭ ᱥᱩᱨ ᱨᱮ ᱨᱚᱲ ᱠᱮᱫᱟᱭ ᱯᱷᱮᱠ ᱮᱥᱴᱤ ᱟᱛᱮ, ᱚᱠᱚᱭ ᱦᱚᱸ ᱵᱟᱠᱚ ᱨᱚᱲ ᱞᱮᱜᱼᱟ ᱱᱚᱝᱠᱟ ᱫᱚ᱾ ᱩᱱ ᱫᱚ ᱵᱟᱯᱮ ᱥᱟᱨᱦᱟᱣᱤᱧ ᱠᱟᱱ ᱫᱚ᱾ ᱩᱠᱩᱨ ᱱᱚᱜᱼᱚᱭ ᱠᱤᱪᱷᱩ ᱫᱤᱱ ᱯᱚᱨᱮ ᱜᱮ ᱡᱟᱦᱟᱸ ᱱᱤᱭᱳᱜᱽ ᱦᱩᱭᱩᱜ ᱞᱟᱹᱜᱤᱫᱟ ᱚᱞᱪᱤᱠᱤ ᱥᱠᱩᱞ ᱨᱮ, ᱚᱱᱟ ᱚᱞᱪᱤᱠᱤ ᱥᱠᱩᱞ ᱨᱮ ᱱᱤᱭᱳᱜᱽ ᱵᱟᱠᱷᱨᱟ ᱡᱟᱦᱟᱸᱧ ᱨᱚᱲ ᱟᱠᱟᱫᱟ ᱵᱟᱨ ᱵᱟᱨ, ᱵᱨᱟᱛᱛᱚ ᱵᱚᱥᱩ ᱴᱷᱮᱱ ᱦᱚᱸᱧ ᱨᱚᱲ ᱟᱠᱟᱫ ᱛᱟᱵᱚᱱᱟ, ᱥᱤᱮᱢ ᱴᱷᱮᱱ ᱦᱚᱸᱧ ᱨᱚᱲ ᱟᱠᱟᱫᱟ, ᱩᱠᱩᱨ ᱚᱱᱟ ᱟᱛᱮ ᱫᱚ ᱵᱟᱯᱮ ᱥᱟᱨᱦᱟᱣ ᱞᱤᱫᱤᱧᱟ ᱚᱠᱚᱭ ᱦᱚᱸ᱾ ᱵᱮᱥ ᱠᱟᱹᱢᱤ ᱫᱚ ᱵᱟᱭ ᱧᱮᱞ ᱧᱟᱢᱚᱜᱼᱟ, ᱦᱮᱸᱥᱮ? ᱟᱫᱚ ᱱᱚᱣᱟ ᱡᱟᱦᱟᱸ ᱢᱤᱫᱴᱟᱝ ᱤᱥᱩ ᱱᱤᱭᱟᱹ ᱠᱚ ᱦᱮᱡ ᱞᱮᱱᱟ ᱡᱮ ᱟᱡᱚᱫᱤᱭᱟᱹ ᱵᱩᱨᱩ ᱡᱟᱦᱟᱸ ᱢᱟᱱᱮ ᱯᱨᱚᱠᱨᱤᱛᱤ ᱵᱟᱧᱪᱟᱣ ᱚᱱᱩᱥᱴᱷᱟᱱ, ᱩᱱᱠᱩᱣᱟᱜ ᱠᱟᱛᱷᱟ ᱞᱮᱠᱟ ᱛᱮᱫᱚ ᱛᱟᱦᱚᱞᱮ ᱱᱩᱠᱩ ᱦᱚᱲ ᱫᱚ ᱪᱮᱫ ᱥᱟᱱᱛᱚᱱᱟᱢ ᱮᱢᱟ ᱠᱚᱣᱟ ᱥᱮ ᱱᱚᱝᱠᱟᱱ ᱪᱮᱫ ᱵᱟᱨᱛᱟᱢ ᱮᱢᱟ ᱠᱚᱣᱟ ᱱᱩᱠᱩ? ᱵᱟᱝ, ᱟᱠᱚ ᱜᱮᱠᱚ ᱴᱷᱟᱹᱣᱠᱟᱹᱭ ᱢᱟ, ᱟᱠᱚ ᱜᱮᱠᱚ ᱴᱷᱟᱹᱣᱠᱟᱹᱭ ᱢᱟ, ᱟᱠᱚ ᱤᱧ ᱴᱷᱮᱱ ᱪᱮᱫ ᱪᱤᱴᱷᱤ ᱠᱚ ᱮᱢ ᱞᱮᱜᱼᱟ, ᱟᱠᱚ ᱥᱟᱞᱟᱜ ᱤᱧᱟᱹᱜ ᱪᱮᱫ ᱜᱟᱞᱢᱟᱨᱟᱣ ᱦᱩᱭ ᱞᱮᱱᱟ, ᱟᱠᱚ ᱥᱟᱞᱟᱜ ᱜᱟᱞᱢᱟᱨᱟᱣ ᱦᱩᱭ ᱞᱮᱱ ᱛᱤᱧᱟ, ᱟᱠᱚ ᱚᱸᱰᱮ ᱯᱩᱨᱩᱞᱤᱭᱟᱹ ᱠᱷᱚᱱ ᱤᱧ ᱴᱷᱮᱱ ᱠᱤᱪᱷᱩ ᱵᱟᱭᱤᱠ ᱟᱛᱮ ᱠᱚ ᱦᱤᱡᱩᱜᱼᱟ᱾ ᱢᱮᱱᱠᱷᱟᱱ ᱟᱠᱚ ᱛᱟᱭᱚᱢ ᱛᱮ ᱚᱱᱟ ᱠᱤᱪᱷᱩ ᱵᱟᱭᱤᱠ ᱫᱚ ᱪᱮᱫᱟᱜ ᱠᱚ ᱵᱮᱱᱟᱨ ᱠᱮᱫᱟ ᱡᱮ ᱫᱚᱞᱮ ᱫᱚᱞᱮ ᱰᱮᱯᱩᱴᱮᱥᱚᱱᱮ ᱡᱳᱜᱽ ᱫᱤᱱ ᱵᱤᱨᱵᱟᱦᱟ ᱦᱟᱸᱥᱫᱟᱨ ᱵᱟᱲᱤᱛᱮ? ᱮᱠᱫᱚᱢ᱾ ᱠᱤᱪᱷᱩ ᱦᱚᱲ ᱤᱧ ᱥᱟᱞᱟᱜ ᱜᱟᱞᱢᱟᱨᱟᱣ ᱞᱟᱹᱜᱤᱫ ᱦᱮᱡ ᱧᱩᱛᱩᱢ ᱠᱟᱛᱮ ᱯᱚᱨᱮᱛᱮ ᱪᱮᱫᱟᱜ ᱵᱚᱫᱚᱞ ᱠᱮᱜᱼᱟ ᱠᱚ? ᱟᱨ ᱡᱩᱫᱤ ᱠᱚ ᱵᱚᱫᱚᱞ ᱠᱮᱫ ᱜᱮᱭᱟ, ᱤᱧ ᱠᱤ ᱠᱚ ᱵᱟᱲᱟᱭ ᱦᱚᱪᱚ ᱞᱤᱫᱤᱧᱟ ᱡᱮ ᱫᱤᱫᱤ ᱟᱢ ᱡᱟᱦᱟᱸ ᱪᱤᱴᱷᱤ ᱞᱮ ᱮᱢᱟᱫ ᱢᱮ ᱛᱟᱦᱮᱸᱜᱼᱟ ᱰᱤᱥᱠᱟᱥᱚᱱ ᱵᱟᱠᱷᱨᱟ, ᱟᱞᱮ ᱫᱚ ᱰᱤᱥᱠᱟᱥᱚᱱ ᱫᱚ ᱵᱟᱝ, ᱟᱞᱮ ᱫᱚ ᱫᱚᱢᱮ ᱦᱚᱲ ᱞᱮ ᱤᱫᱤ ᱠᱚᱣᱟ, ᱟᱢ ᱰᱮᱯᱩᱴᱮᱥᱚᱱ ᱞᱮ ᱮᱢᱟᱢᱟ᱾ ᱚᱱᱟ ᱠᱚ ᱞᱟᱹᱭ ᱟᱹᱫᱤᱧ ᱛᱟᱦᱮᱸᱜᱼᱟ? ᱚᱱᱟ ᱞᱮᱴᱟᱨ ᱠᱚ ᱩᱫᱩᱜ ᱫᱟᱲᱮᱭᱟᱜᱼᱟ? ᱚᱱᱟ ᱢᱟ ᱵᱟᱠᱚ ᱩᱫᱩᱜ ᱫᱟᱲᱮᱭᱟᱜᱼᱟ᱾ ᱛᱟᱦᱞᱮ ᱱᱚᱝᱠᱟ ᱦᱚᱲ ᱴᱷᱮᱱ ᱵᱷᱩᱞ ᱵᱟᱨᱛᱟ ᱮᱢ ᱨᱮᱱᱟᱜ ᱪᱮᱥᱴᱟ ᱫᱚ ᱪᱮᱫᱟᱜ ᱦᱩᱭᱱᱟ? ᱤᱧ ᱠᱤ ᱟᱠᱚ ᱥᱟᱞᱟᱜ ᱵᱟᱹᱧ ᱫᱩᱲᱩᱵ ᱟᱹᱧ ᱞᱟᱹᱭ ᱞᱮᱫᱟ? ᱫᱩᱲᱩᱵ ᱟᱹᱧ ᱞᱟᱹᱭ ᱞᱤᱫᱟᱹᱧ, ᱟᱠᱚ ᱥᱟᱞᱟᱜ ᱤᱧ ᱜᱟᱞᱢᱟᱨᱟᱣ ᱞᱟᱹᱭ ᱞᱤᱫᱟᱹᱧ᱾ ᱢᱮᱱᱠᱷᱟᱱ ᱟᱠᱚ ᱫᱚ ᱩᱱᱟᱹᱜ ᱦᱚᱲ ᱟᱹᱜᱩ ᱠᱟᱛᱮ ᱫᱚ ᱵᱟᱠᱚ ᱞᱟᱹᱭ ᱠᱟᱣᱫᱤᱧᱟ ᱡᱮ ᱟᱞᱮ ᱫᱚ ᱟᱹᱰᱤ ᱟᱢᱫᱟ ᱜᱟᱶᱛᱟ ᱨᱮᱱ, ᱟᱹᱰᱤ ᱟᱢᱫᱟ ᱥᱚᱝᱜᱚᱴᱷᱚᱱ ᱨᱮᱱ ᱦᱚᱲ ᱦᱮᱡ ᱠᱟᱛᱮ ᱟᱢᱟᱜ ᱚᱲᱟᱜ ᱚᱸᱰᱮ ᱞᱮ ᱡᱷᱟᱹᱣ ᱡᱷᱟᱹᱣᱟ᱾ ᱦᱚᱞᱟ ᱛᱚ ᱱᱚᱝᱠᱟ ᱦᱚᱸ ᱦᱩᱭ ᱠᱟᱱᱟ, ᱚᱸᱰᱮ ᱤᱧ ᱢᱤᱫᱴᱮᱱ ᱠᱩᱲᱤ ᱜᱤᱫᱽᱨᱟᱹ ᱤᱧᱤᱡ ᱠᱟᱹᱢᱤᱭᱟᱭ, ᱡᱟᱦᱟᱸᱭ ᱫᱚ ᱫᱟᱫᱟᱞ ᱞᱟᱹᱜᱤᱫ ᱠᱚ ᱫᱟᱹᱲ ᱥᱮᱱ ᱟᱠᱟᱱᱟ᱾ ᱱᱤᱭᱟᱹ ᱠᱚᱫᱚ ᱪᱮᱫ ᱛᱟᱦᱮᱸ ᱠᱟᱱᱟ? ᱵᱤᱨᱵᱟᱦᱟ ᱢᱟᱹᱭ, ᱟᱹᱰᱤ ᱟᱹᱰᱤ ᱥᱟᱨᱦᱟᱣ ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱢᱟ ᱡᱚᱦᱟᱨ᱾ ᱡᱚᱦᱟᱨ, ᱡᱚᱦᱟᱨ᱾ ᱦᱮᱸ, ᱦᱮᱸ, ᱦᱮᱸ᱾ ᱡᱚᱦᱟᱨ ᱜᱮ ᱥᱩᱯᱮᱱ ᱵᱟᱹᱵᱩ, ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱮᱭᱤᱪ ᱦᱮᱢᱵᱨᱚᱢ ᱤᱧ ᱢᱮᱱᱮᱫᱼᱟ᱾ ᱟᱪᱪᱷᱟ, ᱟᱪᱪᱷᱟ, ᱡᱚᱦᱟᱨ ᱜᱮ, ᱡᱚᱦᱟᱨ ᱜᱮ, ᱦᱮᱸ᱾ ᱥᱩᱯᱮᱱ ᱵᱟᱹᱵᱩ, ᱪᱟᱞᱟᱣᱮᱱ 24 ᱛᱟᱹᱨᱤᱠᱷ ᱥᱮ 23 ᱛᱟᱹᱨᱤᱠᱷ? ᱦᱮᱸ, ᱦᱮᱸ, 23 ᱛᱟᱹᱨᱤᱠᱷ᱾ ᱪᱟᱞᱟᱣᱮᱱ 23 ᱛᱟᱹᱨᱤᱠᱷ ᱟᱵᱚᱨᱮᱱ ᱵᱮᱝᱜᱚᱞ ᱯᱚᱱᱚᱛ ᱨᱮᱱ ᱡᱟᱦᱟᱸᱭ ᱵᱤᱨᱵᱟᱦᱟ ᱦᱟᱸᱥᱫᱟ ᱧᱩᱛᱩᱢᱟᱱ ᱢᱚᱱᱛᱨᱤ, ᱱᱩᱭ ᱴᱷᱮᱱ ᱟᱹᱫᱤᱵᱟᱹᱥᱤ ᱯᱨᱚᱠᱨᱤᱛᱤ ᱵᱟᱧᱪᱟᱣ ᱢᱚᱧᱪᱚ ᱧᱩᱛᱩᱢ ᱛᱮ ᱡᱟᱦᱟᱸ ᱫᱚ ᱰᱮᱯᱩᱴᱮᱥᱚᱱ ᱯᱮ ᱮᱢ ᱞᱟᱜᱼᱟ, ᱟᱫᱚ ᱚᱱᱟ ᱨᱮᱫᱚ ᱟᱢᱟᱜ ᱧᱩᱛᱩᱢ ᱜᱮ ᱦᱤᱡᱩᱜ ᱠᱟᱱᱟ᱾ ᱟᱪᱪᱷᱟ᱾ ᱵᱤᱨᱵᱟᱦᱟ ᱦᱟᱸᱥᱫᱟ ᱥᱟᱝ ᱥᱟᱱᱛᱟᱲᱤ ᱱᱤᱭᱩᱡᱽ ᱪᱮᱱᱮᱞ ᱨᱮ ᱰᱚᱸᱰᱮᱠ ᱢᱟᱲᱟᱝ ᱮ ᱨᱚᱯᱚᱲ ᱮᱱᱟ᱾ ᱚᱱᱟᱨᱮ ᱞᱟᱹᱭᱮᱫᱼᱟᱭ ᱵᱤᱨᱵᱟᱦᱟ ᱦᱟᱸᱥᱫᱟ ᱡᱮ ᱥᱩᱯᱮᱱ ᱦᱮᱢᱵᱨᱚᱢ ᱧᱩᱛᱩᱢᱟᱱ ᱡᱟᱦᱟᱸᱭ ᱩᱱᱠᱩ ᱨᱮᱱ ᱢᱤᱫ ᱢᱟᱱᱮ ᱥᱚᱫᱚᱥᱥᱚ ᱟᱨᱠᱤ᱾ ᱟᱫᱚ ᱚᱱᱟ ᱪᱮᱫ ᱟᱯᱮᱭᱟᱜ ᱥᱚᱝᱜᱚᱴᱷᱚᱱ ᱨᱮᱱᱟᱜ ᱧᱩᱛᱩᱢ ᱫᱚ ᱪᱮᱫ? ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ᱾ ᱦᱳᱭ᱾ ᱦᱮᱸ᱾ ᱟᱫᱚ ᱱᱚᱣᱟ ᱫᱚ ᱪᱮᱫ ᱞᱮᱠᱟᱱ ᱪᱤᱴᱷᱤ ᱯᱮ ᱮᱢᱟᱫᱮ ᱛᱟᱦᱮᱸᱫ ᱩᱱᱤ ᱫᱚ? ᱚᱠᱟ ᱞᱮᱠᱟᱱ ᱫᱷᱟᱨᱟ ᱨᱮᱱᱟᱜ ᱪᱤᱴᱷᱤ ᱛᱟᱦᱮᱸ ᱠᱟᱱᱟ ᱚᱱᱟ ᱫᱚ? ᱟᱪᱪᱷᱟ, ᱵᱮᱯᱟᱨ ᱦᱩᱭᱩᱜ ᱠᱟᱱᱟ, ᱪᱤᱴᱷᱤ ᱢᱟᱛᱚ ᱠᱷᱟᱴᱚ ᱢᱟᱪᱷᱟᱛᱮ ᱞᱟᱹᱭ ᱢᱮ ᱠᱟᱹᱴᱤᱡ᱾ ᱦᱮᱸ, ᱪᱤᱴᱷᱤ ᱢᱟᱛᱚ ᱟᱡ ᱴᱷᱮᱱ ᱦᱚᱸ ᱢᱮᱱᱟᱜ ᱜᱮ᱾ ᱜᱷᱚᱴᱚᱱᱟ ᱨᱮᱱᱟᱜ ᱥᱩᱛᱨᱚᱯᱟᱛ ᱫᱚ ᱦᱩᱭᱩᱜ ᱠᱟᱱᱟ ᱥᱮ ᱯᱟᱴᱟᱵᱤᱸᱫᱷᱟᱹ ᱯᱟᱛᱟ᱾ ᱯᱟᱴᱟᱵᱤᱸᱫᱷᱟᱹ ᱯᱟᱛᱟ ᱨᱮ ᱪᱟᱞᱟᱣ ᱡᱚᱠᱷᱚᱱ ᱦᱩᱭᱮᱱᱟ, ᱩᱱᱨᱮ ᱦᱚᱭᱛᱚ ᱵᱚᱱ ᱧᱟᱯᱟᱢ ᱞᱮᱱ ᱜᱮᱭᱟ᱾ ᱟᱫᱚ ᱤᱱᱟᱹ ᱡᱚᱠᱷᱟᱱ ᱚᱱᱟ ᱴᱷᱮᱱ ᱢᱟᱱᱮ ᱥᱴᱮᱡᱽ ᱠᱷᱚᱱᱟᱜ ᱜᱷᱳᱥᱚᱱᱟᱜ ᱠᱟᱱᱟ ᱡᱮ ᱟᱹᱰᱤ ᱨᱟᱹᱥᱠᱟᱹ ᱨᱮᱱᱟᱜ ᱠᱟᱛᱷᱟ, ᱱᱚᱰᱮ ᱵᱤᱨ ᱢᱚᱱᱛᱨᱤ ᱦᱮᱡ ᱟᱠᱟᱱ ᱛᱟᱵᱚᱱᱟ, ᱱᱩᱭ ᱠᱤᱱᱛᱩ ᱱᱚᱰᱮ ᱡᱩᱫᱤ ᱡᱟᱦᱟᱸᱭ ᱠᱚᱣᱟᱜ ᱱᱚᱝᱠᱟ ᱠᱩᱠᱞᱤ ᱡᱩᱫᱤ ᱢᱮᱱᱟᱜ ᱟᱠᱟᱫ ᱛᱟᱯᱮᱭᱟ, ᱮᱸᱰᱮᱠᱷᱟᱱ ᱱᱚᱰᱮ ᱠᱷᱚᱱᱟᱜ ᱯᱮ ᱠᱩᱞᱤ ᱫᱟᱲᱮᱭᱟᱭᱟ, ᱱᱚᱰᱮ ᱠᱷᱚᱱᱟᱜ ᱮᱱᱥᱟᱨ ᱮ ᱮᱢᱚᱜᱼᱟᱭ᱾ ᱱᱚᱣᱟ ᱮᱠᱫᱚᱢ ᱪᱟᱪᱟ ᱪᱚᱞᱟ ᱵᱷᱟᱥᱟᱛᱮ ᱚᱸᱰᱮ ᱠᱷᱚᱱᱟᱜ ᱢᱟᱭᱠᱤᱝᱚᱜ ᱠᱟᱱ ᱛᱟᱦᱮᱸᱫ᱾ ᱩᱱ ᱡᱚᱠᱷᱟᱱ ᱫᱚ ᱟᱞᱮᱨᱮᱱ ᱠᱚᱲᱟ ᱠᱚᱫᱚ ᱪᱟᱞᱟᱣ ᱠᱟᱛᱮ ᱚᱸᱰᱮ ᱠᱚ ᱢᱮᱱᱫᱟ, "ᱪᱚᱞᱚ ᱛᱟᱦᱞᱮ ᱟᱵᱚ ᱫᱚ ᱱᱚᱜᱼᱚᱭ ᱱᱤᱛᱚᱜ ᱵᱚᱱ ᱥᱮᱴᱮᱨ ᱮᱱᱟ, ᱪᱚᱞᱚ ᱱᱟᱥᱮ ᱵᱚᱱ ᱫᱮᱠᱷᱟ ᱟᱹᱜᱩᱭᱟ᱾" ᱩᱱᱨᱮ ᱪᱟᱞᱟᱣ ᱮᱱᱟ ᱠᱚ, ᱪᱟᱞᱟᱣᱮᱱ ᱠᱷᱟᱱ ᱜᱮ ᱩᱱᱨᱮ ᱢᱚᱱᱛᱨᱤ ᱩᱱᱨᱮ ᱢᱮᱱ ᱠᱮᱫᱟᱭ ᱡᱮ, "ᱱᱚᱝᱠᱟ ᱠᱟᱛᱮ ᱛᱚ ᱟᱨ ᱵᱟᱝ ᱜᱟᱱᱚᱜᱼᱟ, ᱢᱮᱱᱫᱟ ᱵᱟᱨᱚᱝᱵᱟᱨ ᱤᱧ ᱢᱮᱛᱟᱣ ᱟᱠᱟᱫ ᱯᱮᱭᱟ ᱡᱮ ᱤᱧ ᱫᱚ ᱞᱤᱠᱷᱤᱛᱚ ᱮᱢᱟᱣᱟᱹᱧ ᱯᱮ, ᱦᱮᱸ, ᱞᱤᱠᱷᱤᱛᱚ ᱮᱢᱟᱣᱟᱹᱧ ᱞᱮᱠᱷᱟᱱ ᱜᱮ ᱢᱟᱱᱮ ᱥᱚᱢᱤᱦᱚ ᱠᱟᱛᱮ ᱤᱧ ᱧᱮᱞᱟ᱾" ᱱᱮᱜᱼᱮ ᱱᱤᱝᱠᱟᱹ ᱵᱮᱯᱟᱨ᱾ ᱮᱨᱯᱚᱨᱮ ᱟᱫᱚ ᱤᱱᱠᱟᱹ ᱠᱟᱛᱮ ᱟᱫᱚ ᱢᱮᱱᱫᱟ, "ᱛᱟᱦᱞᱮ ᱢᱟᱱᱮ ᱛᱤᱱᱟᱹᱜ ᱠᱚᱛᱮ ᱯᱷᱟᱸᱠᱟᱢ ᱛᱟᱦᱮᱱᱟ?" ᱱᱤᱝᱠᱟᱹ ᱵᱷᱟᱨᱵᱟᱞᱤ ᱠᱩᱞᱤ ᱦᱩᱭᱱᱟ, ᱟᱫᱚ ᱢᱮᱱᱫᱟ, "ᱯᱚᱨᱮᱛᱮ ᱛᱟᱦᱞᱮ ᱯᱷᱳᱱ ᱛᱮᱵᱚᱱ ᱨᱚᱯᱚᱲᱟ᱾" ᱴᱷᱤᱠ ᱜᱮᱭᱟ᱾ ᱟᱫᱚ ᱱᱤᱝᱠᱟᱹ ᱠᱟᱛᱮ ᱠᱷᱟᱱ ᱫᱚ ᱟᱫᱚ ᱡᱮ ᱡᱟᱨ ᱚᱲᱟᱜ ᱡᱚᱠᱷᱚᱱ ᱪᱟᱞᱟᱣ ᱦᱩᱭᱱᱟ, ᱴᱷᱤᱠ ᱛᱟᱨ ᱠᱤᱪᱷᱩ ᱫᱤᱱ, ᱢᱟᱱᱮ ᱚᱱᱟ ᱯᱟᱴᱟᱵᱤᱸᱫᱷᱟᱹ ᱯᱟᱛᱟ ᱛᱟᱨ ᱫᱚᱥᱟᱨ ᱛᱮᱥᱟᱨ ᱱᱮᱜᱼᱮ ᱱᱤᱝᱠᱟᱹ ᱥᱚᱢᱚᱭ ᱨᱮ ᱠᱟᱱᱟ᱾ ᱤᱱᱟᱹ ᱥᱚᱢᱚᱭ ᱡᱟᱦᱟᱸ ᱡᱮ ᱞᱟᱹᱭᱮᱫ ᱫᱚ ᱡᱮ ᱥᱩᱯᱮᱱ ᱦᱮᱢᱵᱨᱚᱢ ᱛᱩᱞᱩᱡ ᱤᱧ ᱨᱚᱯᱚᱲ ᱟᱠᱟᱱᱟ, ᱦᱮᱸ, ᱟᱫᱚ ᱚᱱᱟ ᱫᱚ ᱡᱟᱦᱟᱸ ᱱᱟᱢᱵᱟᱨ, ᱢᱮᱰᱟᱢ ᱚᱱᱟ ᱱᱟᱢᱵᱟᱨ ᱛᱮ ᱟᱵᱟᱨᱮ ᱯᱷᱳᱱ ᱞᱮᱜᱟᱭ ᱢᱟ ᱡᱮ ᱚᱠᱚᱭ ᱴᱷᱮᱱ ᱞᱟᱜᱟᱜ ᱠᱟᱱᱟ᱾ ᱟᱫᱚ ᱡᱟᱭᱦᱳᱠ, ᱚᱱᱟ ᱫᱚ ᱠᱤᱱᱛᱩ ᱤᱧᱟᱹᱜ ᱱᱟᱢᱵᱟᱨ ᱫᱚ ᱵᱟᱝ ᱠᱟᱱᱟ᱾ ᱟᱡ ᱡᱟᱦᱟᱸᱭ ᱢᱮᱱ ᱮᱫᱟᱭ, ᱚᱱᱟ ᱫᱚ ᱤᱧᱟᱹᱜ, ᱮᱵᱚᱝ ᱤᱧ ᱥᱟᱞᱟᱜ ᱫᱚ ᱱᱤᱭᱟᱹ ᱡᱟᱵᱚᱛ ᱛᱮᱫᱚ ᱵᱤᱨᱵᱟᱦᱟ ᱛᱩᱞᱩᱡ ᱫᱚ ᱢᱤᱫ ᱠᱟᱹᱴᱤᱡ ᱦᱚᱸ ᱨᱚᱯᱚᱲ ᱫᱚ ᱵᱟᱝ ᱦᱩᱭ ᱟᱠᱟᱱᱟ᱾ ᱟᱪᱪᱷᱟ᱾ ᱱᱤᱱᱟᱹᱜ ᱫᱤᱱ ᱫᱷᱟᱹᱵᱤᱡ᱾ ᱦᱮᱸ, ᱤᱧᱟᱹᱜ ᱱᱟᱢᱵᱟᱨ ᱥᱚᱢᱯᱩᱨᱱᱚ ᱟᱞᱟᱫᱟ, ᱦᱚᱭᱛᱳ ᱚᱱᱟ ᱴᱷᱮᱱ ᱢᱤᱥ ᱠᱤᱪᱷᱩ ᱤᱭᱟᱹ ᱦᱩᱭᱩᱜ ᱠᱟᱱᱟ᱾ ᱛᱚ ᱡᱟᱭᱦᱳᱠ, ᱟᱞᱮᱨᱮᱱ ᱦᱚᱭᱛᱳ ᱜᱟᱛᱮ ᱠᱚ ᱥᱟᱶ ᱛᱮᱜᱮ ᱨᱚᱯᱚᱲ ᱟᱠᱟᱱᱟᱭ, ᱨᱚᱯᱚᱲ ᱠᱟᱛᱮᱫ, ᱵᱟᱹᱵᱩ, ᱠᱟᱹᱴᱤᱡ ᱪᱟᱞᱟᱝ ᱥᱚᱨᱟᱣ ᱧᱚᱜᱚᱜ ᱢᱮ, ᱱᱤᱭᱩᱡᱽ ᱨᱮ ᱪᱟᱞᱟᱜᱼᱟ ᱱᱚᱣᱟ ᱠᱟᱛᱷᱟ ᱠᱚᱫᱚ, ᱚᱱᱟᱛᱮ ᱜᱤᱫᱽᱨᱟᱹ ᱠᱟᱹᱴᱤᱡ ᱠᱚ ᱨᱚᱲᱮᱫᱼᱟ, ᱚᱸᱰᱮ ᱠᱷᱚᱱ ᱥᱟᱦᱟ ᱞᱮᱱᱠᱷᱟᱱ ᱱᱟᱯᱟᱭᱚᱜᱼᱟ, ᱫᱤᱥᱚᱢ ᱦᱚᱲ ᱠᱚ ᱟᱸᱡᱚᱢᱟ᱾ ᱦᱮᱸ, ᱟᱫᱚ ᱵᱮᱯᱟᱨ ᱦᱩᱭᱩᱜ ᱠᱟᱱᱟ, ᱩᱱᱨᱮ ᱟᱞᱮᱨᱮᱱ ᱱᱩᱠᱩ ᱤᱭᱟᱹ ᱠᱚᱜᱮ, ᱢᱟᱱᱮ ᱡᱟᱦᱟᱸᱭ ᱟᱨᱚ ᱜᱟᱛᱮ ᱠᱚ ᱦᱮᱱᱟᱜ ᱠᱚᱣᱟ, ᱦᱮᱸ, ᱱᱩᱠᱩ ᱠᱚᱜᱮ ᱠᱚ ᱜᱟᱯᱟᱞᱢᱟᱨᱟᱣ ᱠᱟᱱᱟ᱾ ᱜᱟᱯᱟᱞᱢᱟᱨᱟᱣ ᱯᱚᱨ ᱩᱱᱤ ᱞᱟᱹᱭ ᱠᱮᱫᱟ, ᱟᱫᱚ ᱠᱚ ᱞᱟᱹᱭᱟᱹᱧ ᱠᱟᱱᱟ ᱛᱚ ᱤᱧ ᱦᱚᱸ ᱡᱮ ᱱᱚᱝᱠᱟ ᱤᱱᱠᱟᱹ ᱜᱟᱞᱢᱟᱨᱟᱣ ᱦᱩᱭᱮᱱᱟ᱾ ᱟᱫᱚ ᱢᱮᱱ ᱫᱟᱠᱚ 22 ᱛᱟᱹᱨᱤᱠᱷ ᱫᱚ ᱢᱮᱰᱟᱢ ᱵᱤᱡᱤ ᱛᱟᱦᱮᱱᱟ, 23 ᱛᱟᱹᱨᱤᱠᱷ ᱢᱤᱫᱴᱟᱝ ᱥᱚᱢᱚᱭᱮ ᱮᱢ ᱠᱮᱫᱟ, ᱦᱮᱸ, ᱡᱮ 23 ᱛᱟᱹᱨᱤᱠᱷ ᱨᱮ ᱦᱤᱡᱩᱜ ᱯᱮ᱾ ᱦᱮᱸ, ᱟᱫᱚ ᱮᱨᱯᱚᱨᱮ ᱡᱚᱠᱷᱚᱱ ᱱᱤᱭᱟᱹ ᱦᱚᱲ ᱪᱤᱱᱛᱟᱹ ᱦᱩᱭᱱᱟ, ᱢᱮᱱᱫᱟ ᱛᱟᱦᱚᱞᱮ ᱵᱷᱟᱨᱵᱟᱞᱤ ᱨᱮᱱᱟᱜ ᱫᱚ ᱠᱳᱱᱳ ᱦᱚᱭᱛᱳ ᱵᱷᱤᱛᱛᱤ ᱵᱟᱝ ᱛᱟᱦᱮᱱᱟ, ᱛᱟᱦᱚᱞᱮ ᱫᱮᱱ ᱢᱤᱫᱴᱟᱝ ᱱᱚᱝᱠᱟ ᱤᱭᱟᱹ ᱵᱚᱱ ᱚᱞ ᱟᱭᱟ᱾ ᱩᱱᱫᱚ ᱯᱮᱰ ᱨᱮᱜᱮ ᱚᱞ ᱦᱩᱭ ᱠᱟᱱᱟ, ᱚᱞ ᱠᱟᱛᱮ ᱮᱢ ᱦᱮᱱᱟᱜᱼᱟ᱾ ᱚᱱᱟ ᱨᱮᱫᱚ ᱠᱤᱱᱛᱩ ᱰᱮᱯᱩᱴᱮᱥᱚᱱ ᱨᱮᱱᱟᱜ ᱠᱟᱛᱷᱟ ᱦᱚᱸ ᱵᱟᱹᱱᱩᱜ ᱟᱠᱟᱫᱟ᱾ ᱦᱮᱸ, ᱡᱮ ᱰᱮᱯᱩᱴᱮᱥᱚᱱ ᱞᱮ ᱮᱢᱟᱣᱟᱢᱟ ᱢᱮᱱᱛᱮ ᱱᱚᱝᱠᱟᱱᱟᱜ ᱠᱟᱛᱷᱟ ᱫᱚ ᱮᱠᱫᱚᱢ ᱚᱠᱟ ᱴᱷᱮᱱ ᱜᱮ ᱚᱞ ᱵᱟᱹᱱᱩᱜ ᱟᱠᱟᱫᱟ᱾ ᱟᱨ ᱟᱞᱮᱭᱟᱜ ᱦᱚᱸ ᱡᱚᱛᱷᱟᱨᱤᱛᱤ ᱵᱚᱦᱚᱜ ᱨᱮ ᱪᱤᱱᱛᱟᱹ ᱵᱷᱟᱵᱽᱱᱟ ᱦᱮᱱᱟᱜᱼᱟ, ᱡᱚᱛᱚ ᱢᱟᱱᱮ ᱚᱸᱰᱮ ᱰᱮᱯᱩᱴᱮᱥᱚᱱ, ᱟᱭᱟᱜ ᱫᱚᱯᱛᱚᱨ ᱨᱮ ᱰᱮᱯᱩᱴᱮᱥᱚᱱ ᱮᱢᱚᱜ, ᱱᱚᱣᱟ ᱫᱚ ᱥᱚᱵᱷᱚᱱᱤᱭᱚ ᱠᱟᱹᱢᱤ ᱫᱚ ᱵᱟᱝ ᱠᱟᱱᱟ᱾ ᱦᱮᱸ, ᱡᱮᱦᱮᱛᱩ ᱟᱡ ᱦᱚᱸ ᱱᱚᱝᱠᱟ ᱯᱮᱲᱟ ᱟᱭᱟᱜ ᱚᱲᱟᱜ ᱨᱮ᱾ ᱟᱭᱟᱜ ᱚᱲᱟᱜ ᱨᱮ᱾ ᱟᱫᱚ ᱢᱮᱱᱫᱟ, ᱴᱷᱤᱠ ᱜᱮᱭᱟ, ᱛᱟᱦᱚᱞᱮ ᱟᱡ ᱜᱮ ᱡᱚᱠᱷᱚᱱᱮ ᱞᱟᱹᱭ ᱠᱮᱫᱟ ᱡᱮ ᱤᱧᱟᱹᱜ ᱫᱚᱯᱛᱚᱨ ᱨᱮᱜᱮ ᱦᱤᱡᱩᱜ ᱯᱮ, ᱟᱨ ᱴᱷᱤᱠ ᱜᱮᱭᱟ, ᱚᱱᱠᱟ ᱠᱟᱛᱮ ᱞᱮ ᱟᱞᱮ ᱱᱚᱝᱠᱟ ᱯᱨᱚᱥᱛᱩᱛᱤ ᱞᱮ ᱦᱟᱛᱟᱣ ᱠᱮᱫᱟ᱾ ᱦᱮᱸ, ᱯᱨᱚᱥᱛᱩᱛᱤ ᱞᱮ ᱦᱟᱛᱟᱣ ᱠᱮᱫᱟ᱾ ᱦᱟᱛᱟᱣ ᱯᱚᱨᱮ ᱮᱨᱯᱚᱨᱮ 18 ᱛᱟᱹᱨᱤᱠᱷ, ᱦᱮᱸ, 18 ᱛᱟᱹᱨᱤᱠᱷ ᱱᱚᱰᱮ ᱡᱚᱠᱷᱚᱱ ᱨᱤᱥᱤᱵᱷ ᱠᱟᱜᱚᱡᱽ ᱞᱮ ᱧᱟᱢ ᱠᱮᱫᱟ, ᱨᱤᱥᱤᱵᱷ ᱠᱟᱜᱚᱡᱽ ᱧᱟᱢ ᱠᱟᱛᱮ ᱢᱚᱧᱪᱚ ᱠᱷᱚᱱᱟᱜ ᱱᱚᱰᱮ ᱡᱟᱦᱟᱸ ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟᱦᱟᱸ ᱯᱷᱮᱠ ST ᱵᱤᱨᱩᱫᱷ ᱛᱮ ᱡᱟᱦᱟᱸ ᱤᱭᱟᱹ ᱛᱟᱦᱮᱸ ᱠᱟᱱ, ᱦᱮᱸ, ᱟᱫᱚ ᱩᱱᱨᱮ ᱚᱱᱟ ᱢᱚᱧᱪᱚ ᱨᱮ ᱜᱷᱳᱥᱚᱱᱟ ᱦᱩᱭᱮᱱᱟ ᱡᱮ ᱛᱟᱦᱞᱮ ᱱᱤᱝᱠᱟᱹ ᱤᱱᱠᱟᱹ ᱵᱮᱯᱟᱨ ᱡᱮ ᱟᱵᱚ ᱯᱟᱨᱢᱤᱥᱚᱱ ᱮ ᱮᱢ ᱟᱠᱟᱱᱟᱭ ᱢᱮᱰᱟᱢ, ᱟᱵᱚ ᱵᱚᱱ ᱪᱟᱞᱟᱜᱼᱟ᱾ ᱦᱮᱸ, ᱴᱷᱤᱠ ᱜᱮᱭᱟ᱾ 18 ᱛᱟᱹᱨᱤᱠᱷ ᱫᱚ ᱪᱮᱫ ᱟᱯᱮ ᱯᱮ ᱫᱩᱲᱩᱵ ᱞᱮᱱᱟ ᱟᱨᱚ ᱟᱞᱟᱫᱟ ᱠᱟᱨᱛᱮ, ᱚᱠᱟ ᱞᱮᱠᱟ? ᱵᱟᱝ, ᱚᱸᱰᱮ ᱡᱟᱦᱟᱸ ᱚᱱᱮ ST ᱡᱩᱲᱩ ᱠᱚ ᱨᱮᱡ ᱮᱫ ᱵᱚᱱ ᱫᱚ, ᱚᱱᱟ ᱵᱤᱨᱩᱫᱽᱫᱷᱚ ᱛᱮ ᱢᱤᱫᱴᱟᱝ ᱤᱭᱟᱹ ᱡᱟᱦᱟᱸ ᱛᱟᱦᱮᱸ ᱠᱟᱱ, ᱟᱪᱪᱷᱟ, 18 ᱛᱟᱹᱨᱤᱠᱷ ᱢᱤᱫᱴᱟᱝ ᱡᱚᱢᱮᱞᱟᱭ ᱛᱟᱦᱮᱸ ᱠᱟᱱᱟ᱾ ᱰᱮᱯᱩᱴᱮᱥᱚᱱ, ᱰᱮᱯᱩᱴᱮᱥᱚᱱ᱾ ᱚᱱᱟ ᱫᱚ ᱟᱞᱮᱭᱟᱜ ᱫᱚ ᱵᱟᱝ, ᱦᱮᱸ, ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟᱦᱟᱸ ᱛᱟᱦᱮᱸ ᱠᱟᱱ᱾ ᱟᱪᱪᱷᱟ, ᱦᱮᱸ᱾ ᱦᱮᱸ, ᱦᱮᱸ᱾ ᱟᱫᱚ ᱚᱸᱰᱮ ᱜᱮ ᱡᱮᱦᱮᱛᱩ ᱟᱨᱚ ᱥᱮ ᱢᱚᱧᱪᱚ ᱨᱮᱱ ᱛᱚ ᱦᱟᱱᱛᱮ ᱱᱟᱛᱮ ᱮᱴᱟᱜ ᱨᱟᱹᱥᱤᱭᱟᱹ ᱠᱚᱦᱚᱸ ᱢᱮᱱᱟᱜ ᱠᱚᱣᱟ, ᱟᱫᱚ ᱚᱱᱟ ᱦᱚᱛᱮᱡ ᱛᱮ ᱢᱚᱧᱪᱚ ᱠᱷᱚᱱᱟᱜ ᱜᱷᱳᱥᱚᱱᱟ ᱠᱟᱜ ᱟᱞᱮ ᱫᱚ ᱥᱩᱵᱤᱫᱷᱟ ᱞᱮ ᱢᱚᱱᱮ ᱠᱮᱫᱟ᱾ ᱟᱫᱚ ᱢᱚᱧᱪᱚ ᱠᱷᱚᱱᱟᱜ ᱞᱮ ᱜᱷᱳᱥᱚᱱᱟ ᱠᱟᱫᱟ᱾ ᱢᱚᱧᱪᱚ ᱠᱷᱚᱱᱟᱜ ᱜᱷᱳᱥᱚᱱᱟ ᱯᱚᱨ, ᱜᱷᱳᱥᱚᱱᱟ ᱦᱩᱭ ᱠᱟᱱᱟ᱾ ᱪᱮᱫ, ᱢᱟᱱᱮ ᱥᱳᱥᱟᱞ ᱢᱤᱰᱤᱭᱟ ᱨᱮ ᱢᱟᱫᱽᱫᱷᱚᱢ ᱛᱮ ᱜᱷᱳᱥᱚᱱᱟ ᱠᱮᱫᱟ, ᱯᱷᱮᱥᱵᱩᱠ ᱟᱨ ᱦᱳᱣᱟᱴᱥᱮᱯ ᱛᱮ, ᱚᱠᱟ ᱞᱮᱠᱟ? ᱵᱟᱝ, ᱵᱟᱝ, ᱥᱳᱥᱟᱞ ᱢᱤᱰᱤᱭᱟ ᱫᱚ ᱵᱟᱝ, ᱥᱳᱥᱟᱞ ᱢᱤᱰᱤᱭᱟ ᱫᱚ ᱵᱟᱝ᱾ ᱱᱚᱰᱮ ᱢᱚᱧᱪᱚ ᱨᱮᱜᱮ, ᱚᱸᱰᱮ ᱢᱚᱧᱪᱚ ᱛᱟᱦᱮᱸ ᱠᱟᱱᱟ, ᱢᱚᱧᱪᱚ ᱠᱷᱚᱱᱟᱜ ᱜᱮ᱾ ᱚᱱᱟ ᱫᱚ ᱚᱠᱟᱨᱮ? ᱱᱚᱣᱟ ᱰᱤᱮᱢ ᱟᱜ ᱫᱚᱯᱛᱚᱨ ᱥᱩᱨ ᱨᱮ, ᱯᱩᱨᱩᱞᱤᱭᱟᱹ᱾ ᱰᱤᱮᱢ ᱫᱚ ᱚᱠᱟᱨᱮᱱ? ᱯᱩᱨᱩᱞᱤᱭᱟᱹ ᱨᱮᱱ ᱰᱤᱮᱢ ᱥᱮ ᱵᱟᱸᱠᱩᱲᱟ ᱨᱮᱱ? ᱯᱩᱨᱩᱞᱤᱭᱟᱹ ᱰᱤᱮᱢ, ᱯᱩᱨᱩᱞᱤᱭᱟᱹ ᱰᱤᱮᱢ᱾ ᱚᱱᱟ ᱵᱩᱴᱟᱹ ᱥᱟᱺᱦᱤᱡ ᱞᱟᱹᱭ ᱫᱚᱨᱠᱟᱨ᱾ ᱦᱮᱸ, ᱯᱩᱨᱩᱞᱤᱭᱟᱹ ᱰᱤᱮᱢ, ᱯᱩᱨᱩᱞᱤᱭᱟᱹ ᱰᱤᱮᱢ ᱟᱜ ᱫᱚᱯᱛᱚᱨ ᱨᱮ ᱤᱭᱟᱹ ᱛᱟᱦᱮᱸ ᱠᱟᱱᱟ, ᱛᱚ 15,000 ᱦᱚᱲᱟᱜ ᱡᱚᱢᱟᱭᱮᱛ ᱡᱟᱦᱟᱸ ᱛᱟᱦᱮᱸ ᱠᱟᱱ, ᱤᱱᱟᱹ ᱦᱤᱞᱳᱜ ᱟᱫᱚ ᱞᱟᱹᱭ ᱦᱩᱭᱮᱱᱟ ᱡᱮ ᱱᱚᱝᱠᱟ ᱚᱱᱠᱟ, ᱡᱮ ᱱᱤᱭᱟᱹ ᱦᱤᱞᱳᱜ ᱢᱚᱱᱛᱨᱤ ᱴᱷᱮᱱ ᱪᱟᱞᱟᱜ ᱦᱩᱭᱩᱜ ᱠᱟᱱᱟ᱾ ᱮᱨᱯᱚᱨᱮ ᱡᱟᱦᱟᱸᱭ ᱠᱚ ᱨᱟᱹᱥᱠᱟᱹ ᱦᱮᱱᱟᱜ ᱛᱟᱵᱚᱱᱟ, ᱥᱮ ᱟᱵᱚᱨᱮᱱ ᱢᱤᱫᱴᱮᱱ ᱢᱤᱥᱨᱟᱹ ᱠᱟᱱᱟᱭ, ᱢᱤᱥᱨᱟᱹ ᱤᱭᱟᱹ ᱛᱮᱛᱚ ᱡᱟᱦᱟᱸᱭᱟᱜ ᱴᱟᱱ ᱦᱚᱭᱛᱳ ᱛᱟᱦᱮᱸ ᱫᱟᱲᱮᱭᱟᱜ ᱜᱮᱭᱟ᱾ ᱟᱫᱚ ᱪᱚᱞᱚ ᱛᱟᱦᱞᱮ ᱩᱱᱤᱭᱟᱜ ᱚᱲᱟᱜ ᱧᱮᱞ ᱞᱮᱠᱟ ᱦᱚᱞᱮᱣ ᱠᱤᱪᱷᱩ ᱪᱟᱞᱟᱜ ᱛᱟᱵᱚᱱ ᱯᱮ, ᱚᱸᱰᱮ ᱫᱚ ᱧᱮᱯᱮᱞᱟᱵᱚᱱ, ᱡᱟᱥᱴ ᱵᱟᱨ ᱯᱮ ᱦᱚᱲ ᱜᱮᱵᱚᱱ ᱪᱟᱞᱟᱜᱼᱟ, ᱡᱮᱦᱮᱛᱩ ᱱᱤᱝᱠᱟᱹᱭ ᱢᱮᱱ ᱟᱠᱟᱫᱟᱭ᱾ ᱦᱮᱸ, ᱟᱫᱚ ᱡᱟᱭ ᱤᱱᱟᱹ ᱦᱩᱭᱮᱱᱟ, ᱦᱩᱭ ᱠᱟᱛᱮ ᱡᱮ ᱡᱟᱱᱛᱮ ᱦᱟᱸᱜ ᱞᱮ ᱪᱟᱞᱟᱜ ᱠᱟᱱᱟ, ᱮᱠᱫᱚᱢ ᱢᱟᱱᱮ ᱦᱟᱱᱛᱮ ᱥᱚᱵᱷᱟ ᱫᱚ ᱪᱟᱵᱟᱣ ᱟᱠᱟᱱᱟ᱾ ᱤᱱᱟᱹ ᱥᱚᱢᱚᱭ ᱨᱮ ᱦᱚᱴᱟᱛ ᱠᱟᱱᱛᱮ ᱡᱮᱞᱟ ᱯᱟᱨᱜᱟᱱᱟ ᱤᱧᱮ ᱢᱮᱛᱟᱣᱟᱫᱤᱧᱟ, ᱢᱟᱱᱮ ᱜᱷᱳᱥᱚᱱᱟ ᱴᱷᱤᱠ 7 ᱢᱤᱱᱤᱴ ᱯᱚᱨ᱾ ᱚᱠᱟᱨᱮᱱ ᱡᱮᱞᱟ ᱯᱟᱨᱜᱟᱱᱟ? ᱚᱠᱟᱨᱮᱱ ᱡᱮᱞᱟ? ᱯᱩᱨᱩᱞᱤᱭᱟᱹ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ᱾ ᱟᱪᱪᱷᱟ, ᱦᱳᱭ᱾ ᱦᱮᱸ, ᱱᱩᱭ ᱤᱧᱮ ᱢᱮᱛᱟᱣᱟᱫᱤᱧᱟ, ᱢᱮᱱᱫᱟᱭ ᱡᱟᱦᱟᱸ ᱪᱤᱴᱷᱤ ᱨᱤᱥᱤᱵᱷ ᱞᱮᱱᱟ, ᱚᱱᱟ ᱦᱤᱞᱳᱜ ᱫᱚ ᱡᱟᱹᱱᱤᱡ ᱢᱚᱱᱛᱨᱤ ᱵᱟᱭ ᱛᱟᱦᱮᱱ ᱠᱟᱱᱟ᱾ ᱟᱫᱚ ᱱᱟᱥᱮ ᱟᱯᱮ ᱠᱟᱹᱴᱤᱡ ᱨᱚᱯᱚᱲ ᱧᱚᱜᱚᱜ ᱯᱮ, ᱱᱮᱜᱼᱮ ᱱᱤᱝᱠᱟᱹ ᱠᱟᱹᱴᱤᱡ ᱮ ᱞᱟᱹᱭ ᱠᱮᱫᱟᱭ᱾ ᱴᱷᱤᱠ ᱜᱮᱭᱟ᱾ ᱟᱫᱚ ᱨᱚᱯᱚᱲ ᱧᱚᱜᱚᱜ ᱠᱷᱟᱱ ᱢᱟᱛᱚ ᱟᱫᱚ ᱤᱧ ᱴᱷᱮᱱ ᱢᱟᱛᱚ ᱢᱟᱱᱮ ᱪᱮᱫ ᱤᱧ ᱢᱮᱱᱟ, ᱛᱤᱥᱚᱜ ᱵᱟᱹᱧ ᱨᱚᱲ ᱟᱠᱟᱫᱟ, ᱟᱦᱵᱟᱭᱚᱠ ᱠᱟᱱ ᱨᱮᱦᱚᱸᱧ᱾ ᱦᱮᱸ, ᱟᱫᱚ ᱚᱱᱟ ᱦᱚᱛᱮᱡ ᱛᱮ, ᱡᱮᱦᱮᱛᱩ ᱤᱱᱟᱹ ᱢᱟᱲᱟᱝ ᱡᱟᱦᱟᱸᱭ ᱨᱚᱯᱚᱲ ᱞᱮᱱ, ᱨᱟᱡᱮᱥᱥᱚᱨ ᱴᱩᱰᱩ, ᱦᱮᱸ, ᱡᱩᱜᱽᱢᱚ ᱟᱦᱵᱟᱭᱚᱠ, ᱩᱱᱤᱜᱤᱧ ᱢᱮᱛᱟᱣᱟᱫᱮᱭᱟ, "ᱮᱭ ᱨᱟᱡᱮᱥᱥᱚᱨ, ᱛᱟᱦᱞᱮ ᱧᱮᱞ ᱢᱮ ᱪᱮᱫ ᱞᱮᱠᱟ ᱢᱤᱫᱴᱟᱝ ᱯᱨᱚᱵᱞᱮᱢ ᱦᱚᱭᱛᱳ ᱮᱨᱟᱭᱤᱡᱽ ᱦᱩᱭᱩᱜ ᱠᱟᱱᱟ, ᱛᱟᱦᱞᱮ ᱟᱢ ᱩᱱᱤ ᱛᱩᱞᱩᱡ ᱵᱷᱟᱜᱮ ᱧᱚᱜ ᱠᱟᱹᱴᱤᱡ ᱨᱚᱯᱚᱲ ᱢᱮ, ᱪᱟᱞᱟᱜ ᱟᱵᱚ ᱥᱮ ᱵᱟᱝ, ᱱᱮᱜᱼᱮ ᱱᱤᱭᱟᱹ ᱵᱮᱯᱟᱨ᱾" ᱦᱮᱸ, ᱟᱫᱚ ᱤᱱᱠᱟᱹ ᱴᱷᱤᱠ ᱠᱟᱛᱮ ᱚᱱᱮ ᱜᱟᱞᱢᱟᱨᱟᱣ ᱮᱱᱟᱭ, ᱤᱱᱟᱹ ᱯᱚᱨ ᱯᱚᱨ ᱜᱮ ᱤᱧ ᱫᱚ ᱜᱷᱚᱴᱚᱱᱟ ᱪᱚᱠ ᱨᱮ ᱠᱟᱹᱴᱤᱡ ᱤᱧ, ᱢᱟᱱᱮ ᱱᱚᱜᱼᱚᱭ ᱛᱮᱦᱮᱧ ᱡᱟᱹᱱᱤᱡ ᱯᱷᱨᱤᱧ ᱛᱟᱦᱮᱸ ᱠᱟᱱᱟ, ᱛᱮᱦᱮᱧ ᱱᱟᱨᱥᱤᱝ ᱦᱳᱢ ᱠᱷᱚᱱᱤᱧ ᱦᱤᱡᱩᱜ ᱠᱟᱱᱟ᱾ ᱟᱪᱪᱷᱟ, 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 ᱴᱷᱤᱠ, ᱴᱷᱤᱠ, ᱦᱮᱸ᱾ ᱛᱟᱨᱯᱚᱨᱮ ᱫᱚ, ᱮᱨᱯᱚᱨᱮ ᱠᱷᱳᱡᱽ ᱛᱮᱫ ᱤᱧ ᱦᱟᱛᱟᱣᱟ᱾ ᱩᱱᱠᱩᱣᱟᱜ ᱠᱷᱚᱡᱽ ᱛᱮᱱᱤᱧ ᱦᱟᱛᱟᱣ, ᱪᱮᱫ ᱞᱮᱠᱟ ᱯᱮ ᱥᱟᱯᱲᱟᱜ ᱠᱟᱱᱟ, ᱪᱮᱫ ᱞᱮᱠᱟ ᱵᱟᱝ ᱯᱮ ᱥᱟᱯᱲᱟᱜ ᱠᱟᱱᱟ, ᱱᱤᱭᱟᱹ ᱠᱚ ᱠᱷᱚᱡᱽ ᱠᱷᱚᱵᱚᱨ ᱫᱚᱧ ᱦᱟᱛᱟᱣ ᱠᱮᱫᱟ᱾ ᱮᱨᱯᱚᱨᱮ ᱚᱱᱮ ᱡᱟᱦᱟᱸ, ᱢᱟᱱᱮ ᱨᱟᱡᱮᱥᱣᱚᱨ ᱡᱟᱦᱟᱸ ᱫᱟᱭᱤᱛᱛᱚᱧ ᱮᱢᱟᱣᱟᱫᱮᱭᱟ, ᱫᱟᱭᱤᱛᱛᱚ ᱮᱢ ᱯᱚᱨ ᱚᱱᱮ ᱡᱮ ᱪᱟᱞᱟᱜ ᱠᱚ ᱜᱚᱴᱟ ᱠᱮᱫᱟ, ᱟᱫᱚ ᱤᱧ ᱫᱩᱧ ᱢᱚᱱᱮ ᱠᱟᱫᱟ ᱛᱟᱦᱚᱞᱮ ᱯᱚᱡᱤᱴᱤᱵᱷ ᱦᱚᱭᱛᱳ ᱜᱨᱤᱱ ᱥᱤᱜᱽᱱᱮᱞ ᱠᱚ ᱧᱟᱢ ᱠᱟᱫᱟ, ᱛᱚᱵᱮᱭ ᱛᱚᱠᱚ ᱪᱟᱞᱟᱜ ᱠᱟᱱᱟ᱾ ᱦᱮᱸ, ᱟᱫᱚ ᱡᱮ ᱦᱤᱞᱳᱜ ᱠᱚ ᱪᱟᱞᱟᱜ ᱠᱟᱱᱟ, ᱤᱱᱟᱹ ᱦᱤᱞᱳᱜ ᱫᱚ ᱤᱧᱟᱹᱜ ᱫᱟᱭᱵᱚᱫᱽᱫᱷᱚᱛᱟ ᱛᱟᱦᱮᱱ, ᱢᱟᱱᱮ ᱠᱤᱪᱷᱩ ᱢᱮᱱᱟᱜᱼᱟ ᱢᱚᱧᱪᱚ ᱨᱮ, ᱚᱱᱟ ᱢᱚᱱᱮ ᱠᱟᱛᱮᱫ ᱜᱮ ᱟᱛᱨᱟ ᱦᱚᱨ ᱨᱮ ᱵᱚᱨᱚᱝ ᱱᱟᱥᱮᱱᱟᱜ, ᱚᱱᱟ ᱫᱚ ᱰᱚᱨᱚᱰᱤ ᱦᱟᱭ ᱥᱠᱩᱞ ᱴᱷᱮᱱ, ᱤᱧᱟᱹᱜ ᱠᱟᱹᱴᱤᱡ ᱥᱩᱵᱤᱫᱷᱟᱜᱼᱟ, ᱚᱱᱟ ᱰᱚᱨᱚᱰᱤ ᱦᱟᱭ ᱥᱠᱩᱞ ᱴᱷᱮᱱᱤᱧ ᱪᱟᱞᱟᱣ ᱞᱮᱱᱟ, ᱢᱮᱱᱫᱟᱹᱧ ᱠᱤᱪᱷᱩ ᱥᱤᱥᱴᱮᱢ ᱠᱚ ᱠᱤᱪᱷᱩᱧ ᱞᱟᱹᱭ ᱟᱠᱚᱣᱟ᱾ ᱦᱳᱭ᱾ ᱟᱫᱚ ᱦᱮᱸ, ᱤᱱᱠᱟᱹ ᱴᱷᱤᱠ ᱠᱟᱛᱮ ᱚᱱᱟ ᱰᱚᱨᱚᱰᱤ ᱦᱟᱭ ᱥᱠᱩᱞᱤᱧ ᱪᱟᱞᱟᱣ ᱮᱱᱟ᱾ ᱪᱟᱞᱟᱣ ᱴᱷᱤᱠ ᱠᱟᱛᱮ, ᱮᱨᱯᱚᱨᱮ ᱩᱱᱠᱩᱧ ᱫᱟᱨᱟᱢ ᱠᱮᱫ ᱠᱚᱣᱟ, ᱚᱸᱰᱮ ᱠᱚ ᱛᱟᱦᱮᱸᱭᱮᱱᱟ, ᱱᱟᱥᱮ ᱪᱟ ᱠᱚᱦᱚᱸ ᱠᱚ ᱧᱩ ᱠᱮᱫᱟ᱾ ᱪᱟ ᱠᱚ ᱧᱩ ᱠᱟᱛᱮ ᱩᱱᱠᱩᱧ ᱢᱮᱛᱟᱣᱟᱠᱚ ᱠᱟᱱᱟ, ᱮᱠᱫᱚᱢ ᱠᱷᱩᱵ ᱥᱤᱥᱴᱮᱢ ᱵᱷᱟᱵᱛᱮ ᱪᱟᱞᱟᱜ ᱛᱟᱵᱚᱱ ᱯᱮ᱾ ᱪᱟᱞᱟᱣ ᱪᱟᱞᱟᱣ ᱛᱮ ᱮᱨᱯᱚᱨᱮ ᱟᱠᱚ ᱠᱚ ᱠᱩᱞᱤ ᱠᱤᱫᱤᱧᱟ ᱡᱮ, ᱛᱟᱦᱞᱮ ᱟᱨᱚ ᱡᱮ ᱟᱵᱚ ᱮᱴᱟᱜ ᱜᱟᱛᱮ ᱠᱚ ᱡᱩᱫᱤ ᱟᱨᱚ ᱨᱟᱥᱛᱟ ᱨᱮᱠᱚ ᱦᱤᱡᱩᱜᱼᱟ, ᱛᱟᱦᱞᱮ ᱪᱮᱫ ᱞᱮ ᱢᱮᱛᱟᱣᱟᱠᱚᱣᱟ? ᱟᱫᱚᱧ ᱢᱮᱱᱫᱟ, ᱩᱱᱠᱩ ᱧᱮᱞ ᱯᱮ, ᱩᱱᱠᱩ ᱵᱟᱝ ᱤᱫᱤ ᱛᱮᱦᱚᱸ ᱛᱚ ᱮᱴᱟᱜ ᱨᱚᱠᱚᱢ ᱵᱮᱯᱟᱨ᱾ ᱦᱮᱸ, ᱢᱟᱱᱮ ᱮᱴᱟᱜ ᱨᱚᱠᱚᱢ ᱵᱮᱯᱟᱨ ᱢᱟᱱᱮ ᱪᱮᱫ? ᱡᱮ ᱡᱮᱦᱮᱛᱩ ᱟᱵᱚ ᱥᱟᱱᱛᱟᱲ ᱨᱮᱱ ᱢᱤᱫᱴᱟᱝ ᱢᱚᱱᱛᱨᱤ ᱠᱟᱱᱟᱭ, ᱛᱟᱛᱮ ᱟᱨᱚ ᱠᱤᱪᱷᱩ ᱢᱟᱱᱮ ᱚᱵᱷᱤᱱᱚᱵᱚ ᱢᱤᱫᱴᱟᱝ ᱵᱮᱯᱟᱨ, ᱨᱟᱥᱛᱟ ᱠᱚᱨᱮ ᱟᱨᱚ ᱠᱚ ᱥᱟᱸᱫᱮᱥ ᱠᱚ ᱮᱢ ᱜᱚᱫ ᱟᱠᱟᱫ ᱠᱚᱣᱟ ᱡᱮ ᱟᱵᱚᱨᱮᱱ ᱢᱤᱥᱨᱟᱹ ᱴᱷᱮᱱ, ᱟᱵᱚᱨᱮᱱ ᱫᱟᱹᱭ ᱴᱷᱮᱱ ᱯᱮ ᱪᱟᱞᱟᱜ ᱠᱟᱱᱟ, ᱞᱚᱴᱟ ᱫᱟᱜ ᱟᱛᱮᱫ ᱠᱚ ᱫᱟᱨᱟᱢ ᱟᱠᱟᱫ ᱠᱚᱣᱟ᱾ ᱦᱮᱸ, ᱡᱮ ᱪᱟᱞᱟᱜ ᱠᱟᱱᱟ ᱯᱮ, ᱛᱟᱦᱞᱮ ᱱᱚᱰᱮ ᱠᱷᱚᱱᱟᱜ, ᱚᱱᱟ ᱯᱩᱧᱪᱟᱹ ᱢᱩᱞᱩᱠ ᱠᱷᱚᱱᱟᱜ ᱥᱮ ᱢᱟᱱᱵᱟᱡᱟᱨ ᱢᱩᱞᱩᱠ ᱠᱷᱚᱱᱟᱜ ᱱᱤᱭᱟᱹ ᱥᱟᱸᱫᱮᱥ ᱢᱤᱫᱴᱟᱝ ᱯᱚᱴᱚᱢ ᱤᱫᱤ ᱛᱚᱨᱟᱭ ᱯᱮ᱾ ᱟᱵᱚᱨᱮᱱ ᱚᱸᱰᱮ, ᱟᱵᱚᱨᱮᱱ ᱢᱤᱥᱨᱟᱹ ᱦᱟᱜ ᱚᱲᱟᱜ ᱯᱮ ᱪᱟᱞᱟᱜ ᱠᱟᱱᱟ᱾ ᱱᱚᱰᱮ ᱫᱚ ᱡᱮᱦᱮᱛᱩ ᱢᱚᱱᱛᱨᱤ ᱦᱤᱥᱟᱹᱵ ᱛᱮᱫᱚ ᱵᱟᱝ ᱪᱟᱞᱟᱜ ᱦᱩᱭᱩᱜ ᱠᱟᱱᱟ᱾ ᱦᱮᱸ, ᱱᱤᱝᱠᱟᱹ ᱠᱟᱛᱮᱫ᱾ ᱮᱵᱚᱝ ᱱᱚᱰᱮ ᱠᱷᱚᱱᱟᱜ ᱡᱚᱠᱷᱚᱱ ᱤᱧᱤᱧ ᱟᱲᱟᱜ ᱜᱚᱫ ᱟᱠᱟᱫ ᱠᱚᱣᱟ, ᱱᱩᱠᱩ ᱮᱠᱫᱚᱢ ᱢᱟᱱᱮ, ᱞᱮᱠᱷᱟ ᱟᱠᱟᱫ ᱠᱚᱣᱟᱧ, ᱢᱟᱲᱟᱝ ᱛᱟᱦᱮᱸ ᱠᱟᱱᱟ, ᱴᱳᱴᱮᱞ ᱢᱚᱴᱟᱢᱩᱴᱤ ᱱᱩᱠᱩ 16 ᱡᱚᱱ ᱠᱚ ᱪᱟᱞᱟᱣ ᱠᱟᱱᱟ᱾ ᱦᱮᱸ, 16 ᱛᱷᱮᱠᱮ 18 ᱡᱚᱱ ᱱᱚᱰᱮ ᱠᱷᱚᱱᱟᱜ᱾ ᱛᱟᱨᱯᱚᱨᱮ ᱮᱨᱯᱚᱨᱮ ᱚᱱᱛᱮ ᱛᱤᱱᱟᱹᱜ ᱠᱚ ᱥᱟᱸᱜᱮ ᱤᱫᱤ ᱠᱟᱱᱟ, ᱚᱱᱟ ᱠᱚᱫᱚ ᱤᱧ ᱦᱚᱸ ᱯᱷᱮᱥᱵᱩᱠ ᱛᱮᱜᱤᱧ ᱧᱮᱞ ᱟᱠᱟᱫᱟ᱾ ᱦᱮᱸ, ᱯᱷᱮᱥᱵᱩᱠ ᱛᱮᱜᱤᱧ ᱧᱮᱞ ᱟᱠᱟᱫᱟ᱾ ᱟᱫᱚ, ᱤᱧ ᱡᱮᱦᱮᱛᱩ, ᱥᱩᱯᱮᱱ ᱵᱟᱹᱵᱩ, ᱥᱩᱯᱮᱱ ᱵᱟᱹᱵᱩ, ᱵᱤᱨᱵᱟᱦᱟ ᱦᱟᱸᱥᱫᱟᱭ ᱢᱮᱱ ᱠᱮᱜᱼᱟ ᱡᱮ ᱟᱯᱮ ᱢᱟ ᱱᱚᱝᱠᱟ ᱯᱮ ᱯᱩᱱ ᱦᱚᱲ ᱧᱟᱯᱟᱢ ᱨᱮᱱᱟᱜ ᱠᱟᱛᱷᱟ ᱜᱮ ᱥᱮ ᱯᱟᱨᱢᱤᱥᱚᱱ ᱦᱚᱸ ᱮᱢᱟᱫ ᱯᱮ ᱛᱟᱦᱮᱸᱫ᱾ ᱛᱟᱭᱚᱢ ᱛᱮ ᱩᱱᱤ ᱵᱟᱰᱟᱭ ᱧᱟᱢ ᱠᱮᱜᱼᱟᱭ ᱡᱮ ᱟᱯᱮ ᱫᱚ ᱯᱟᱹᱴᱷᱩᱣᱟᱹ ᱜᱟᱶᱛᱟ ᱢᱤᱫᱴᱟᱝ ᱜᱟᱶᱛᱟᱭ ᱞᱟᱹᱭᱫᱟ, ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱠᱟᱛᱷᱟᱭ ᱢᱮᱱᱮᱜᱼᱟ᱾ ᱛᱚ ᱱᱩᱠᱩ ᱠᱚ ᱥᱚᱸᱜᱮ ᱠᱟᱛᱮ ᱟᱯᱮ ᱫᱚ ᱚᱱᱟ ᱫᱚ ᱰᱮᱯᱩᱴᱮᱥᱚᱱ ᱨᱮᱯᱮ ᱠᱚᱱᱵᱷᱟᱨᱴ ᱠᱮᱫᱟ᱾ ᱢᱟᱱᱮ ᱧᱟᱯᱟᱢ, ᱯᱟᱨᱥᱚᱱᱟᱞᱤ ᱧᱟᱯᱟᱢ ᱨᱚᱯᱚᱲ ᱵᱟᱨ ᱯᱮ ᱦᱚᱲᱟᱜ ᱛᱮ ᱩᱱᱤ ᱫᱚᱭ ᱢᱮᱱᱮᱜᱼᱟ, ᱱᱤᱛᱚᱜ ᱫᱚ ᱱᱩᱠᱩ ᱫᱚᱠᱚ ᱢᱮᱛᱟᱫᱤᱧᱟ ᱡᱮ ᱰᱮᱯᱩᱴᱮᱥᱚᱱ ᱞᱮ ᱮᱢᱟᱢᱟ᱾ ᱮᱵᱚᱝ ᱰᱮᱯᱩᱴᱮᱥᱚᱱ ᱮᱢᱟᱭ ᱠᱷᱟᱹᱛᱤᱨ ᱩᱱᱤ ᱫᱚ ᱟᱯᱮ ᱫᱚ ᱢᱟᱱᱟ ᱦᱚᱸᱭ ᱢᱟᱱᱟ ᱞᱮᱫ ᱯᱮ ᱡᱮ ᱚᱲᱟᱜ ᱨᱮ ᱰᱮᱯᱩᱴᱮᱥᱚᱱ ᱫᱚ ᱵᱟᱹᱧ ᱦᱟᱛᱟᱣᱟ᱾ ᱮᱱᱛᱮ ᱨᱮᱦᱚᱸ ᱯᱮ ᱦᱮᱡ ᱮᱱᱟ ᱪᱮᱫᱟᱜ? ᱵᱟᱝ, ᱰᱮᱯᱩᱴᱮᱥᱚᱱ ᱨᱮᱱᱟᱜ ᱠᱟᱛᱷᱟ ᱮᱠᱫᱚᱢ ᱢᱟᱲᱟᱝ ᱨᱮ ᱡᱮ ᱮᱠᱫᱚᱢ ᱠᱞᱤᱭᱟᱨ ᱥᱟᱺᱦᱤᱡ ᱡᱮ ᱛᱟᱦᱮᱸ ᱠᱟᱱᱟ ᱡᱮ ᱰᱮᱯᱩᱴᱮᱥᱚᱱ ᱞᱮ ᱮᱢᱟᱣᱟᱢ ᱠᱟᱱᱟ, ᱱᱚᱣᱟ ᱠᱟᱛᱷᱟ ᱫᱚ ᱛᱤᱥ ᱨᱮᱦᱚᱸ ᱵᱟᱝ ᱢᱮᱱ ᱟᱠᱟᱱᱟ᱾ ᱮᱵᱚᱝ ᱚᱱᱟ ᱢᱮᱢᱳ ᱡᱟᱦᱟᱸ ᱚᱞ ᱮᱢ ᱦᱩᱭ ᱟᱠᱟᱱᱟ, ᱦᱮᱸ, ᱡᱟᱦᱟᱸ ᱪᱤᱴᱷᱤ ᱮᱢ ᱦᱩᱭ ᱟᱠᱟᱱᱟ, ᱚᱱᱟ ᱨᱮᱦᱚᱸ ᱠᱤᱱᱛᱩ ᱰᱮᱯᱩᱴᱮᱥᱚᱱ ᱠᱟᱛᱷᱟ ᱩᱞᱞᱮᱠᱷ ᱵᱟᱹᱱᱩᱜᱼᱟ᱾ ᱡᱟᱥᱴ ᱢᱤᱫᱴᱟᱝ ᱱᱚᱣᱟ ᱥᱳᱦᱟᱨᱫᱚ ᱯᱩᱨᱱᱚ ᱢᱤᱫᱴᱟᱝ ᱟᱞᱳᱪᱚᱱᱟ, ᱦᱮᱸ, ᱱᱮ ᱱᱤᱝᱠᱟᱹ ᱠᱟᱛᱷᱟ ᱚᱞ ᱢᱮᱱᱟᱜ ᱟᱠᱟᱫᱟ, ᱚᱱᱟ ᱠᱷᱚᱱᱟᱜ ᱵᱟᱹᱲᱛᱤ ᱠᱤᱪᱷᱩ ᱫᱚ ᱚᱞ ᱫᱚ ᱵᱟᱹᱱᱩᱜ ᱟᱠᱟᱫᱟ᱾ ᱛᱚᱵᱮ ᱵᱮᱯᱟᱨ ᱦᱩᱭᱩᱜ ᱠᱟᱱᱟ ᱡᱮ ᱥᱳᱥᱟᱞ ᱢᱤᱰᱤᱭᱟ ᱨᱮ ᱚᱠᱚᱭ ᱪᱮᱫ ᱞᱮᱠᱟ ᱪᱮᱫ ᱠᱚᱠᱚ ᱟᱲᱟᱜ ᱟᱠᱟᱫᱟ, ᱪᱮᱫ ᱠᱚ ᱵᱟᱝ, ᱦᱮᱸ, ᱮᱵᱚᱝ ᱨᱟᱥᱛᱟ ᱨᱮ ᱚᱠᱚᱭ ᱠᱚᱠᱚ ᱴᱮᱜᱽ ᱠᱟᱱᱟ, ᱚᱱᱮ ᱴᱮᱜᱽ ᱨᱮᱱᱟᱜ ᱠᱟᱛᱷᱟ ᱦᱚᱸᱧ ᱞᱟᱹᱭ ᱮᱫᱟ ᱡᱮ ᱪᱮᱫ ᱢᱟᱱᱮ ᱴᱮᱜᱽ ᱪᱟᱞᱟᱣ ᱟᱠᱟᱱᱟ ᱠᱚ, ᱩᱱᱠᱩ ᱦᱚᱸ ᱠᱤᱱᱛᱩ ᱢᱟᱱᱟ ᱫᱚ ᱵᱟᱝ ᱫᱟᱲᱮ ᱦᱩᱭ ᱟᱠᱟᱱᱟ᱾ ᱦᱮᱸ, ᱛᱚᱵᱮ ᱠᱚᱝᱠᱨᱤᱴ ᱢᱤᱫᱴᱮᱱ ᱥᱤᱫᱽᱫᱷᱟᱱᱛᱚ ᱛᱟᱦᱮᱸ ᱠᱟᱱᱟ, ᱪᱟᱞᱟᱜ ᱟᱵᱚᱱ, ᱪᱟᱞᱟᱣ ᱠᱟᱛᱮ ᱵᱟᱨ ᱯᱮ ᱦᱚᱲ ᱵᱚᱱ ᱪᱟᱞᱟᱜᱼᱟ, ᱡᱟᱦᱟᱸ ᱛᱤᱱᱟᱹᱜ ᱦᱚᱲ ᱮᱞᱟᱣ ᱮ ᱞᱟᱹᱭᱟ ᱤᱱᱟᱹᱜ ᱦᱚᱲ ᱜᱮᱵᱚᱱ ᱪᱟᱞᱟᱜᱼᱟ, ᱵᱟᱹᱠᱤ ᱫᱚ ᱟᱫᱚ ᱵᱟᱝ ᱵᱚᱱ ᱪᱟᱞᱟᱜᱼᱟ᱾ ᱦᱮᱸ, ᱟᱨ ᱚᱱᱟ ᱦᱚᱛᱮᱡ ᱛᱮ ᱰᱮᱯᱩᱴᱮᱥᱚᱱ ᱨᱮᱱᱟᱜ ᱥᱟᱡᱽ ᱥᱚᱨᱚᱧᱡᱟᱢ ᱦᱚᱸ ᱵᱟᱝ ᱛᱟᱦᱮᱸ ᱠᱟᱱᱟ᱾ ᱮᱨᱯᱚᱨᱮ ᱰᱮᱯᱩᱴᱮᱥᱚᱱ ᱡᱩᱫᱤ ᱠᱚᱨᱟᱣ ᱦᱩᱭᱩᱜᱼᱟ, ᱛᱟᱦᱚᱞᱮ ᱤᱧ ᱠᱷᱩᱵ ᱡᱳᱨ ᱜᱚᱞᱟ ᱛᱤᱧ ᱢᱮᱱ ᱫᱟᱲᱮᱭᱟᱜᱼᱟ ᱡᱮ ᱰᱮᱯᱩᱴᱮᱥᱚᱱ ᱟᱠᱟᱨ ᱛᱮ ᱪᱟᱞᱟᱣ ᱞᱮᱱᱠᱷᱟᱱ ᱦᱚᱭᱛᱳ 25 ᱛᱷᱮᱠᱮ 30 ᱦᱟᱡᱟᱨ ᱦᱚᱲ ᱠᱚ ᱪᱟᱞᱟᱜᱼᱟ, ᱤᱧᱟᱹᱜ ᱜᱟᱹᱦᱤᱨ ᱯᱟᱹᱛᱭᱟᱹᱣ ᱢᱮᱱᱟᱜᱼᱟ᱾ ᱦᱮᱸ, ᱱᱤᱝᱠᱟᱹ ᱵᱮᱯᱟᱨ᱾ ᱟᱫᱚ ᱱᱚᱣᱟ ᱡᱚᱠᱷᱚᱱ ᱰᱮᱯᱩᱴᱮᱥᱚᱱ ᱨᱮ ᱢᱟᱱᱮ ᱵᱚᱫᱚᱞ ᱮᱱᱟ, ᱵᱤᱵᱷᱤᱱᱱᱚ ᱥᱚᱝᱜᱚᱴᱷᱚᱱ ᱠᱷᱚᱱ ᱦᱚᱲ ᱠᱚ ᱦᱮᱡ ᱮᱱᱟ, ᱟᱹᱰᱤ ᱟᱭᱢᱟ ᱦᱚᱲ ᱠᱚ ᱦᱮᱡ ᱮᱱᱟ, ᱚᱱᱟ ᱠᱷᱟᱹᱛᱤᱨ ᱩᱱᱤ ᱫᱚ ᱢᱮᱱᱮᱫᱼᱟ ᱡᱮ ᱟᱯᱮ ᱱᱚᱣᱟ ᱫᱚ ᱪᱮᱛᱟᱣᱱᱤ ᱮᱢᱟᱫ ᱯᱮ ᱛᱟᱦᱮᱸᱫ ᱡᱮ ᱤᱧ ᱫᱚ ᱰᱮᱯᱩᱴᱮᱥᱚᱱ ᱫᱚ ᱚᱲᱟᱜ ᱨᱮᱫᱚ ᱵᱟᱹᱧ ᱦᱟᱛᱟᱣᱟ᱾ ᱵᱤᱨᱵᱟᱦᱟ ᱱᱚᱣᱟ ᱦᱚᱸᱭ ᱞᱟᱹᱭ ᱮᱫᱟ ᱡᱮ ᱟᱢ ᱡᱟᱦᱟᱸᱢ ᱞᱟᱹᱭ ᱠᱮᱫᱟ ᱱᱩᱭ ᱫᱚ ᱟᱞᱮᱭᱤᱡ ᱢᱟᱹᱭ ᱠᱟᱱᱟᱭ, ᱩᱱᱤ ᱫᱚ ᱱᱤᱛᱚᱜ ᱫᱚᱭ ᱢᱮᱱᱮᱫᱼᱟ ᱤᱧ ᱫᱚ ᱡᱚᱱᱚᱯᱨᱚᱛᱤᱱᱤᱫᱷᱤ ᱠᱟᱹᱱᱟᱹᱧ, ᱥᱟᱱᱛᱟᱲ ᱠᱚᱭᱤᱡ ᱮᱠᱞᱟᱭᱤᱡ ᱢᱟᱹᱭ ᱫᱚ ᱵᱟᱝ ᱠᱟᱹᱱᱟᱹᱧ ᱥᱮ ᱮᱠᱞᱟᱭᱤᱡ ᱢᱚᱱᱛᱨᱤ ᱫᱚ ᱤᱧ ᱫᱚ ᱵᱟᱝ ᱠᱟᱹᱱᱟᱹᱧ᱾ ᱱᱚᱣᱟ ᱨᱮ ᱪᱮᱫ ᱮᱢ ᱞᱟᱹᱭᱟ ᱟᱢ? ᱦᱮᱸ, ᱱᱚᱣᱟ ᱫᱚ ᱦᱩᱭᱩᱜ ᱜᱮᱭᱟ ᱱᱚᱝᱠᱟᱱᱟᱜ, ᱢᱟᱱᱮ ᱪᱮᱫ ᱤᱧ ᱢᱮᱱᱟ, ᱠᱷᱩᱵ ᱟᱥᱟ ᱨᱟᱹᱯᱩᱫᱚᱜ ᱞᱮᱠᱟᱱᱟᱜ ᱱᱚᱝᱠᱟᱱᱟᱜ ᱠᱟᱛᱷᱟ ᱱᱤᱭᱟᱹ ᱢᱟᱲᱟᱝ ᱦᱚᱸᱧ ᱟᱸᱡᱚᱢ ᱟᱠᱟᱫ ᱛᱟᱭᱟ, ᱡᱮ ᱛᱤᱱ ᱠᱚᱨᱮ ᱢᱮᱱ ᱜᱚᱫ ᱜᱮᱭᱟᱭ ᱡᱮ ᱤᱧᱟᱹᱜ ᱥᱩᱨ ᱨᱮᱫᱚ ᱚᱠᱚᱭ ᱦᱚᱸ ᱦᱚᱲ ᱵᱟᱹᱧ ᱧᱟᱢ ᱠᱚᱣᱟ, ᱞᱟᱹᱲᱦᱟᱹᱭ ᱨᱮᱫᱚ ᱚᱠᱚᱭ ᱦᱚᱸ ᱦᱚᱲ ᱵᱟᱹᱧ ᱧᱟᱢ ᱠᱚᱣᱟ, ᱥᱟᱶᱛᱮ ᱦᱚᱲ ᱵᱟᱹᱧ ᱧᱟᱢ ᱠᱚᱣᱟ, ᱢᱮᱱᱠᱷᱟᱱ ᱤᱠᱟᱹ ᱜᱮ ᱵᱤᱨ ᱵᱟᱦᱟ ᱫᱚᱭ ᱪᱷᱩᱴᱟᱹᱣ ᱟᱠᱟᱱᱟ᱾ ᱦᱮᱸ, ᱱᱮᱜᱼᱮ ᱱᱤᱝᱠᱟᱹᱱᱟᱜ ᱠᱟᱛᱷᱟ᱾ ᱟᱨᱚ ᱢᱤᱫᱴᱟᱝ, ᱡᱮᱢᱚᱱ ᱢᱤᱫᱴᱟᱝ ᱠᱟᱛᱷᱟ ᱱᱤᱭᱟᱹ ᱥᱳᱥᱟᱞ ᱢᱤᱰᱤᱭᱟ ᱨᱮᱜᱮᱧ ᱧᱮᱞ ᱠᱮᱫᱟ, ᱡᱮ ᱡᱷᱟᱲᱜᱨᱟᱢ ᱨᱮᱱ ᱜᱮ, ᱤᱧ ᱫᱚᱧ ᱤᱞᱮᱠᱴᱮᱰ ᱦᱚᱲ ᱠᱟᱱᱟ, ᱡᱷᱟᱲᱜᱨᱟᱢ ᱨᱮᱱ ᱦᱚᱲᱟᱜ ᱜᱮ ᱠᱤᱪᱷᱩ ᱫᱩᱠ ᱥᱩᱠ ᱱᱤᱭᱮ ᱛᱮᱫᱚ ᱮᱱᱤ ᱴᱟᱭᱤᱢ ᱤᱧ ᱨᱟᱜ ᱨᱚᱲ ᱮᱫᱟ, ᱢᱮᱱᱠᱷᱟᱱ ᱩᱱᱠᱩ ᱫᱚ ᱵᱟᱭᱨᱮ ᱨᱮᱱ ᱠᱟᱱᱟ ᱠᱚ᱾ ᱟᱫᱚ ᱦᱚᱭᱛᱳ ᱟᱡ ᱮ ᱵᱮᱢᱟᱞᱩᱢᱮ ᱪᱤᱱᱛᱟᱹᱣ ᱟᱠᱟᱫᱟ, ᱩᱱᱤ ᱫᱚ ᱢᱚᱱᱛᱨᱤ ᱠᱟᱱᱟᱭ ᱜᱚᱴᱟ ᱳᱭᱮᱥᱴ ᱵᱮᱝᱜᱚᱞ ᱨᱮᱱ, ᱱᱚᱣᱟ ᱫᱚ ᱦᱚᱭᱛᱳ ᱟᱭᱟᱜ ᱵᱚᱦᱚᱜ ᱨᱮ ᱢᱤᱫᱴᱮᱱ ᱪᱤᱱᱛᱟᱹ ᱦᱚᱭᱛᱳ ᱵᱟᱝ ᱦᱤᱡᱩᱜ ᱠᱟᱱᱟ, ᱡᱮ ᱱᱤᱛᱚᱜ ᱯᱚᱨᱡᱚᱱᱛᱚ ᱡᱷᱟᱲᱜᱨᱟᱢ ᱨᱮᱜᱮ ᱪᱤᱱᱛᱟᱹ ᱵᱷᱟᱵᱽᱱᱟᱭᱮᱫᱟ᱾ ᱟᱨ ᱱᱤᱛᱚᱜ ᱯᱚᱨᱡᱚᱱᱛᱚ ᱢᱟᱱᱮ ᱵᱤᱨ ᱵᱟᱦᱟ ᱢᱚᱱᱛᱨᱤ ᱠᱟᱱ ᱨᱮᱦᱚᱸᱭ, ᱤᱧ ᱫᱚ ᱠᱷᱩᱵ ᱮᱠᱫᱚᱢ ᱢᱤᱥᱨᱟ ᱞᱮᱠᱟᱧ ᱢᱚᱱᱮᱭᱮᱭᱟ᱾ ᱮᱵᱚᱝ ᱩᱱᱤ ᱪᱮᱛᱟᱱ ᱨᱮ ᱱᱤᱭᱟᱹ ᱡᱚᱠᱷᱚᱱᱮ ᱢᱚᱱᱛᱨᱤᱭᱮᱱᱟ, ᱩᱱ ᱨᱮᱦᱚᱸ ᱠᱤᱱᱛᱩ ᱤᱧᱤᱧ ᱠᱚᱢᱮᱱᱴ ᱞᱮᱫᱟ ᱡᱮ ᱢᱤᱫᱴᱟᱝ ᱟᱥᱟᱧ ᱧᱮᱞ ᱞᱮᱫᱟ ᱡᱮ ᱵᱤᱨ ᱜᱟᱡᱟᱲ ᱠᱷᱚᱱᱟᱜ ᱢᱟᱱᱮ ᱵᱤᱨ ᱵᱟᱦᱟᱭ ᱩᱯᱮᱞ ᱦᱮᱡ ᱟᱠᱟᱱᱟ, ᱦᱚᱭᱛᱳ ᱱᱩᱭ ᱟᱹᱫᱤᱵᱟᱹᱥᱤ ᱠᱚᱣᱟᱜ ᱠᱤᱪᱷᱩ ᱨᱟᱜ ᱨᱚᱲ ᱠᱚᱭ ᱟᱹᱰᱤ ᱥᱚᱢᱤᱦᱚ ᱠᱟᱛᱮ ᱮ ᱠᱚᱭᱚᱜᱟᱜᱼᱟ ᱢᱮᱱᱛᱮ᱾ ᱟᱫᱚ ᱱᱤᱛᱚᱜ ᱱᱚᱜᱼᱚ ᱱᱚᱝᱠᱟ ᱨᱟᱦᱟ ᱵᱚᱫᱚᱞᱚᱜ ᱠᱟᱱ ᱨᱮᱫᱚ ᱱᱚᱣᱟ ᱫᱚ ᱪᱮᱫ ᱤᱧ ᱢᱮᱱᱟ, ᱢᱚᱞᱚᱝ ᱠᱚᱨ ᱢᱟᱱᱮ ᱠᱚᱴᱮᱡ ᱨᱚᱪᱚᱫᱚᱜ ᱪᱷᱟᱲᱟ ᱟᱨ ᱠᱳᱱᱳ ᱩᱯᱟᱭ ᱫᱚ ᱵᱟᱹᱱᱩᱜᱼᱟ᱾ ᱦᱮᱸ, ᱱᱮᱜᱼᱮ ᱱᱤᱭᱟᱹ ᱜᱮ᱾ ᱟᱨ ᱵᱟᱝᱠᱷᱟᱱ ᱩᱱᱤ ᱫᱚ ᱡᱟᱦᱟᱸᱭ ᱟᱡ ᱮ ᱪᱤᱱᱛᱟᱹᱭᱮᱫᱟ, ᱜᱷᱚᱴᱚᱱᱟ ᱫᱚ ᱦᱩᱭᱩᱜ ᱠᱟᱱᱟ ᱱᱤᱝᱠᱟᱹ, ᱢᱤᱫᱴᱮᱱ ᱥᱚᱦᱚᱡ ᱢᱤᱫᱴᱮᱱ ᱩᱫᱟᱦᱚᱨᱚᱱ ᱤᱧ ᱞᱟᱹᱭᱟ᱾ ᱤᱧ ᱦᱚᱭᱛᱳ ᱱᱮᱣᱛᱟ ᱟᱠᱟᱫ ᱠᱚᱣᱟᱧ ᱢᱚᱬᱮ ᱦᱚᱲ, ᱢᱚᱬᱮ ᱦᱚᱲᱤᱧ ᱱᱮᱣᱛᱟ ᱟᱠᱟᱫ ᱠᱚᱣᱟ, ᱢᱟᱱᱮ ᱟᱥᱟ ᱛᱟᱦᱮᱸ ᱠᱟᱱ ᱛᱤᱧᱟᱹ ᱢᱚᱬᱮ ᱦᱚᱲ ᱥᱮ 10 ᱡᱚᱱᱟ ᱠᱚ ᱦᱤᱡᱩᱜᱼᱟ, ᱱᱤᱝᱠᱟᱹ᱾ ᱠᱤᱱᱛᱩ ᱢᱮᱱᱠᱷᱟᱱ ᱤᱧᱟᱹᱜ ᱡᱟᱦᱟᱸ, ᱪᱮᱫ ᱤᱧ ᱢᱮᱱᱟ, ᱠᱟᱹᱨᱫᱷᱟᱹᱱᱤ ᱥᱮ ᱤᱧᱟᱹᱜ ᱡᱟᱦᱟᱸ ᱡᱳᱥ ᱢᱮᱱᱟᱜᱼᱟ, ᱱᱚᱣᱟ ᱡᱳᱥ ᱛᱟᱨᱟᱥ ᱛᱮ ᱦᱚᱭᱛᱳ 500 ᱡᱚᱱᱟ ᱠᱚ ᱦᱤᱡᱩᱜ ᱠᱟᱱᱟ᱾ ᱟᱫᱚ ᱚᱱᱟ ᱛᱮᱫᱚ ᱤᱧᱟᱹᱜ ᱟᱹᱲᱤᱥᱚᱜ ᱨᱮᱱᱟᱜ ᱥᱮ ᱵᱚᱛᱚᱨᱚᱜ ᱨᱮᱱᱟᱜ ᱡᱟᱭᱜᱟ ᱫᱚ ᱚᱠᱟ ᱴᱷᱮᱱ ᱦᱚᱸ ᱵᱟᱹᱱᱩᱜᱼᱟ᱾ ᱢᱤᱫᱴᱮᱱ ᱠᱟᱛᱷᱟ ᱠᱤᱱᱛᱩ ᱮᱠᱫᱚᱢ ᱵᱟᱨ ᱵᱟᱨ ᱡᱳᱨ ᱜᱚᱞᱟ ᱛᱮᱜᱮᱧ ᱢᱮᱱ ᱮᱫᱟ, ᱟᱞᱮ ᱫᱚ ᱢᱟᱱᱮ ᱮᱠᱫᱚᱢ ᱢᱚᱧᱪᱚ ᱯᱚᱨᱤᱥᱠᱟᱨ ᱠᱟᱛᱮ ᱪᱤᱴᱷᱤ ᱦᱚᱸ ᱡᱟᱦᱟᱸᱭ ᱮᱢ ᱟᱠᱟᱫᱟ ᱮᱵᱚᱝ ᱰᱮᱯᱩᱴᱮᱥᱚᱱ ᱢᱚᱱᱳᱵᱷᱟᱵ ᱠᱟᱛᱮ ᱦᱚᱸ ᱠᱤᱱᱛᱩ ᱵᱟᱝ ᱪᱟᱞᱟᱣ ᱦᱩᱭ ᱟᱠᱟᱱᱟ ᱡᱮ ᱰᱮᱯᱩᱴᱮᱥᱚᱱ ᱵᱚᱱ ᱮᱢᱟᱣᱟᱭᱟ ᱱᱤᱝᱠᱟᱹ ᱠᱟᱛᱮ ᱫᱚ᱾ ᱡᱟᱥᱴ ᱪᱟᱞᱟᱜ ᱟᱵᱚᱱ, ᱯᱮᱭᱟ ᱯᱚᱭᱮᱱᱴ ᱢᱮᱱᱟᱜᱼᱟ, ᱯᱮᱭᱟ ᱯᱚᱭᱮᱱᱴ ᱵᱚᱱ ᱟᱞᱳᱪᱚᱱᱟ ᱟᱭᱟ, ᱞᱟᱹᱭ ᱟᱭᱟᱵᱚᱱ, ᱦᱤᱡᱩᱜ ᱟᱵᱚᱱ, ᱵᱮᱥ᱾ ᱟᱹᱫᱤᱵᱟᱹᱥᱤ ᱯᱨᱚᱠᱨᱤᱛᱤ ᱵᱟᱧᱪᱟᱣ ᱢᱚᱧᱪᱚ ᱯᱟᱦᱴᱟ ᱠᱷᱚᱱ ᱡᱟᱦᱟᱸ ᱯᱟᱨᱥᱳᱱᱟᱞ ᱢᱮᱱᱫᱚ ᱵᱟᱨ ᱯᱮ ᱦᱚᱲ ᱧᱟᱯᱟᱢ ᱨᱮᱱᱟᱜ ᱠᱟᱛᱷᱟ ᱛᱟᱦᱮᱸ ᱠᱟᱱᱟ, ᱚᱱᱟ ᱡᱚᱠᱷᱚᱱ ᱱᱟᱰᱮ ᱰᱮᱯᱩᱴᱮᱥᱚᱱ 18 ᱛᱟᱹᱨᱤᱠᱷ ᱚᱠᱛᱚ ᱨᱮ ᱜᱷᱳᱥᱚᱱᱟᱭᱮᱱᱟ, ᱩᱱ ᱡᱚᱦᱚᱜ ᱛᱟᱦᱚᱞᱮ ᱠᱤ ᱟᱹᱫᱤᱵᱟᱹᱥᱤ ᱢᱚᱧᱪᱚᱣᱟᱜ ᱢᱤᱫᱴᱟᱝ ᱫᱟᱭᱵᱷᱟᱨ ᱵᱟᱝ ᱛᱟᱦᱮᱱ ᱠᱟᱱᱟ ᱡᱮ ᱱᱚᱣᱟ ᱡᱷᱚᱛᱚ ᱦᱚᱲ ᱱᱤᱡᱮ ᱧᱟᱯᱟᱢ ᱨᱮᱱᱟᱜ ᱠᱟᱛᱷᱟ ᱨᱮᱫᱚ ᱟᱨᱦᱚᱸ ᱴᱚᱞᱟ ᱯᱟᱲᱟ ᱯᱩᱲᱥᱤ ᱥᱮ ᱮᱴᱟᱜ ᱮᱴᱟᱜ ᱥᱚᱝᱜᱚᱴᱷᱚᱱ ᱠᱚ ᱪᱮᱫᱟᱜ ᱵᱚᱱ ᱜᱟᱛᱮ ᱛᱚᱨᱟ ᱠᱚᱣᱟ, ᱪᱮᱫᱟᱜ ᱢᱚᱱᱛᱨᱤᱭᱟᱜ ᱚᱲᱟᱜ ᱫᱚᱵᱚᱱ ᱜᱷᱮᱨᱟᱣᱟ ᱥᱮ ᱢᱚᱱᱛᱨᱤ ᱚᱲᱟᱜ ᱨᱮᱫᱚ ᱵᱚᱱ ᱜᱟᱫᱮᱞ ᱜᱟᱫᱮᱞ ᱵᱚᱱ ᱡᱚᱢᱟᱭᱮᱛᱚᱜᱼᱟ? ᱦᱮᱸ, ᱟᱥᱚᱞ ᱵᱮᱯᱟᱨ ᱦᱩᱭᱩᱜ ᱠᱟᱱᱟ, ᱱᱚᱜᱼᱚᱭ ᱢᱚᱧᱪᱚ ᱡᱟᱦᱟᱸᱭ ᱵᱮᱱᱟᱣ ᱠᱟᱱᱟᱭ, ᱢᱚᱧᱪᱚ ᱜᱮ ᱯᱨᱟᱭ ᱠᱚᱢ ᱵᱮᱥᱤ 11ᱴᱤ ᱥᱚᱝᱜᱚᱴᱷᱚᱱ ᱨᱮᱱ ᱣᱤᱝᱥ ᱱᱤᱭᱮ ᱛᱮᱜᱮ ᱵᱮᱱᱟᱣ ᱦᱮᱱᱟᱜ ᱟᱠᱟᱫᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱛᱷᱟ ᱮᱠᱫᱚᱢ ᱞᱟᱦᱟ ᱨᱮᱜᱮ ᱞᱟᱹᱭᱚᱜᱚᱜᱼᱟ᱾ ᱤᱱᱟᱹ ᱯᱚᱨᱮ ᱞᱟᱹᱭᱚᱜᱚᱜᱼᱟ ᱱᱩᱠᱩ ᱡᱩᱣᱟᱹᱱ ᱢᱚᱦᱚᱞ, ᱤᱱᱟᱹ ᱯᱚᱨᱮ ᱯᱟᱹᱴᱷᱩᱣᱟᱹ ᱜᱟᱶᱛᱟ, ᱤᱱᱟᱹ ᱯᱚᱨᱮ ᱮᱥᱮᱠᱟ, ᱟᱭᱥᱮᱠ, ᱵᱷᱩᱢᱤᱡᱽ ᱢᱩᱱᱰᱟ ᱠᱚᱞᱭᱟᱱ ᱥᱚᱢᱤᱛᱤ, ᱟᱨᱚ ᱚᱱᱠᱟ ᱚᱱᱠᱟ ᱟᱹᱰᱤ ᱜᱟᱱ ᱥᱚᱝᱜᱚᱴᱷᱚᱱ ᱢᱤᱫ ᱪᱟᱛᱚᱢ ᱞᱟᱛᱟᱨ ᱨᱮ ᱡᱟᱦᱟᱸ ᱠᱚ ᱫᱩᱲᱩᱵ ᱟᱠᱟᱱ, ᱚᱱᱟ ᱜᱮ ᱦᱩᱭᱩᱜ ᱠᱟᱱᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ᱾ ᱟᱫᱚ ᱮᱱᱠᱷᱟᱱ ᱪᱤᱠᱟᱹᱜ ᱠᱟᱱᱟ, ᱡᱚᱠᱷᱚᱱ ᱜᱮ ᱢᱚᱧᱪᱚᱣᱟᱜ ᱧᱩᱛᱩᱢᱚᱜ ᱠᱟᱱᱟ, ᱩᱱᱜᱮ ᱚᱱᱮ ᱡᱮ 11ᱴᱤ ᱥᱮ 13ᱴᱤ ᱥᱚᱝᱜᱚᱴᱷᱚᱱ ᱨᱮᱱ ᱨᱟᱹᱥᱤᱭᱟᱹ ᱠᱚ ᱡᱟᱦᱟᱸᱭ ᱠᱚ ᱦᱮᱱᱟᱜ ᱠᱚᱣᱟ, ᱩᱱᱠᱩ ᱠᱤᱪᱷᱩ ᱠᱚᱢ ᱵᱮᱥᱤ ᱠᱚ ᱦᱮᱡ ᱟᱠᱟᱱᱟ᱾ ᱟᱫᱚ ᱱᱚᱣᱟᱛᱮ ᱮᱠᱫᱚᱢ ᱠᱚᱝᱠᱨᱤᱴ ᱡᱮ ᱢᱚᱧᱪᱚ ᱨᱮᱱ, ᱢᱟᱱᱮ ᱥᱩᱫᱷᱩ ᱢᱚᱧᱪᱚ ᱨᱮᱱ ᱜᱮ ᱦᱚᱲ ᱢᱮᱱᱟᱜ ᱠᱚᱣᱟ ᱥᱮ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱚᱱᱮ ᱛᱚᱧ ᱞᱟᱹᱭ ᱡᱮ 13ᱴᱤ ᱥᱚᱝᱜᱚᱴᱷᱚᱱ ᱱᱤᱭᱮᱛᱮ ᱢᱤᱫᱴᱮᱱ ᱢᱚᱧᱪᱚ ᱛᱮᱭᱟᱨ ᱟᱠᱟᱱᱟ᱾ ᱟᱫᱚ ᱚᱱᱟ ᱦᱚᱛᱮᱡ ᱦᱮᱸ, ᱵᱤᱨᱵᱟᱦᱟ ᱱᱚᱣᱟ ᱦᱚᱸᱭ ᱞᱟᱹᱭ ᱮᱫᱟ ᱡᱮ ᱟᱡ ᱚᱲᱟᱜ ᱨᱮ ᱢᱤᱫᱴᱟᱝ ᱠᱩᱲᱤ ᱜᱤᱫᱽᱨᱟᱹᱭ ᱠᱟᱹᱢᱤᱭᱟ, ᱩᱱᱤ ᱦᱚᱸᱯᱮ ᱫᱷᱟᱢ ᱫᱷᱩᱨ ᱟᱠᱟᱫᱮᱭᱟ, ᱢᱟᱱᱮ ᱟᱯᱮ ᱢᱚᱧᱪᱚ ᱛᱚ ᱯᱟᱦᱴᱟ ᱠᱷᱚᱱ ᱡᱟᱦᱟᱸ ᱡᱚᱢᱟᱭᱚᱛ ᱦᱩᱭ ᱞᱮᱱᱟ, ᱚᱱᱟ ᱢᱚᱫᱽᱫᱷᱮ ᱨᱮᱯᱮ ᱫᱷᱟᱢ ᱫᱷᱩᱨ ᱟᱠᱟᱫᱮᱭᱟ᱾ ᱚᱠᱟᱨᱮ? ᱚᱸᱰᱮ, ᱟᱭᱟᱜ ᱚᱲᱟᱜ ᱥᱟᱢᱟᱝ ᱨᱮ ᱡᱚᱠᱷᱚᱱ ᱡᱚᱢᱟᱭᱚᱛ ᱦᱩᱭ ᱞᱮᱱᱟ, ᱟᱭᱟᱜ ᱚᱲᱟᱜ ᱨᱮ ᱢᱤᱫᱴᱟᱝ ᱠᱩᱲᱤ ᱜᱤᱫᱽᱨᱟᱹᱭ ᱠᱟᱹᱢᱤᱭᱟ, ᱚᱱᱠᱟᱭ ᱞᱟᱹᱭ ᱠᱟᱜᱼᱟ᱾ ᱚᱱᱟ ᱚᱰᱤᱭᱳ ᱦᱚᱸᱢ ᱟᱸᱡᱚᱢᱟ ᱱᱤᱭᱩᱡᱽ ᱛᱟᱞᱟ ᱛᱮᱜᱮ᱾ ᱚᱱᱟᱭ ᱞᱟᱹᱭ ᱠᱟᱜᱼᱟ ᱡᱮ ᱚᱸᱰᱮ ᱱᱩᱠᱩ ᱥᱚᱝᱜᱚᱴᱷᱚᱱ ᱯᱟᱦᱴᱟ ᱠᱷᱚᱱ ᱦᱮᱡ ᱠᱟᱛᱮ ᱩᱱᱤ ᱠᱩᱲᱤ ᱜᱤᱫᱽᱨᱟᱹ ᱠᱚ ᱫᱷᱟᱢ ᱫᱷᱩᱨ ᱠᱟᱫᱮᱭᱟ ᱢᱮᱱᱛᱮ ᱱᱚᱝᱠᱟᱱ ᱢᱤᱫᱴᱟᱝ ᱜᱷᱚᱴᱚᱱᱟᱭ ᱞᱟᱹᱭ ᱠᱟᱜᱼᱟ᱾ ᱫᱟᱫᱟ, ᱱᱚᱣᱟ ᱫᱚ ᱢᱟᱱᱮ ᱤᱧ ᱫᱚ ᱡᱮᱦᱮᱛᱩ ᱥᱯᱚᱴ ᱨᱮ ᱵᱟᱹᱧ ᱛᱟᱦᱮᱸ ᱠᱟᱱᱟ, ᱤᱧ ᱮᱠᱮᱵᱟᱨᱮ 18 ᱛᱟᱹᱨᱤᱠᱷ ᱠᱷᱚᱱᱟᱜ ᱜᱮ, 18 ᱛᱟᱹᱨᱤᱠᱷ ᱠᱷᱚᱱᱟᱜ 22 ᱪᱮᱫᱟᱜ ᱛᱮᱦᱮᱧ ᱫᱷᱟᱹᱵᱤᱡ ᱠᱟᱹᱴᱤᱡ ᱢᱟᱱᱮ ᱠᱷᱩᱵ ᱚᱱᱠᱟ ᱤᱱᱵᱷᱚᱞᱵᱷ ᱵᱟᱹᱱᱩᱜ ᱟᱠᱟᱫᱤᱧᱟ᱾ ᱛᱟᱦᱚᱞᱮ ᱡᱩᱫᱤ ᱠᱚ ᱫᱷᱟᱢᱟᱫᱷᱩᱨᱟᱹ ᱟᱠᱟᱫᱮᱭᱟ, ᱱᱚᱣᱟ ᱮᱠᱫᱚᱢ ᱢᱟᱱᱮ ᱤᱧ ᱱᱚᱣᱟ ᱪᱮᱫ ᱢᱚᱧᱪᱚ ᱯᱟᱦᱴᱟ, ᱢᱚᱧᱪᱚ ᱨᱮᱱᱟᱜ ᱟᱦᱵᱟᱭᱚᱠ ᱦᱤᱥᱟᱹᱵ ᱛᱤᱧ ᱢᱮᱱᱟ, ᱱᱚᱣᱟ ᱫᱚ ᱠᱷᱩᱵ ᱢᱟᱨᱟᱝ ᱠᱟᱹᱭ ᱜᱮ ᱦᱩᱭ ᱟᱠᱟᱱᱟ᱾ ᱥᱟᱹᱨᱤ ᱜᱮ ᱡᱩᱫᱤ ᱱᱚᱣᱟ ᱦᱩᱭ ᱟᱠᱟᱱᱟ, ᱛᱟᱦᱚᱞᱮ ᱮᱠᱫᱚᱢ ᱤᱧ ᱤᱠᱟᱹᱧ ᱦᱟᱛᱟᱣᱮᱫ ᱠᱟᱱᱟ ᱟᱦᱵᱟᱭᱚᱠ ᱦᱤᱥᱟᱹᱵ ᱛᱮ᱾ ᱟᱨ ᱢᱤᱫᱴᱟᱝ ᱠᱟᱛᱷᱟᱭ ᱞᱟᱹᱭᱮᱜᱼᱟ ᱡᱮ ᱤᱧ ᱫᱚ ᱦᱚᱲ ᱠᱟᱱ ᱛᱤᱧ, ᱦᱚᱲ ᱛᱤᱨᱞᱟᱹ ᱠᱟᱱ ᱛᱤᱧ, ᱟᱹᱰᱤ ᱡᱳᱨ ᱯᱮ ᱱᱚᱝᱠᱟ ᱯᱮ ᱚᱲᱟᱜ ᱨᱮ ᱫᱷᱚᱨᱱᱟ ᱞᱟᱹᱜᱤᱫ ᱯᱮ ᱤᱫᱤ ᱞᱮᱫᱟ ᱥᱮ ᱚᱲᱟᱜ ᱨᱮ ᱰᱮᱯᱩᱴᱮᱥᱚᱱ ᱮᱢᱚᱜ ᱞᱟᱹᱜᱤᱫ ᱯᱮ ᱦᱤᱡᱩᱜ ᱠᱟᱱᱟ᱾ ᱚᱱᱠᱟ ᱡᱩᱫᱤ ᱟᱯᱮᱭᱟᱜ ᱠᱷᱚᱢᱚᱛᱟ ᱟᱨ ᱫᱟᱲᱮ ᱢᱮᱱᱟᱜ ᱛᱟᱯᱮ ᱠᱷᱟᱱ ᱫᱚ ᱫᱤᱠᱩ ᱢᱚᱱᱛᱨᱤ ᱠᱚ ᱵᱚᱱ ᱜᱷᱮᱨᱟᱣ ᱫᱟᱲᱮᱭᱟᱠᱚ ᱠᱟᱱᱟ ᱪᱮᱫᱟᱜ? ᱟᱨ ᱫᱤᱠᱩ ᱢᱚᱱᱛᱨᱤ ᱠᱚ ᱚᱲᱟᱜ ᱨᱮ ᱵᱟᱯᱮ ᱫᱷᱚᱨᱱᱟ ᱫᱟᱲᱮᱭᱟᱠᱚ ᱠᱟᱱᱟ ᱪᱮᱫᱟᱜ? ᱦᱮᱸ, ᱟᱫᱚ ᱡᱩᱫᱤ ᱚᱱᱠᱟ ᱫᱤᱞ ᱠᱟᱛᱮ ᱡᱩᱫᱤ ᱯᱟᱛᱟ ᱨᱮᱱᱟᱜ ᱢᱤᱫᱴᱟᱝ ᱥᱴᱮᱡ ᱠᱷᱚᱱᱟᱜ ᱡᱩᱫᱤ ᱜᱷᱳᱥᱚᱱᱟ ᱜᱟᱱᱚᱜᱼᱟ ᱡᱮ ᱤᱧ ᱱᱚᱰᱮ ᱠᱷᱚᱱᱟᱜ ᱛᱮᱞᱟᱧ ᱮᱢᱟ, ᱟᱠᱟ ᱡᱟᱭᱜᱟ ᱠᱚᱨᱮ ᱪᱮᱫ ᱞᱮᱠᱟ ᱟᱱᱟᱴ ᱥᱤᱨᱡᱟᱹᱣ ᱟᱠᱟᱱᱟ, ᱦᱮᱸ, ᱚᱱᱟ ᱠᱚᱨᱮᱱᱟᱜ ᱛᱮᱞᱟᱧ ᱮᱢᱟ, ᱛᱟᱦᱚᱞᱮ ᱚᱸᱰᱮ ᱡᱟᱦᱟᱸ ᱫᱤᱞ ᱠᱟᱛᱮ ᱡᱟᱦᱟᱸ ᱮᱢ ᱦᱩᱭᱩᱜ ᱠᱟᱱᱟ, ᱦᱮᱸ, ᱟᱫᱚ ᱚᱱᱟ ᱦᱚᱛᱮᱡ ᱛᱮᱜᱮ ᱢᱚᱱᱮ ᱦᱩᱭ ᱠᱟᱱᱟ ᱱᱩᱭᱟᱜ, ᱟᱵᱚᱨᱮᱱ ᱢᱤᱥᱨᱟᱛᱟᱜ ᱫᱚ ᱠᱟᱹᱴᱤᱡ ᱫᱤᱞ ᱢᱮᱱᱟᱜ ᱟᱠᱟᱫ ᱛᱟᱭᱟ, ᱥᱮ ᱟᱵᱚ ᱥᱟᱱᱛᱟᱲ ᱥᱟᱶᱛᱟ ᱪᱮᱛᱟᱱ ᱨᱮ ᱜᱟᱹᱦᱤᱨ ᱦᱚᱭᱛᱳ ᱱᱩᱭᱟᱜ ᱤᱭᱟᱹ ᱢᱮᱱᱟᱜ ᱟᱠᱟᱫ ᱛᱟᱭᱟ, ᱴᱟᱱ ᱢᱮᱱᱟᱜ ᱟᱠᱟᱫ ᱛᱟᱭᱟ, ᱚᱱᱟ ᱦᱚᱛᱮᱡ ᱛᱮᱜᱮ ᱦᱚᱭᱛᱳ ᱱᱚᱣᱟ ᱠᱟᱛᱷᱟᱭ ᱢᱮᱱᱫᱟ᱾ ᱦᱮᱸ, ᱟᱫᱚ ᱚᱱᱟ ᱦᱚᱛᱮᱡ ᱛᱮᱜᱮ ᱚᱲᱟᱜ ᱪᱟᱞᱟᱣ ᱨᱮᱱᱟᱜ ᱠᱟᱛᱷᱟ ᱫᱚ ᱦᱮᱡ ᱟᱠᱟᱱᱟ᱾ ᱟᱡ ᱡᱩᱫᱤ ᱢᱟᱲᱟᱝ ᱨᱮ ᱢᱮᱱ ᱠᱮᱭᱟ ᱵᱟᱝ, ᱛᱟᱦᱚᱞᱮ ᱫᱚ ᱠᱤᱱᱛᱩ ᱪᱟᱞᱟᱜ ᱨᱮᱱᱟᱜ ᱠᱟᱛᱷᱟ ᱫᱚ ᱵᱟᱝ ᱛᱟᱦᱮᱸ ᱠᱟᱱᱟ᱾ ᱟᱨ ᱡᱮᱦᱮᱛᱩ ᱥᱴᱮᱡᱽ ᱨᱮᱦᱚᱸ ᱚᱱᱮ ᱚᱱᱠᱟ ᱡᱮ ᱢᱤᱫᱴᱟᱝ ᱯᱟᱛᱟ ᱴᱟᱺᱰᱤ ᱨᱮᱱᱟᱜ ᱥᱴᱮᱡᱽ ᱨᱮ ᱢᱮᱱᱫᱟ, ᱡᱩᱫᱤ ᱡᱟᱦᱟᱱᱟᱜ, ᱡᱟᱦᱟᱸ ᱴᱚᱴᱷᱟ ᱠᱷᱚᱱᱟᱜ ᱡᱩᱫᱤ ᱚᱱᱠᱟ ᱠᱤᱪᱷᱩ ᱯᱨᱚᱵᱞᱮᱢ ᱮᱨᱟᱭᱤᱡᱚᱜ ᱠᱟᱱᱟ, ᱚᱱᱟ ᱠᱚ ᱤᱧ ᱠᱟᱹᱴᱤᱡ ᱞᱟᱹᱭᱟᱹᱧ ᱯᱮ, ᱛᱮᱞᱟᱧ ᱮᱢ ᱨᱮᱱᱟᱜ ᱤᱧ ᱪᱮᱥᱴᱟᱭᱟ᱾ ᱦᱮᱸ, ᱟᱫᱚ ᱱᱚᱣᱟ ᱛᱮᱜᱮ ᱢᱚᱱᱮ ᱦᱩᱭ ᱠᱟᱱᱟ, ᱚᱱᱠᱟᱱᱟᱜ ᱤᱭᱟᱹ ᱫᱚ ᱵᱟᱝ ᱡᱮ ᱩᱱᱤ ᱠᱷᱩᱵ ᱫᱩᱨᱵᱚᱞ ᱢᱚᱱᱮ ᱠᱟᱛᱮ ᱱᱚᱣᱟ, ᱥᱮ ᱞᱮᱸᱰᱟ ᱡᱚᱨᱟ ᱢᱚᱱᱮ ᱠᱟᱛᱮ ᱡᱮ ᱩᱱᱤ ᱡᱮ ᱪᱟᱯ ᱮᱢᱟᱦᱟᱭ ᱦᱩᱭᱩᱜ ᱠᱟᱱᱟ, ᱱᱚᱝᱠᱟᱱᱟᱜ ᱫᱚ ᱵᱟᱝ᱾ ᱱᱚᱣᱟ ᱴᱷᱮᱱ ᱦᱚᱭᱛᱳ ᱤᱧ ᱟᱦᱵᱟᱭᱚᱠ ᱦᱤᱥᱟᱹᱵ ᱛᱮ ᱢᱤᱫᱴᱟᱝ ᱡᱤᱱᱤᱥ ᱤᱧ ᱢᱮᱱᱟ ᱡᱮ ᱚᱠᱟ ᱴᱷᱮᱱ ᱪᱚᱝ ᱦᱚᱭᱛᱳ ᱢᱟᱱᱮ ᱢᱤᱥ ᱟᱱᱰᱟᱨᱥᱴᱮᱱᱰᱤᱝ ᱦᱩᱭᱩᱜ ᱠᱟᱱ ᱛᱟᱭᱟ ᱠᱟᱹᱴᱤᱡ ᱤᱧᱟᱹᱜ ᱪᱤᱱᱛᱟᱹ ᱵᱷᱟᱵᱽᱱᱟ ᱛᱮ᱾ ᱠᱟᱨᱚᱱ ᱡᱟᱦᱟᱸ ᱛᱤᱱᱟᱹᱜ ᱦᱚᱲᱟᱜ ᱟᱥᱟ ᱟᱠᱟᱝᱠᱷᱟ ᱦᱮᱱᱟᱜ ᱟᱠᱟᱫᱟ, ᱱᱤᱭᱟᱹ ᱢᱟᱲᱟᱝ ᱥᱟᱱᱛᱟᱲ ᱨᱮᱱ ᱢᱚᱱᱛᱨᱤ ᱩᱱᱟᱹᱜ ᱵᱷᱟᱹᱜᱤ ᱴᱷᱤᱠ ᱠᱟᱛᱮ ᱵᱟᱝᱠᱚ ᱧᱟᱢ ᱟᱠᱟᱫᱮᱭᱟ᱾ ᱚᱱᱟ ᱦᱚᱛᱮᱡ ᱛᱮ ᱩᱱᱤ ᱪᱮᱛᱟᱱ ᱨᱮ ᱴᱟᱱ ᱢᱮᱱᱟᱜ ᱦᱚᱛᱮᱡ ᱛᱮᱜᱮ, ᱟᱵᱚᱨᱮᱱ ᱥᱟᱶᱛᱟ ᱨᱮᱱ ᱢᱤᱥᱨᱮ ᱠᱟᱱ ᱦᱚᱛᱮᱡ ᱛᱮᱜᱮ ᱩᱱᱟᱹᱜ ᱦᱚᱲᱟᱜ ᱠᱤᱱᱛᱩ ᱟᱥᱟ ᱫᱚ ᱢᱮᱱᱟᱜ ᱟᱠᱟᱫᱟ, ᱥᱮ ᱱᱚᱝᱠᱟ ᱠᱩᱞᱤ ᱠᱩᱠᱟᱹᱨ ᱫᱚᱠᱚ ᱫᱚᱦᱚᱭᱮᱫᱟ᱾ ᱱᱚᱣᱟ ᱴᱷᱮᱱ ᱫᱚ ᱩᱱᱤ ᱫᱚ ᱫᱩᱨᱵᱚᱞ ᱢᱚᱱᱮ ᱨᱮᱱᱟᱜ ᱢᱟᱱᱮ ᱠᱳᱱᱳ ᱠᱩᱠᱞᱤ ᱜᱮ ᱵᱟᱝ ᱨᱟᱠᱟᱵ ᱠᱟᱱᱟ᱾ ᱡᱟᱦᱟᱸ ᱛᱤᱱᱟᱹᱜ ᱵᱷᱤᱲ ᱠᱚ ᱡᱚᱢᱟᱣᱮᱫᱟ ᱥᱮ ᱡᱟᱦᱟᱸ ᱛᱤᱱᱟᱹᱜ ᱜᱮ ᱫᱟᱹᱵᱤ ᱠᱚ ᱨᱟᱠᱟᱵ ᱮᱫᱟ, ᱡᱚᱛᱚ ᱟᱡ ᱮᱠᱫᱚᱢ ᱢᱟᱭᱟᱝ ᱦᱟᱹᱴᱤᱧ ᱢᱤᱥᱨᱮ ᱠᱚ ᱢᱚᱱᱮᱭᱮ ᱠᱟᱱ ᱛᱮᱜᱮ ᱠᱚ ᱫᱟᱹᱵᱤ ᱠᱚ ᱨᱟᱠᱟᱵ ᱮᱫᱟ᱾ ᱱᱚᱣᱟ ᱫᱚ ᱮᱴᱟᱜ ᱠᱤᱪᱷᱩ ᱫᱚ ᱵᱟᱝ᱾ ᱱᱤᱛᱚᱜ ᱟᱡ ᱢᱟᱭ ᱞᱟᱹᱭ ᱠᱮᱜᱼᱟ, ᱱᱚᱰᱮ ᱢᱟᱭᱟᱢ ᱦᱟᱹᱴᱤᱧ ᱥᱟᱹᱜᱟᱹᱭ ᱨᱮᱱᱟᱜ ᱠᱟᱛᱷᱟ ᱫᱚ ᱵᱟᱝ ᱦᱤᱡᱩᱜᱼᱟ᱾ ᱩᱱᱤᱭᱟᱜ ᱠᱟᱛᱷᱟ ᱞᱮᱠᱟᱛᱮ ᱡᱟᱦᱟᱸ ᱟᱸᱡᱚᱢ ᱟᱠᱟᱱᱟ, ᱡᱟᱦᱟᱸ ᱯᱮ ᱟᱸᱡᱚᱢ ᱧᱟᱢ ᱛᱟᱵᱚᱱᱟ ᱚᱰᱤᱭᱳ ᱨᱮ, ᱚᱱᱟ ᱫᱚᱭ ᱢᱮᱱ ᱠᱮᱜᱼᱟ, ᱤᱧ ᱫᱚ ᱟᱯᱮ ᱥᱟᱱᱛᱟᱲ ᱫᱩᱧ ᱥᱟᱱᱛᱟᱲ ᱠᱟᱱ ᱨᱮᱦᱚᱸ, ᱠᱤᱱᱛᱩ ᱤᱧ ᱫᱚ ᱠᱷᱟᱹᱞᱤ ᱥᱟᱱᱛᱟᱲ ᱥᱩᱢᱩᱝ ᱠᱚᱭᱤᱡ, ᱥᱟᱱᱛᱟᱲ ᱠᱚᱣᱟᱜ ᱫᱩᱠ ᱫᱚᱨᱚᱫ ᱮᱠᱞᱟ ᱥᱩᱢᱩᱝ ᱧᱮᱞ ᱞᱟᱹᱜᱤᱫ ᱫᱚ ᱤᱧ ᱫᱚ ᱵᱟᱹᱱᱩᱜᱤᱧᱟ᱾ ᱤᱧ ᱫᱚ ᱢᱟᱦᱟᱛᱚ ᱦᱚᱸ, ᱠᱩᱲᱢᱤ ᱦᱚᱸ, ᱯᱟᱧᱡᱟᱵᱤ ᱦᱚᱸ, ᱟᱨᱦᱚᱸ ᱮᱢᱟᱱ ᱮᱢᱟᱱ ᱡᱟᱹᱛᱤᱭᱟᱜ ᱠᱟᱛᱷᱟ ᱠᱚᱭ ᱨᱟᱠᱟᱵ ᱠᱮᱫᱟ᱾ ᱦᱮᱸ, ᱛᱟᱦᱚᱞᱮ ᱠᱤ ᱥᱟᱱᱛᱟᱲ ᱥᱟᱶᱛᱟ ᱨᱮᱱ ᱟᱵᱚ ᱢᱟᱹᱱᱢᱤ ᱠᱚ ᱪᱤᱱᱛᱟᱹ ᱵᱷᱟᱵᱽᱱᱟ ᱠᱚ ᱵᱚᱫᱚᱞ ᱧᱚᱜᱟ? ᱵᱟᱝ, ᱟᱫᱚ ᱟᱡ ᱮ ᱵᱚᱫᱚᱞ ᱞᱮᱠᱷᱟᱱ ᱦᱚᱭᱛᱳ ᱟᱵᱚ ᱥᱟᱶᱛᱟ ᱨᱮᱱ ᱱᱩᱠᱩᱣᱟᱜ ᱪᱤᱱᱛᱟᱹ ᱵᱷᱟᱵᱽᱱᱟ ᱫᱚ ᱵᱚᱫᱚᱞᱚᱜᱼᱟ᱾ ᱡᱮᱦᱮᱛᱩ 250 ᱠᱤᱞᱳᱢᱤᱴᱟᱨ ᱥᱟᱺᱜᱤᱧ ᱠᱷᱚᱱᱟᱜ ᱟᱡᱚᱫᱤᱭᱟᱹ ᱵᱩᱨᱩ ᱠᱷᱚᱱᱟᱜ ᱧᱮᱯᱮᱞ ᱠᱚ ᱪᱟᱞᱟᱣ ᱞᱮᱱᱟ, ᱩᱱᱟᱹᱜ ᱢᱟᱱᱮ ᱟᱡᱷᱟᱴ ᱟᱱᱟᱴ ᱥᱚᱡᱽᱡᱚ ᱠᱟᱛᱮ ᱪᱟᱞᱟᱜ ᱟᱵᱚᱱ, ᱟᱵᱚᱨᱮᱱ ᱢᱤᱥᱨᱟ ᱥᱟᱶ ᱛᱮᱵᱚᱱ ᱧᱮᱯᱮᱞ ᱦᱤᱡᱩᱜᱼᱟ, ᱢᱚᱱᱛᱨᱤ ᱦᱤᱥᱟᱹᱵ ᱛᱮᱫᱚ ᱵᱟᱝ᱾ ᱦᱮᱸ, ᱚᱱᱟ ᱡᱟᱭᱜᱟ ᱨᱮ ᱟᱡ ᱫᱚ ᱵᱟᱝᱢᱟ ᱟᱵᱟᱨ ᱮᱴᱟᱜ ᱜᱟᱛᱟᱠ ᱨᱮᱱᱟᱜ ᱪᱮᱫ ᱵᱚᱸᱜᱟ ᱵᱩᱨᱩ ᱱᱚᱣᱟ ᱩᱫᱵᱳᱫᱷᱚᱱ ᱨᱮ ᱛᱟᱦᱮᱸ ᱠᱟᱱᱟ᱾ ᱥᱮ ᱚᱸᱰᱮ ᱫᱟᱣ ᱦᱟᱛᱟᱣ ᱞᱟᱹᱜᱤᱫ ᱚᱱᱟ ᱴᱷᱮᱱ ᱵᱮᱥᱛᱚᱭ ᱛᱟᱦᱮᱸ ᱠᱟᱱᱟ᱾ ᱟᱫᱚ ᱱᱚᱣᱟ ᱠᱷᱚᱱᱟᱜ ᱢᱟᱱᱮ ᱫᱩᱨᱵᱷᱟᱜᱽᱜᱚᱡᱚᱱᱚᱠ ᱫᱚ ᱟᱨ ᱪᱮᱫ ᱢᱮᱱ ᱜᱟᱱᱚᱜᱼᱟ? ᱟᱫᱚ ᱯᱚᱨᱤᱥᱠᱟᱨ ᱠᱟᱛᱷᱟ, ᱟᱡ ᱡᱩᱫᱤ ᱱᱚᱝᱠᱟ ᱵᱷᱟᱵᱽ ᱠᱟᱛᱮ ᱟᱵᱚ ᱮᱸᱰᱟᱜ ᱠᱟᱛᱮ ᱛᱟᱲᱟᱢᱟ, ᱟᱥᱚᱞ ᱜᱷᱚᱴᱚᱱᱟ ᱦᱩᱭᱩᱜ ᱠᱟᱱᱟ ᱡᱮ ᱡᱟᱦᱟᱸᱭ ᱢᱤᱫ ᱴᱷᱮᱱᱤᱧ ᱦᱮᱣᱚᱜ ᱤᱧ ᱠᱷᱚᱡᱚᱜ ᱠᱟᱱᱟ, ᱡᱮ ᱥᱩᱥᱟᱹᱨ ᱤᱧ ᱠᱷᱚᱡᱚᱜ ᱠᱟᱱᱟ, ᱩᱱᱤ ᱡᱩᱫᱤ ᱦᱮᱣ ᱠᱷᱚᱱᱟᱜ, ᱦᱮᱢᱮ ᱠᱷᱚᱱᱟᱜ ᱤᱧ ᱡᱩᱫᱤ ᱠᱚᱴᱟ ᱪᱷᱟᱰᱟᱣ ᱠᱟᱹᱧᱟ, ᱛᱟᱦᱚᱞᱮ ᱩᱱᱫᱚ ᱚᱱᱟ ᱠᱚᱴᱟ ᱵᱟᱫ ᱠᱟᱛᱮ ᱮᱠᱟᱭ ᱛᱟᱲᱟᱢ ᱨᱮᱱᱟᱜ ᱜᱮ ᱩᱱᱤ ᱦᱚᱸ ᱦᱚᱭᱛᱳᱭ ᱨᱤᱠᱟᱹᱭᱟ᱾ ᱛᱚ ᱟᱡ ᱡᱩᱫᱤ ᱱᱚᱝᱠᱟ ᱥᱟᱱᱛᱟᱲ ᱥᱟᱶᱛᱟ ᱨᱮᱱ ᱦᱚᱲ ᱠᱚ ᱡᱩᱫᱤ ᱱᱚᱝᱠᱟ ᱠᱟᱛᱮ, ᱢᱟᱱᱮ ᱪᱮᱫ ᱤᱧ ᱢᱮᱱᱟ, ᱠᱚᱢᱮᱱᱴ ᱠᱚᱣᱟᱭ, ᱮᱸᱰᱮᱠᱷᱟᱱ ᱫᱚ ᱦᱚᱭᱛᱳ ᱵᱟᱹᱠᱤ ᱥᱟᱱᱛᱟᱲ ᱦᱚᱸ ᱦᱚᱭᱛᱳ ᱚᱱᱠᱟ ᱠᱚ ᱪᱤᱱᱛᱟᱹᱭᱟ, ᱟᱠᱚ ᱵᱤᱠᱚᱞᱯᱚ᱾ ᱵᱟᱹᱵᱩ, ᱢᱚᱱᱛᱨᱤ ᱵᱤᱨᱵᱟᱦᱟ ᱦᱟᱸᱥᱫᱟ ᱠᱷᱟᱴᱚ ᱢᱟᱪᱷᱟᱛᱮ ᱵᱟᱨ ᱠᱟᱛᱷᱟ ᱛᱮ ᱪᱮᱫ ᱮᱢ ᱢᱮᱛᱟᱭᱟ ᱱᱚᱣᱟ ᱢᱤᱰᱤᱭᱟ ᱛᱟᱞᱟᱛᱮ, ᱥᱟᱱᱛᱟᱲᱤ ᱱᱤᱭᱩᱡᱽ ᱛᱟᱞᱟᱛᱮ? ᱦᱮᱸ, ᱟᱹᱰᱤ ᱨᱟᱹᱥᱠᱟᱹ ᱨᱮᱱᱟᱜ ᱠᱟᱛᱷᱟ, ᱱᱚᱣᱟ ᱠᱷᱚᱵᱚᱨ ᱠᱟᱹᱴᱤᱡ ᱥᱮᱴᱮᱨᱟᱭ ᱢᱟ᱾ ᱥᱮᱴᱮᱨ ᱠᱟᱛᱮ, ᱡᱮᱦᱮᱛᱩ ᱱᱩᱭ ᱵᱤᱨ ᱵᱟᱦᱟ ᱫᱚ ᱤᱧ ᱠᱷᱚᱱᱟᱜ ᱟᱹᱰᱤ ᱦᱩᱰᱤᱧᱟ, ᱢᱤᱥᱨᱟ ᱢᱮᱱᱛᱮᱜᱮ ᱤᱧ ᱫᱩᱧ ᱢᱚᱱᱮ ᱠᱟᱫᱮᱭᱟ᱾ ᱡᱚᱠᱷᱚᱱ ᱟᱡ ᱵᱟᱵᱟᱭ ᱛᱟᱦᱮᱸ ᱠᱟᱱᱟ, ᱤᱱᱟᱹ ᱥᱚᱢᱚᱭ ᱤᱧ ᱠᱷᱩᱵ ᱠᱚᱢ ᱵᱚᱭᱮᱥ, ᱩᱱ ᱡᱚᱠᱷᱚᱱ ᱜᱮ ᱩᱱᱤᱭᱟᱜ ᱵᱮᱠᱛᱤᱛᱛᱚ ᱧᱮᱞ ᱠᱟᱛᱮ ᱤᱧ ᱠᱤᱱᱛᱩ ᱠᱷᱩᱵ ᱪᱷᱟᱴᱯᱟᱴᱟᱣ ᱛᱟᱦᱮᱸ ᱠᱟᱱ ᱛᱤᱧᱟ ᱡᱮ ᱱᱩᱜᱼᱩ ᱱᱩᱭ ᱢᱤᱫᱴᱟᱝ ᱢᱟᱹᱱᱢᱤᱭᱟᱜ ᱡᱮ ᱦᱚᱲᱢᱚ ᱨᱮ ᱡᱟᱦᱟᱸ ᱢᱟᱭᱟᱝ ᱞᱤᱸᱜᱤᱱ ᱠᱟᱱᱟ, ᱥᱮ ᱵᱚᱦᱚᱜ ᱨᱮ ᱡᱟᱦᱟᱸ ᱦᱟᱛᱟᱝ ᱨᱮᱱᱟᱜ ᱞᱟᱥᱮᱨ ᱢᱮᱱᱟᱜ ᱟᱠᱟᱫᱟ, ᱱᱩᱜᱼᱩ ᱱᱩᱭ ᱞᱟᱥᱮᱨᱟᱱ ᱢᱟᱹᱱᱢᱤ ᱜᱮ ᱥᱟᱶᱛᱟ ᱨᱮᱱ ᱫᱚ ᱦᱚᱭᱛᱳ ᱢᱟᱱᱮ ᱟᱹᱰᱤ ᱢᱟᱨᱟᱝ ᱢᱤᱫᱴᱟᱝ ᱡᱚᱜᱽᱫᱷᱚᱞᱟᱭ ᱦᱩᱭ ᱫᱟᱲᱮᱭᱟᱜᱼᱟ᱾ ᱟᱫᱚ ᱩᱱᱤ ᱡᱚᱜᱽᱫᱷᱚᱞᱟ ᱨᱮᱱ ᱜᱮ ᱢᱤᱫᱴᱟᱝ, ᱚᱱᱟ ᱢᱟᱭᱟᱝ ᱨᱮᱱ ᱜᱮ ᱢᱤᱫᱴᱟᱝ ᱜᱟᱲᱦᱟᱣ, ᱢᱤᱫᱴᱟᱝ ᱢᱤᱥᱨᱟᱹ ᱵᱚᱱ ᱧᱟᱢ ᱟᱠᱟᱫᱮᱭᱟ᱾ ᱟᱫᱚ ᱚᱱᱟᱛᱮ ᱟᱹᱰᱤ ᱨᱟᱹᱥᱠᱟᱹ ᱵᱩᱡᱩᱜ ᱠᱟᱱᱟ᱾ ᱮᱵᱚᱝ ᱱᱤᱛᱚᱜ ᱯᱚᱨᱡᱚᱱᱛᱚ ᱮᱠᱫᱚᱢ ᱠᱷᱩᱵ ᱥᱟᱯᱷᱟ ᱥᱟᱹᱯᱷᱤ ᱥᱟᱺᱦᱤᱡ ᱤᱧ ᱢᱮᱱ ᱮᱫᱟ ᱡᱮ ᱵᱤᱨ ᱵᱟᱦᱟ ᱨᱮᱱ ᱫᱚ ᱟᱵᱚ ᱥᱟᱶᱛᱟ ᱨᱮᱱ ᱢᱤᱫᱴᱮᱱ ᱢᱤᱥᱨᱟᱹ ᱠᱟᱱᱟᱭ᱾ ᱛᱟᱨᱯᱚᱨᱮ ᱦᱚᱭᱛᱳ ᱱᱚᱣᱟ ᱢᱤᱥᱨᱟᱹ ᱨᱮᱱᱟᱜ ᱥᱚᱢᱯᱚᱨᱠᱚ ᱞᱟᱦᱟ ᱫᱚᱦᱚ ᱨᱮᱱᱟᱜ ᱡᱟᱭᱜᱟ ᱨᱮᱫᱚ ᱦᱚᱭᱛᱳ ᱩᱱᱤ ᱫᱚᱵᱚᱱ ᱢᱟᱱᱮ ᱠᱚᱭᱚᱜ ᱟᱭ ᱞᱮᱠ ᱠᱟᱱᱟ ᱢᱮᱱᱛᱤᱧ ᱢᱚᱱᱮᱭᱟ᱾ ᱟᱨ ᱡᱮᱦᱮᱛᱩ ᱩᱱᱤ ᱥᱟᱱᱛᱟᱲ ᱥᱟᱶᱛᱟ ᱨᱮᱱ ᱢᱤᱥᱨᱟᱹ ᱠᱟᱱᱟᱭ, ᱚᱞ ᱵᱮᱞ ᱠᱚ ᱱᱚᱝᱠᱟ ᱢᱟᱱᱮ ᱢᱚᱱᱛᱨᱤᱛᱛᱚ ᱨᱮᱱᱟᱜ ᱡᱟᱦᱟᱸ ᱵᱮᱠᱚᱨᱚᱱ, ᱚᱱᱟ ᱠᱚ ᱵᱟᱝ ᱤᱭᱟᱹ ᱠᱟᱛᱮ, ᱡᱟᱦᱟᱸ ᱴᱷᱮᱱ ᱫᱚ ᱥᱟᱱᱛᱟᱲ ᱥᱟᱹᱨᱤ ᱜᱮᱠᱚ ᱞᱚᱜ ᱠᱟᱱᱟ, ᱡᱮᱢᱚᱱ ᱵᱤᱨᱵᱷᱩᱢ ᱨᱮᱱᱟᱜ ᱫᱮᱣᱪᱟ ᱯᱟᱸᱪᱟᱢᱤ, ᱟᱡᱚᱫᱤᱭᱟᱹ ᱵᱩᱨᱩ, ᱛᱮᱦᱮᱧ ᱥᱩᱛᱟᱹᱱ ᱴᱟᱺᱰᱤ ᱢᱟᱞᱚᱴᱚᱜ ᱞᱟᱹᱜᱤᱫᱚᱜ ᱠᱟᱱᱟ, ᱛᱮᱦᱮᱧ ᱱᱚᱜᱼᱚᱭ ST ᱟᱜ ᱡᱩᱲᱩ ᱨᱮᱡᱚᱜ ᱞᱟᱹᱜᱤᱫᱚᱜ ᱠᱟᱱᱟ, ᱛᱟᱦᱞᱮ ᱱᱚᱣᱟ ᱴᱷᱮᱱ ᱫᱚ ᱠᱟᱹᱴᱤᱡ ᱢᱚᱱᱛᱨᱤᱛᱛᱚ ᱡᱟᱭᱜᱟ ᱠᱷᱚᱱᱟᱜ ᱢᱚᱱᱮ ᱦᱩᱭᱩᱜ ᱠᱟᱱᱟ ᱠᱟᱹᱴᱤᱡ ᱱᱟᱥᱮ ᱥᱟᱦᱟ ᱥᱟᱺᱜᱤᱧ ᱠᱟᱛᱮ ᱥᱟᱱᱛᱟᱲ ᱥᱟᱶᱛᱟ ᱨᱮᱱ ᱢᱤᱫᱴᱟᱝ ᱢᱤᱥᱨᱟᱹ ᱦᱟᱜ ᱡᱟᱦᱟᱸ ᱠᱟᱹᱢᱤ ᱠᱟᱱᱟ, ᱢᱤᱫᱴᱟᱝ ᱩᱱᱤ ᱦᱩᱞᱜᱟᱹᱨᱤᱭᱟᱹ ᱥᱮ ᱩᱱᱤ ᱡᱚᱜᱽᱫᱷᱚᱞᱟ ᱨᱮᱱ ᱢᱟᱭᱟᱝᱟᱜ ᱡᱟᱦᱟᱸᱭ ᱚᱵᱷᱤᱨᱟᱢ ᱵᱟᱹᱵᱩᱣᱟᱜ ᱡᱟᱦᱟᱸ ᱢᱟᱭᱟᱝ ᱨᱮᱱ, ᱚᱵᱷᱤᱨᱟᱢ ᱤᱧ ᱞᱟᱹᱭᱫᱟ, ᱡᱟᱦᱟᱸ ᱟᱡ ᱵᱟᱵᱟᱣᱟᱜ ᱡᱟᱦᱟᱸ ᱢᱟᱭᱟᱝ ᱡᱟᱦᱟᱸ ᱛᱟᱦᱮᱸ ᱠᱟᱱᱟ, ᱚᱱᱟ ᱢᱟᱭᱟᱝ ᱨᱮᱱ ᱡᱮᱦᱮᱛᱩ ᱤᱭᱟᱹ ᱠᱟᱱᱟᱭ, ᱟᱫᱚ ᱚᱱᱟ ᱦᱚᱛᱮᱡ ᱛᱤᱧ ᱢᱮᱱᱮᱫ ᱠᱟᱱᱟ ᱡᱮ ᱩᱱᱤ ᱪᱮᱛᱟᱱ ᱨᱮ ᱟᱥᱟ ᱟᱹᱰᱤ ᱜᱟᱱ ᱵᱟᱹᱲᱛᱤ ᱦᱮᱱᱟᱜ ᱟᱠᱟᱫᱟ᱾ ᱥᱟᱱᱛᱟᱲ ᱥᱟᱶᱛᱟ ᱨᱮ ᱚᱠᱚᱭ ᱦᱚᱸ ᱱᱤᱛᱚᱜ ᱯᱚᱨᱡᱚᱱᱛᱚ ᱱᱩᱭ ᱞᱮᱠᱟ ᱞᱟᱥᱮᱨ ᱦᱟᱛᱟᱝᱟᱱ ᱢᱚᱱᱛᱨᱤ ᱵᱟᱹᱱᱩᱜ ᱠᱚᱣᱟ᱾ ᱥᱩᱛᱚᱨᱟᱝ ᱱᱩᱭ ᱪᱮᱛᱟᱱ ᱨᱮ ᱟᱥᱟ ᱟᱠᱟᱝᱠᱷᱟ ᱥᱟᱱᱛᱟᱲᱟᱜ ᱟᱹᱰᱤ ᱵᱟᱹᱲᱛᱤ ᱢᱮᱱᱟᱜ ᱟᱠᱟᱫᱟ, ᱟᱹᱰᱤ ᱵᱟᱹᱲᱛᱤ᱾ ᱛᱚ ᱚᱱᱟ ᱟᱥᱟ ᱟᱠᱟᱝᱠᱷᱟ ᱡᱟᱦᱟᱸ ᱛᱤᱱᱟᱹᱜ ᱜᱟᱱᱮ ᱫᱟᱲᱮᱭᱟᱜᱼᱟ, ᱟᱡ ᱚᱱᱛᱚᱛᱚ ᱟᱱᱛᱚᱨᱤᱠ ᱵᱷᱟᱵᱽ ᱠᱟᱛᱮ ᱚᱱᱟ ᱠᱚᱭ ᱥᱟᱦᱟ ᱥᱟᱺᱜᱤᱧ ᱞᱮᱠᱷᱟᱱ ᱜᱮ ᱢᱚᱱᱮ ᱦᱩᱭᱩᱜ ᱠᱟᱱᱟ ᱱᱟᱯᱟᱭᱚᱜᱼᱟ᱾ ᱩᱱᱟᱹᱜ ᱵᱮᱡᱟᱨᱚᱜ ᱨᱮᱱᱟᱜ ᱫᱚ ᱪᱮᱫ ᱦᱚᱸ ᱵᱟᱹᱱᱩᱜᱼᱟ᱾ ᱵᱟᱹᱵᱩ, ᱯᱳᱭᱞᱳ ᱨᱮᱜᱮ ᱢᱤᱫᱴᱟᱝ ᱠᱟᱛᱷᱟᱧ ᱢᱮᱛᱟᱫ ᱢᱮᱭᱟ, ᱦᱮᱸ᱾ ᱱᱟᱥᱮᱱᱟᱜ ᱛᱷᱩᱠᱟᱹᱢ᱾ ᱯᱳᱭᱞᱳ ᱨᱮᱜᱮ ᱢᱤᱫᱴᱟᱝ ᱠᱟᱛᱷᱟᱧ ᱢᱮᱛᱟᱫ ᱢᱮᱭᱟ, ᱩᱱᱤ ᱫᱚ ᱟᱢ ᱚᱠᱟ ᱞᱮᱠᱟ ᱥᱟᱶᱛᱟ ᱥᱚᱢᱟᱡᱽ ᱨᱮᱱᱟᱜ, ᱢᱮᱱᱫᱚ ᱥᱟᱱᱛᱟᱲ ᱥᱟᱶᱛᱟ ᱨᱮᱱᱟᱜ ᱥᱮᱨᱣᱟ ᱞᱮᱠᱟᱛᱮ ᱢᱤᱥᱨᱟ ᱞᱮᱠᱟᱢ ᱢᱚᱱᱮᱭᱮ ᱠᱟᱱᱟ᱾ ᱩᱱᱤ ᱢᱮᱱ ᱠᱮᱜᱼᱟᱭ ᱯᱳᱭᱞᱳ ᱨᱮᱜᱮ ᱥᱟᱯᱷᱟ ᱥᱟᱹᱯᱷᱤ, "ᱤᱧ ᱫᱚ ᱥᱟᱱᱛᱟᱲ ᱥᱩᱢᱩᱝ ᱨᱮᱱ ᱢᱚᱱᱛᱨᱤ ᱫᱩᱧ ᱵᱟᱝ ᱠᱟᱱᱟ, ᱤᱧ ᱫᱚ ᱡᱟᱹᱛᱤ ᱥᱟᱱᱛᱟᱲ ᱠᱟᱹᱱᱟᱹᱧ᱾" ᱠᱤᱱᱛᱩ ᱟᱢ ᱵᱟᱨ ᱵᱟᱨ ᱟᱸᱡᱚᱢᱚᱜ ᱠᱟᱱᱟ ᱟᱢᱟᱜ ᱢᱚᱪᱟ ᱠᱷᱚᱱ, "ᱢᱤᱥᱨᱟ ᱠᱟᱱᱟᱭ, ᱢᱤᱥᱨᱟ ᱠᱟᱱ ᱛᱟᱵᱚᱱᱟᱭ", ᱚᱱᱟ ᱟᱵᱫᱟᱨ ᱟᱨ ᱚᱱᱟ ᱟᱥᱯᱚᱨᱫᱟ ᱛᱮᱜᱮ ᱟᱭᱟᱜ ᱪᱷᱟᱴᱠᱟ ᱯᱮ ᱦᱮᱡ ᱞᱮᱱᱟ᱾ ᱢᱮᱱᱠᱷᱟᱱ ᱱᱚᱣᱟ ᱠᱟᱛᱷᱟ ᱪᱮᱫᱟᱜ ᱥᱚᱝᱜᱚᱴᱷᱚᱱ ᱨᱮᱱ ᱟᱨ ᱮᱴᱟᱜ ᱥᱚᱝᱜᱚᱴᱷᱚᱱ ᱠᱚᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜ ᱠᱟᱱᱟ? ᱢᱤᱫᱴᱟᱝ ᱱᱚᱣᱟ ᱠᱩᱠᱞᱤ ᱨᱟᱠᱟᱵ ᱠᱟᱱᱟ ᱟᱹᱰᱤ, ᱢᱟᱱᱮ, ᱱᱤᱭᱩᱡᱽ ᱯᱟᱦᱴᱟ ᱪᱮᱱᱮᱞ ᱥᱮᱫ ᱠᱷᱚᱱ ᱦᱚᱸ, ᱡᱮ ᱩᱱᱤ ᱢᱟᱭ ᱞᱟᱹᱭᱮᱫ, "ᱤᱧ ᱫᱚ ᱯᱚᱞᱤᱴᱤᱠᱮᱞ ᱦᱚᱲ ᱠᱟᱹᱱᱟᱹᱧ, ᱱᱤᱛᱚᱜ ᱫᱚ ᱡᱚᱱᱚᱯᱨᱚᱛᱤᱱᱤᱫᱷᱤ ᱠᱟᱹᱱᱟᱹᱧ᱾" ᱟᱫᱚ ᱱᱚᱣᱟ ᱨᱮᱫᱚ ᱮᱱᱛᱮ ᱨᱮᱦᱚᱸ ᱪᱮᱫᱟᱜ ᱱᱩᱠᱩ ᱟᱵᱚᱨᱮᱱ ᱥᱚᱝᱜᱚᱴᱷᱚᱱ ᱡᱟᱦᱟᱸᱭ ᱯᱮ ᱪᱟᱞᱟᱣᱮᱫ ᱛᱟᱵᱚᱱᱟ, ᱛᱮᱦᱮᱧ ᱦᱚᱸ ᱵᱟᱯᱮ ᱵᱩᱡᱷᱟᱹᱣ ᱧᱟᱢ ᱫᱟᱲᱮᱭᱟᱛᱟᱵᱚᱱ ᱠᱟᱱᱟ? ᱦᱮᱸ, ᱟᱫᱚ ᱱᱤᱛᱚᱜ ᱮᱠᱫᱚᱢ ᱯᱚᱨᱤᱥᱠᱟᱨ ᱥᱟᱺᱦᱤᱡ ᱛᱟᱦᱚᱞᱮ ᱵᱩᱡᱷᱟᱹᱣ ᱧᱟᱢᱚᱜ ᱠᱟᱱᱟ, ᱢᱟᱱᱮ ᱵᱩᱡᱽ ᱧᱟᱢᱚᱜ ᱠᱟᱱᱟ ᱡᱮ ᱛᱟᱦᱚᱞᱮ ᱟᱡ ᱡᱩᱫᱤ ᱱᱚᱣᱟ ᱥᱟᱶᱛᱟ ᱨᱮᱱᱟᱜ ᱥᱟᱹᱜᱟᱹᱭ ᱞᱮᱠᱟᱛᱮ ᱵᱟᱝ ᱛᱟᱲᱟᱢ ᱥᱟᱱᱟᱭᱮᱭᱟ, ᱮᱸᱰᱮᱠᱷᱟᱱ ᱟᱵᱚᱱᱟᱜ ᱦᱚᱸ ᱢᱤᱫᱴᱟᱝ ᱨᱟᱥᱛᱟ ᱢᱮᱱᱟᱜ ᱟᱠᱟᱫᱟ, ᱟᱵᱚᱱᱟᱜ ᱦᱚᱸ ᱚᱱᱠᱟ ᱨᱟᱥᱛᱟ ᱥᱮ ᱰᱟᱦᱟᱨ ᱢᱮᱱᱟᱜ ᱟᱠᱟᱫᱟ᱾ ᱛᱟᱦᱚᱞᱮ ᱚᱱᱟ ᱯᱚᱞᱤᱴᱤᱠᱮᱞ ᱵᱷᱟᱵᱽ ᱛᱮᱜᱮ ᱚᱱᱟ ᱦᱚᱭᱛᱳ ᱢᱚᱠᱟᱵᱤᱞᱟᱹ ᱨᱮᱱᱟᱜ ᱱᱤᱛᱚᱜ ᱥᱚᱢᱚᱭ ᱦᱮᱡ ᱟᱠᱟᱫ ᱵᱚᱱᱟ ᱢᱮᱱᱛᱮ ᱤᱧ ᱢᱚᱱᱮᱭᱟ᱾ ᱟᱨ ᱢᱤᱫᱴᱟᱝ ᱠᱟᱛᱷᱟᱭ ᱞᱟᱹᱭ ᱛᱚᱨᱟ ᱠᱮᱫᱟ ᱡᱮ ᱵᱤᱨᱵᱟᱦᱟ ᱪᱚᱨᱤᱛᱨᱚ ᱱᱤᱭᱮ ᱟᱹᱰᱤ ᱦᱚᱲ ᱠᱟᱛᱷᱟ ᱠᱚ ᱞᱟᱹᱭ ᱮᱫᱟ, ᱚᱱᱟ ᱫᱚ ᱟᱠᱚᱣᱟᱜ ᱪᱚᱨᱤᱛᱨᱚ ᱢᱟᱲᱟᱝ ᱠᱚ ᱴᱷᱤᱠ ᱢᱟ, ᱚᱱᱟ ᱛᱟᱭᱚᱢ ᱡᱩᱫᱤ ᱵᱤᱨᱵᱟᱦᱟ ᱠᱚ ᱞᱟᱹᱭᱟ ᱮᱸᱰᱮᱠᱷᱟᱱ ᱱᱟᱯᱟᱭᱚᱜᱼᱟ᱾ ᱱᱚᱣᱟ ᱨᱮ ᱪᱮᱫ ᱮ ᱞᱟᱹᱭᱟ ᱩᱯᱮᱱ ᱦᱮᱢᱵᱨᱚᱢ? ᱪᱚᱨᱤᱛᱨᱚ ᱱᱤᱭᱮ ᱛᱮᱫᱚ ᱱᱚᱣᱟ ᱢᱟᱱᱮ ᱪᱮᱫ ᱟᱫᱚᱧ ᱞᱟᱹᱭᱟ, ᱢᱟᱱᱮ ᱩᱱᱤᱭᱟᱜ ᱪᱚᱨᱤᱛᱨᱚ ᱱᱤᱭᱮ ᱛᱮᱫᱚ ᱡᱟᱦᱟᱸᱭ ᱠᱚᱠᱚ ᱢᱮᱱ ᱟᱠᱟᱫᱟ, ᱡᱟᱦᱟᱸᱭ ᱠᱚᱠᱚ ᱢᱮᱱ ᱟᱠᱟᱫᱟ, ᱦᱚᱭᱛᱳ ᱩᱱᱠᱩ ᱴᱷᱮᱱ ᱡᱩᱫᱤ ᱚᱱᱟ ᱠᱩᱠᱞᱤ ᱪᱟᱞᱟᱜᱼᱟ, ᱮᱸᱰᱮᱠᱷᱟᱱ ᱩᱱᱠᱩ ᱛᱮᱞᱟ ᱠᱚ ᱮᱢᱟᱭᱟ᱾ ᱤᱧ ᱫᱚ ᱢᱮᱱᱠᱷᱟᱱ ᱱᱤᱛ ᱯᱚᱨᱡᱚᱱᱛᱚ ᱥᱮ ᱢᱟᱲᱟᱝ ᱠᱷᱚᱱ ᱦᱚᱸ ᱵᱤᱨ ᱵᱟᱦᱟ ᱪᱚᱨᱤᱛᱨᱚ ᱨᱮᱫᱚ ᱮᱠᱫᱚᱢ ᱱᱟᱥᱮᱱᱟᱜ ᱦᱚᱸ ᱪᱮᱫ ᱦᱚᱸ ᱤᱧᱟᱹᱜ ᱫᱚ ᱠᱩᱠᱞᱤ ᱵᱟᱹᱱᱩᱜ ᱟᱠᱟᱫ ᱛᱤᱧᱟᱹ᱾ ᱠᱟᱨᱚᱱ ᱤᱧᱤᱧ ᱵᱟᱲᱟᱭᱟ ᱡᱮ ᱚᱠᱚᱭ ᱚᱠᱟ ᱜᱨᱟᱣᱩᱱᱰ ᱨᱮ ᱛᱟᱦᱮᱱᱟ, ᱚᱠᱚᱭ ᱚᱠᱟ ᱜᱨᱟᱣᱩᱱᱰ ᱨᱮ ᱛᱟᱦᱮᱱᱟ, ᱤᱱᱟᱹ ᱡᱚᱠᱷᱟᱱ ᱫᱚ ᱠᱮᱨᱮᱠᱴᱟᱨ ᱫᱚ ᱚᱱᱠᱟᱜ ᱜᱮᱭᱟ᱾ ᱡᱮᱢᱚᱱ ᱢᱟᱲᱟᱝ ᱥᱮᱱ ᱱᱚᱣᱟ ᱤᱭᱟᱹ ᱨᱮ ᱛᱟᱦᱮᱸ ᱠᱟᱱᱟ, ᱢᱟᱱᱮ ᱥᱮᱞᱤᱵᱨᱤᱴᱤ ᱤᱭᱟᱹ ᱨᱮ ᱛᱟᱦᱮᱸ ᱠᱟᱱᱟ, ᱚᱱᱟ ᱴᱷᱮᱱ ᱫᱚ ᱱᱟᱥᱮ ᱠᱮᱨᱮᱠᱴᱟᱨ, ᱢᱟᱱᱮ ᱪᱮᱫ ᱤᱧ ᱢᱮᱱᱟ, ᱮᱴᱟᱜ ᱨᱚᱠᱚᱢ ᱵᱷᱟᱵᱽ ᱠᱟᱛᱮᱫ ᱜᱮ ᱵᱤᱞᱚᱝ ᱦᱩᱭᱩᱜᱼᱟ᱾ ᱱᱤᱛᱚᱜ ᱯᱚᱞᱤᱴᱤᱠᱥ ᱨᱮ ᱦᱮᱡ ᱟᱠᱟᱱᱟ, ᱯᱚᱞᱤᱴᱤᱠᱥ ᱨᱮ ᱚᱱᱠᱟ ᱵᱷᱟᱵᱽ ᱠᱟᱛᱮᱫ ᱜᱮ ᱦᱚᱭᱛᱳ ᱵᱤᱞᱚᱝ ᱮᱫᱟᱭ᱾ ᱟᱫᱚ ᱚᱱᱟ ᱡᱟᱭᱜᱟ ᱨᱮ ᱦᱚᱭᱛᱳ ᱱᱮᱜᱼᱮ ᱱᱤᱭᱟᱹ ᱴᱷᱮᱱ ᱜᱮ ᱟᱵᱚᱱᱟᱜ ᱫᱚ ᱯᱨᱚᱵᱞᱮᱢ ᱦᱩᱭᱩᱜ ᱠᱟᱱᱟ᱾ ᱤᱧ ᱡᱮᱢᱚᱱᱤᱧ ᱠᱷᱚᱡᱮ ᱠᱟᱱᱟ ᱥᱟᱶᱛᱟ ᱨᱮᱱ ᱢᱤᱫᱴᱮᱱ ᱢᱤᱥᱨᱟᱹ ᱞᱮᱠᱟᱛᱮ, ᱟᱡ ᱫᱚ ᱮᱱᱠᱷᱟᱱ ᱚᱱᱟ ᱡᱟᱭᱜᱟ ᱨᱮ ᱨᱟᱡᱽᱟᱹᱨᱤ ᱢᱟᱹᱪᱤ ᱨᱮᱱ ᱢᱤᱫᱴᱮᱱ ᱢᱟᱱᱚᱛᱤᱭᱟᱹ ᱞᱮᱠᱟ ᱢᱚᱱᱮ ᱠᱟᱛᱮ ᱦᱚᱭᱛᱳ ᱠᱟᱹᱢᱤ ᱠᱚ ᱢᱟᱱᱮ ᱠᱚᱨᱟᱣ ᱢᱟᱱᱮ ᱥᱟᱱᱟᱭᱮ ᱠᱟᱱᱟ ᱥᱮ ᱤᱪᱪᱷᱟᱹ ᱦᱩᱭᱩᱜ ᱠᱟᱱ ᱛᱟᱭᱟ᱾ ᱮᱭ ᱟᱨ ᱪᱮᱫ᱾ ᱟᱨ ᱱᱩᱭᱟᱜ ᱠᱮᱨᱮᱠᱴᱟᱨ ᱱᱤᱭᱮ ᱛᱮᱫᱚ ᱢᱚᱧᱪᱚ ᱨᱮᱱ ᱟᱥᱟ ᱠᱚᱨᱤ ᱚᱠᱚᱭ ᱜᱮ ᱦᱚᱭᱛᱳ ᱵᱟᱝ ᱠᱚ ᱨᱚᱲ ᱟᱠᱟᱫᱟ, ᱤᱧ ᱛᱚ ᱵᱟᱝ ᱜᱮ, ᱥᱟᱶᱛᱮ ᱡᱩᱜᱽᱢᱚ ᱟᱦᱵᱟᱭᱚᱠ ᱱᱩᱠᱤᱱ ᱱᱤᱛᱚᱜ ᱥᱮᱠᱨᱮᱴᱟᱨᱤ ᱥᱚᱵᱷᱟᱯᱚᱛᱤ ᱜᱚᱴᱷᱚᱱ ᱦᱩᱭ ᱟᱠᱟᱱᱟ, ᱱᱩᱠᱩ ᱠᱚ ᱟᱞᱮ ᱞᱮ ᱜᱟᱞᱢᱟᱨᱟᱣ ᱵᱟᱲᱟᱜ ᱜᱮᱭᱟ᱾ ᱛᱤᱥᱚᱜ ᱜᱮ ᱠᱤᱱᱛᱩ ᱱᱩᱭᱟᱜ ᱡᱮ ᱟᱲᱟᱞᱮ ᱟᱵᱰᱟᱞᱮ ᱨᱮᱦᱚᱸ ᱱᱚᱝᱠᱟᱱᱟᱜ ᱪᱮᱫ ᱦᱚᱸ ᱪᱚᱨᱪᱟ ᱵᱟᱝ ᱦᱩᱭ ᱟᱠᱟᱱᱟ ᱡᱮ ᱵᱤᱨ ᱵᱟᱦᱟ ᱫᱚ ᱱᱚᱝᱠᱟᱱ ᱜᱮᱭᱟ ᱥᱮ ᱚᱱᱠᱟᱱ ᱜᱮᱭᱟ᱾ ᱡᱚᱛᱚ ᱦᱚᱲ ᱜᱮ ᱢᱚᱱᱮ ᱦᱩᱭ ᱟᱠᱟᱱᱟ ᱡᱮ ᱠᱷᱩᱵ ᱢᱤᱫᱴᱟᱝ ᱦᱟᱹᱱᱩ ᱡᱟᱡᱤᱞᱢᱟᱱ ᱢᱤᱫᱴᱟᱝ ᱢᱤᱥᱨᱟᱹ ᱠᱟᱱᱟᱭ᱾ ᱦᱮᱸ᱾ ᱦᱩᱯᱮᱱ ᱵᱟᱹᱵᱩ, ᱥᱟᱱᱛᱟᱲᱤ ᱱᱤᱭᱩᱡᱽ ᱪᱮᱱᱮᱞ ᱟᱹᱰᱤ ᱜᱷᱟᱹᱲᱤ ᱥᱚᱢᱚᱭᱮᱢ ᱮᱢᱟᱫᱮᱭᱟ, ᱚᱱᱟ ᱠᱷᱟᱹᱛᱤᱨ ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾ ᱦᱮᱸ, ᱦᱮᱸ ᱫᱟᱫᱟ, ᱡᱚᱦᱟᱨ ᱜᱮ, ᱡᱚᱦᱟᱨ ᱜᱮ, ᱢᱟ ᱡᱚᱦᱟᱨ᱾